ᱵᱤᱫᱟᱹ ᱨᱮ ᱥᱮᱴᱮᱨ ᱟᱠᱟᱱ ᱥᱟᱭ ᱥᱩᱵᱩᱫᱤᱭᱟᱹ ᱜᱟᱭᱟᱱ ᱧᱮᱧᱮᱞᱤᱭᱟᱹ ᱨᱩᱥᱤᱠᱤᱭᱟᱹ ᱭᱩ ᱵᱟᱵᱟ ᱫᱟᱹᱭ ᱫᱟᱫᱟ ᱵᱚᱭᱦᱟ ᱢᱤᱥᱤ᱾ ᱥᱟᱶᱛᱮ ᱴᱮᱴᱟᱨ ᱢᱟᱹᱪᱤ ᱨᱮ ᱫᱩᱲᱩᱵ ᱟᱠᱟᱱ ᱵᱤᱪᱟᱹᱨᱤᱭᱟᱹ ᱜᱚᱢᱠᱮ᱾ ᱟᱞᱮ ᱠᱷᱚᱱ ᱢᱟᱨᱟᱝ ᱠᱚᱣᱟᱜ ᱡᱟᱸᱜᱟ ᱯᱚᱨᱟᱭᱱᱤ ᱨᱮ ᱛᱟᱦᱮᱸᱭᱮᱱᱟ ᱦᱚᱴᱚᱜ ᱰᱚᱵᱚᱜ ᱜᱚᱰ ᱡᱚᱦᱟᱨ᱾ ᱟᱨ ᱟᱞᱮ ᱠᱷᱚᱱ ᱦᱩᱰᱤᱧ ᱦᱩᱰᱤᱧ ᱵᱚᱭᱦᱟ ᱢᱤᱥᱨᱟ ᱠᱚ ᱛᱟᱦᱮᱸᱭᱮᱱᱟ ᱦᱟᱯᱮᱱ ᱫᱤᱱ ᱞᱟᱹᱜᱤᱫ ᱡᱤᱛᱠᱟᱹᱨ᱾ ᱟᱞᱮ ᱵᱤᱫᱩ ᱪᱟᱸᱫᱟᱱ ᱩᱭᱦᱟᱹᱨ ᱜᱟᱶᱛᱟ ᱰᱩᱰᱨᱩᱰᱤ ᱠᱩᱭᱞᱟᱹ ᱯᱟᱲ ᱯᱟᱦᱴᱟ ᱠᱷᱚᱱ ᱟᱨᱛᱤ ᱟᱯᱮ ᱠᱟᱱᱟᱞᱮ ᱱᱤᱪᱷᱚᱨᱟ ᱢᱤᱫ ᱠᱤᱛᱟᱹ ᱜᱟᱭᱟᱱ᱾ ᱢᱟᱥᱴᱟᱨ ᱟᱢᱤᱨ ᱵᱮᱥᱨᱟᱣᱟᱜ ᱚᱞ ᱛᱚᱞ᱾ ᱢᱟᱥᱴᱟᱨ ᱥᱤᱵᱱᱟᱛᱷ ᱦᱮᱢᱵᱨᱚᱢᱟᱜ ᱥᱟᱯᱲᱟᱣ ᱠᱟᱹᱨᱤᱜᱚᱞ᱾ ᱟᱵᱚ ᱥᱟᱶᱛᱟ ᱨᱮᱭᱟᱜ ᱥᱟᱹᱨᱤ ᱪᱤᱛᱟᱹᱨ ᱟᱛᱮ ᱜᱟᱵᱟᱱ ᱜᱟᱭᱟᱱ᱾ ᱴᱟᱴᱟ ᱨᱮ ᱠᱟᱨᱠᱷᱟᱱᱟ ᱛᱮᱭᱟᱨ ᱮᱱᱟ ᱟᱹᱫᱤᱢ, ᱟᱢ ᱠᱚ ᱞᱟᱜᱟ ᱠᱮᱫ ᱢᱮᱭᱟ᱾ ᱢᱩᱠᱩᱴᱢᱩᱱᱤᱯᱩᱨ ᱰᱮᱢ ᱛᱚᱞ ᱮᱱᱟ ᱟᱹᱫᱤᱢ, ᱢᱟᱢᱚ ᱦᱟᱛᱚᱢ ᱵᱚᱭᱦᱟ ᱠᱷᱚᱱᱮᱢ ᱪᱷᱤᱛᱤ ᱵᱤᱛᱤᱭᱮᱱ᱾ ᱥᱩᱨ ᱜᱟᱵᱟᱱ ᱫᱩ ᱠᱚᱱᱴᱷᱟ ᱫᱚ ᱥᱚᱱᱟ ᱟᱹᱫᱤᱢ, ᱱᱤᱛ ᱠᱚ ᱞᱟᱜᱟ ᱰᱤᱜᱞᱟᱹᱣ ᱢᱮ᱾ ᱯᱟᱸᱪᱟᱢᱤ ᱠᱚᱭᱞᱟ ᱫᱷᱤᱨᱤ ᱠᱷᱟᱫᱟᱱ ᱞᱟᱹᱜᱤᱫ ᱱᱚᱣᱟ ᱟᱹᱫᱤᱢ ᱟᱢ ᱜᱮ ᱠᱚ ᱦᱚᱨᱚ ᱵᱚᱨᱚᱭᱮᱫ ᱢᱮ᱾ ᱫᱤᱥᱚᱢ ᱨᱮ ᱨᱟᱡᱚ ᱠᱚ ᱠᱟᱴᱟ ᱟᱹᱫᱤᱢ, ᱢᱚᱱᱮ ᱨᱮ ᱟᱞᱚᱢ ᱟᱹᱜᱩᱭ ᱥᱤᱠᱤ᱾ ᱟᱜ ᱥᱟᱨ ᱠᱟᱹᱯᱤ ᱵᱩᱰᱷᱤ ᱮᱴᱮᱝ ᱛᱮ ᱟᱹᱫᱤᱢ ᱞᱚᱜᱚᱱ ᱮᱢ ᱥᱟᱢᱴᱟᱣ ᱛᱟᱢ᱾ ᱚᱛ ᱦᱟᱥᱟ ᱵᱤᱨ ᱵᱩᱨᱩ ᱨᱩᱠᱷᱤᱭᱟᱹ ᱞᱟᱹᱜᱤᱫ ᱟᱹᱫᱤᱢ ᱮᱠᱟᱞ ᱟᱞᱚ ᱜᱮᱢ ᱵᱟᱜᱟ᱾ ᱵᱟᱝᱠᱷᱟᱱ ᱜᱟᱨᱡᱟᱣ ᱟᱛᱮ ᱟᱢ ᱜᱮᱢ ᱦᱟᱨᱟ᱾ ᱤᱧᱟᱹᱜ ᱜᱷᱟᱹᱴᱤ ᱨᱮ ᱚᱠᱚᱭᱟᱜ ᱴᱚᱨᱚᱰᱟᱝ? ᱦᱟᱭ ᱨᱮ, ᱦᱟᱭ ᱨᱮ, ᱦᱟᱭ ᱨᱮ, ᱦᱟᱭ ᱨᱮ, ᱚᱠᱚᱭᱟᱯᱮ ᱜᱷᱩᱨᱟᱣᱟᱫᱟ? ᱤᱧ ᱫᱚ ᱦᱟᱭ ᱨᱮ, ᱦᱟᱭ ᱨᱮ, ᱢᱟᱱᱟᱵᱤ ᱫᱚ ᱩᱢᱮ ᱨᱮ, ᱦᱟᱭ ᱨᱮ, ᱢᱟᱱᱟᱵᱤ ᱫᱚ ᱩᱢᱮ ᱨᱮ᱾ ᱵᱟᱵᱟ ᱛᱟᱠᱚ᱾ ᱦᱳᱭ, ᱜᱩᱨᱩ᱾ ᱡᱟᱦᱟᱸ ᱠᱚ ᱮᱱᱮᱡ ᱥᱮᱨᱮᱧ ᱢᱮᱱᱮᱫ ᱥᱮ ᱥᱮᱬᱟ ᱟᱵᱤᱱ ᱠᱟᱹᱱᱟᱹᱧ, ᱱᱚᱣᱟ ᱠᱚ ᱥᱮᱬᱟ ᱵᱤᱱ ᱪᱮᱫ ᱫᱚᱦᱚᱭᱟ ᱛᱚ? ᱱᱚᱣᱟ ᱢᱮᱱᱮᱫ ᱟᱹᱧ, ᱱᱚᱣᱟ ᱜᱮ ᱠᱤ ᱯᱟᱨᱜᱟᱱᱟ ᱵᱟᱠᱷᱳᱞ ᱫᱚ? ᱦᱳᱭ ᱵᱟᱵᱟ, ᱱᱚᱣᱟ ᱜᱮ ᱯᱟᱨᱜᱟᱱᱟ ᱵᱟᱠᱷᱳᱞ᱾ ᱱᱚᱣᱟ ᱜᱮ ᱯᱟᱨᱜᱟᱱᱟ ᱵᱟᱠᱷᱳᱞ᱾ ᱮ ᱪᱟᱰᱚᱨ ᱢᱩᱠᱩᱞ, ᱫᱮᱞᱟ, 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 ᱛᱮᱜᱮ ᱵᱚᱱ ᱦᱚᱡᱚ ᱢᱮ, ᱫᱮᱞᱟ᱾ ᱦᱳᱭ ᱫᱟᱫᱟ, ᱤᱧ ᱜᱮ᱾ ᱫᱮᱞᱟ, ᱫᱮᱞᱟ, ᱫᱩᱲᱩᱵ ᱢᱮ, ᱫᱮᱞᱟ᱾ ᱦᱳᱭ ᱫᱟᱫᱟ᱾ ᱮ ᱭᱳ, ᱡᱟᱹᱥᱛᱤ ᱞᱚᱜᱚᱱ ᱢᱤᱫ ᱞᱚᱴᱟ ᱫᱟᱜ ᱫᱚ ᱩᱰᱩᱠ ᱥᱮ᱾ ᱵᱟᱵᱟ᱾ ᱯᱮᱲᱟ ᱵᱟᱵᱟ, ᱱᱟ ᱛᱤ ᱡᱟᱸᱜᱟ ᱠᱚ ᱟᱹᱵᱩᱠ ᱯᱷᱟᱨᱪᱟ᱾ ᱦᱳᱭ᱾ ᱫᱟᱫᱟ᱾ ᱦᱳᱭ᱾ ᱢᱮᱱᱮᱫ ᱟᱹᱧ, ᱱᱚᱣᱟ ᱵᱟᱹᱥᱭᱟᱹᱢ ᱛᱚᱨᱟ ᱨᱮ ᱟᱹᱰᱤ ᱨᱟᱹᱥᱠᱟᱹ ᱥᱟᱞᱟᱜ ᱯᱮ ᱡᱟᱸᱠ ᱡᱚᱢᱚᱠ ᱠᱮᱜᱼᱟ᱾ ᱵᱟᱹᱥᱭᱟᱹᱢ ᱛᱚᱨᱟ ᱨᱮ ᱨᱟᱹᱥᱠᱟᱹ ᱥᱟᱞᱟᱜ ᱡᱟᱸᱠ ᱡᱚᱢ ᱫᱚ ᱢᱮᱱ ᱫᱚ, ᱛᱮᱦᱮᱧ ᱫᱚ ᱢᱟᱜᱽ ᱥᱤᱢ ᱞᱮ ᱡᱚᱢ ᱠᱚ ᱞᱟᱹᱜᱤᱫ᱾ ᱟᱫᱚ ᱦᱟᱱᱛᱮ ᱯᱩᱡᱟᱹ ᱯᱟᱥᱮ ᱪᱟᱞᱟᱣ ᱦᱩᱭᱩᱜᱼᱟ ᱛᱚ᱾ ᱟᱫᱚ ᱱᱩᱠᱤᱱ ᱵᱟᱹᱵᱩ ᱛᱟᱹᱠᱤᱱ ᱠᱤᱱ ᱢᱮᱱᱫᱟ, ᱦᱟᱱᱛᱮ ᱯᱩᱡᱟᱹ ᱯᱟᱥᱮ ᱦᱤᱡᱩᱜ ᱛᱮ ᱵᱚᱱ ᱧᱤᱫᱟᱹᱜᱼᱟ᱾ ᱮᱱᱮᱡ ᱥᱮᱨᱮᱧ ᱫᱚ ᱟᱵᱚᱣᱟᱜ ᱫᱚ ᱱᱚᱣᱟ ᱠᱚᱫᱚ ᱪᱮᱫ ᱦᱚᱸ ᱵᱟᱝ ᱦᱩᱭᱩᱜᱼᱟ᱾ ᱱᱚᱣᱟ ᱛᱮᱦᱮᱧ ᱫᱚ ᱵᱟᱹᱥᱭᱟᱹᱢ ᱛᱚᱨᱟ ᱨᱮᱜᱮ ᱮᱱᱮᱡ ᱥᱮᱨᱮᱧ ᱠᱟᱛᱮ ᱟᱵᱚ ᱫᱚ ᱱᱟᱦᱟᱜ ᱯᱩᱡᱟᱹ ᱯᱟᱥᱮ ᱵᱚᱱ ᱪᱟᱞᱟᱜᱼᱟ᱾ ᱟᱪᱪᱷᱟ, ᱟᱪᱪᱷᱟ, ᱢᱮᱱᱫᱚ ᱮᱱᱮᱡ ᱥᱮᱨᱮᱧ᱾ ᱦᱳᱭ, ᱦᱳᱭ, ᱦᱳᱭ᱾ ᱱᱟᱯᱟᱭ ᱠᱟᱛᱷᱟ ᱫᱟᱫᱟ᱾ ᱦᱳᱭ, ᱵᱚᱭᱮᱥ ᱦᱚᱸ ᱵᱚᱭᱮᱥ ᱪᱟᱞᱟᱜ ᱠᱟᱱᱟ, ᱡᱟ ᱩᱰᱟᱹᱝ ᱮᱢ ᱵᱟᱲᱟᱭᱟ ᱥᱟᱶᱛᱟ ᱥᱮᱨᱣᱟ ᱨᱮᱭᱟᱜ ᱥᱮᱬᱟ ᱵᱟᱲᱟ ᱦᱚᱴᱚ ᱟᱹᱠᱤᱱ᱾ ᱦᱳᱭ᱾ ᱢᱮᱱᱟᱹᱧ ᱫᱟᱫᱟ, ᱪᱮᱫ ᱠᱚ ᱮᱱᱮᱡ ᱥᱮᱨᱮᱧ ᱪᱚᱢ ᱥᱮᱬᱟ ᱟᱹᱠᱤᱱ? ᱮᱱᱮᱡ ᱥᱮᱨᱮᱧ ᱠᱚᱫᱚ ᱱᱚᱣᱟ ᱡᱟᱦᱟᱸ ᱟᱵᱚ ᱥᱮᱨᱣᱟ ᱨᱮᱭᱟᱜ ᱜᱮ ᱡᱟᱦᱟᱸ ᱠᱟᱨᱟᱢ, ᱫᱟᱸᱥᱟᱭ, ᱥᱚᱨᱦᱟᱭ, ᱰᱟᱱᱴᱟ, ᱞᱩᱨᱦᱤ, ᱢᱟᱛᱣᱟᱨ, ᱱᱚᱜᱼᱚ ᱱᱚᱣᱟ ᱠᱚᱜᱮ ᱟᱨ ᱪᱮᱫ᱾ ᱟᱪᱪᱷᱟ, ᱟᱪᱪᱷᱟ, ᱢᱮᱱᱫᱚ ᱟᱵᱚ ᱥᱮᱨᱣᱟ ᱨᱮᱭᱟᱜ ᱥᱟᱱᱟᱢ᱾ ᱦᱳᱭ, ᱟᱵᱚ ᱥᱮᱨᱣᱟ ᱨᱮᱭᱟᱜ᱾ ᱛᱤᱱᱟᱹᱜ ᱜᱟᱱ ᱪᱚ ᱦᱟᱸᱜ ᱯᱮ ᱮᱱᱮᱡ ᱥᱮᱨᱮᱧ ᱵᱟᱲᱟ ᱜᱚᱫ ᱠᱮᱫᱟ? ᱮᱱᱮᱡ ᱥᱮᱨᱮᱧ ᱜᱮ ᱟᱞᱮ ᱫᱚ ᱫᱚᱢᱮ ᱜᱟᱱ ᱫᱚ ᱵᱟᱞᱮ ᱮᱱᱮᱡ ᱥᱮᱨᱮᱧ ᱠᱟᱫᱟ᱾ ᱛᱚᱵᱮ ᱛᱮᱦᱮᱧ ᱫᱚ ᱟᱫᱚ ᱵᱟᱝᱞᱮ ᱮᱱᱮᱡ ᱥᱮᱨᱮᱧ, ᱛᱮᱦᱮᱧ ᱫᱚ ᱢᱤᱫᱴᱟᱝ ᱜᱮ ᱮᱱᱮᱡ ᱥᱮᱨᱮᱧ ᱠᱟᱛᱮ ᱜᱮᱞᱮ ᱛᱷᱩᱠᱩᱢ ᱫᱚᱦᱚ ᱠᱟᱜᱼᱟ᱾ ᱟᱪᱪᱷᱟ, ᱟᱪᱪᱷᱟ᱾ ᱤᱧ ᱦᱚᱸᱧ ᱧᱮᱞ ᱛᱚᱨᱟᱭ ᱛᱟᱯᱮᱭᱟ᱾ ᱦᱳᱭ᱾ ᱢᱟ ᱛᱟᱦᱞᱮ᱾ ᱦᱮᱸ, ᱴᱷᱤᱠ ᱜᱮᱭᱟ, ᱵᱚᱠᱚᱧ᱾ ᱢᱟ, ᱡᱟᱸᱜᱟ ᱠᱚ ᱫᱟᱜ ᱡᱚᱝ ᱢᱮ᱾ ᱴᱷᱤᱠ ᱜᱮᱭᱟ, ᱴᱷᱤᱠ, ᱴᱷᱤᱠ᱾ ᱛᱟᱦᱞᱮ ᱟᱞᱮ ᱡᱟᱦᱟᱸ ᱢᱤᱫᱴᱮᱱ ᱢᱩᱪᱟᱹᱫ ᱮᱱᱮᱡ ᱥᱮᱨᱮᱧ, ᱚᱱᱟ ᱠᱚ ᱠᱟᱹᱴᱤᱡ ᱧᱮᱞ ᱥᱟᱸᱜᱮ ᱛᱟᱵᱚᱱᱟ, ᱥᱮ ᱪᱮᱫ ᱞᱮᱠᱟ? ᱴᱷᱤᱠ, ᱴᱷᱤᱠ᱾ ᱢᱟ, ᱡᱟᱸᱜᱟ ᱠᱚ ᱫᱟᱜ ᱡᱚᱝ ᱢᱮ᱾ ᱟᱪᱪᱷᱟ, ᱮ ᱵᱟᱹᱵᱩ᱾ ᱦᱳᱭ, ᱜᱩᱨᱩ ᱵᱟᱵᱟ᱾ ᱛᱟᱦᱞᱮ ᱛᱮᱦᱮᱧ ᱫᱚ ᱢᱤᱫᱴᱟᱝ ᱜᱮ ᱮᱱᱮᱡ ᱥᱮᱨᱮᱧ ᱠᱟᱛᱮ ᱜᱮ ᱟᱵᱚ ᱛᱷᱩᱠᱩᱢ ᱫᱚᱦᱚ ᱠᱟᱜᱼᱟ᱾ ᱟᱪᱪᱷᱟ, ᱟᱪᱪᱷᱟ᱾ ᱱᱚᱜᱼᱚᱭ ᱯᱮᱲᱟ ᱵᱚᱠᱚᱧ ᱛᱩᱞᱩᱡ ᱦᱟᱱᱮ ᱟᱹᱰᱤ ᱫᱤᱱ ᱨᱮ ᱟᱹᱰᱤ ᱚᱠᱟ ᱨᱮᱞᱤᱧ ᱧᱟᱯᱟᱢ ᱠᱚᱣᱟ, ᱨᱚᱯᱚᱲ ᱫᱟᱞᱤᱧ᱾ ᱛᱮᱦᱮᱧ ᱡᱚᱠᱷᱚᱱ ᱤᱧᱟᱹᱜ ᱨᱟᱪᱟᱨᱮ ᱡᱟᱸᱜᱟ ᱡᱟᱯᱟᱜ ᱠᱟᱛᱮ ᱦᱮᱡ ᱟᱠᱟᱱᱟ, ᱛᱚ ᱱᱩᱭ ᱛᱩᱞᱩᱡ ᱫᱚ ᱟᱹᱰᱤ ᱨᱚᱲ ᱜᱟᱞᱢᱟᱨᱟᱣ ᱠᱚ ᱟᱹᱰᱤ ᱵᱮᱯᱟᱨ ᱦᱚᱸ ᱢᱮᱱᱟᱜ ᱛᱟᱹᱞᱤᱧ ᱜᱮᱭᱟ ᱥᱮ᱾ ᱟᱪᱪᱷᱟ, ᱟᱪᱪᱷᱟ᱾ ᱛᱟᱦᱞᱮ ᱛᱮᱦᱮᱧ ᱫᱚ ᱚᱠᱟᱴᱟᱜ ᱞᱟᱹᱭ ᱠᱟᱛᱮ ᱜᱮᱵᱚᱱ ᱢᱩᱪᱟᱹᱫᱟ? ᱚ, ᱤᱧ ᱫᱤᱥᱟᱹ ᱟᱠᱟᱫᱟᱹᱧ᱾ ᱦᱟᱱᱮ ᱡᱮ ᱦᱟᱸᱰᱮ ᱦᱤᱞᱳᱜ ᱡᱟᱦᱟᱸ ᱠᱟᱨᱟᱢᱤᱧ ᱞᱟᱹᱭᱟᱫ ᱵᱮᱱ ᱫᱚ, ᱡᱟᱦᱟᱸ ᱵᱟᱠᱷᱮᱲ᱾ ᱦᱮᱸ, ᱦᱮᱸ᱾ ᱦᱮᱸ ᱥᱮ? ᱦᱳᱭ᱾ ᱛᱚ ᱪᱚᱲᱟᱝ ᱫᱚ ᱦᱟᱸᱜ ᱵᱟᱹᱧ ᱞᱟᱹᱭ ᱟᱠᱟᱫ ᱵᱮᱱᱟ᱾ ᱵᱟᱝ, ᱵᱟᱝ᱾ ᱛᱚᱵᱮ ᱛᱮᱦᱮᱧ ᱫᱚ ᱚᱱᱟ ᱠᱟᱨᱟᱢ ᱨᱮᱱᱟᱜ ᱪᱚᱲᱟᱝ ᱞᱟᱹᱭ ᱠᱟᱛᱮ ᱜᱮ ᱛᱮᱦᱮᱧᱟᱜ ᱥᱮᱨᱮᱧ ᱮᱱᱮᱡ ᱫᱚᱵᱚᱱ ᱛᱷᱩᱠᱩᱢ ᱫᱚᱦᱚ ᱠᱟᱜᱼᱟ, ᱥᱮ ᱪᱮᱫ ᱞᱮᱠᱟ? ᱦᱮᱸ᱾ ᱴᱷᱤᱠᱟᱹᱱ ᱜᱮᱭᱟ, ᱦᱮᱸ ᱥᱮ? ᱦᱮᱸ, ᱴᱷᱤᱠᱟᱹᱱ ᱜᱮᱭᱟ, ᱦᱮᱸ᱾ ᱥᱩᱨ ᱧᱚᱜ ᱵᱮᱱ᱾ ᱢᱟ ᱛᱚᱵᱮ, ᱦᱮᱸ ᱥᱮ? ᱛᱟᱦᱟᱨᱤ ᱛᱟᱱᱟᱱᱟ ᱛᱟᱱᱟ ᱛᱟᱦᱟᱨᱤ ᱛᱟᱱᱟᱱᱟ ᱨᱮ ᱛᱟᱦᱟᱨᱮ ᱛᱟᱨᱮ ᱱᱟᱨᱮ᱾ ᱳᱦᱳ ᱛᱟᱦᱟᱨᱮ ᱛᱟᱨᱮ ᱱᱟᱨᱮ ᱛᱟᱨᱮ ᱱᱟ᱾ ᱳᱦᱳ ᱛᱟᱦᱟᱨᱮ ᱛᱟᱨᱮ ᱱᱟᱨᱮ ᱛᱟᱨᱮ ᱱᱟ᱾ ᱨᱟᱜᱟᱠᱤᱱ ᱦᱚᱢᱚᱨᱟᱠᱤᱱ ᱪᱮᱬᱮ ᱦᱚᱯᱚᱱ ᱢᱟᱱᱟᱣᱟ, ᱡᱚᱞᱟ ᱢᱟᱛᱟᱞᱟᱨᱮ ᱥᱤᱨᱚᱢ ᱴᱟᱺᱰᱤ ᱪᱮᱛᱟᱱᱟᱨᱮ, ᱚᱦᱟᱭ ᱦᱟᱸᱥ ᱦᱟᱸᱥᱤ ᱪᱮᱬᱮ ᱛᱩᱠᱟᱹᱨᱮ ᱢᱟᱹᱱᱢᱤ ᱡᱚᱱᱚᱢ, ᱚᱦᱟᱭ ᱦᱟᱸᱥ ᱦᱟᱸᱥᱤ ᱪᱮᱬᱮ ᱛᱩᱠᱟᱹᱨᱮ ᱢᱟᱹᱱᱢᱤ ᱡᱚᱱᱚᱢ, ᱚᱦᱟᱭ ᱦᱟᱸᱥ ᱦᱟᱸᱥᱤ ᱪᱮᱬᱮ ᱛᱩᱠᱟᱹᱨᱮ ᱢᱟᱹᱱᱢᱤ ᱡᱚᱱᱚᱢ᱾ ᱮ ᱡᱟᱝᱞᱟ ᱵᱚᱠᱚᱧ, ᱮ ᱡᱟᱝᱞᱟ ᱵᱚᱠᱚᱧ, ᱱᱚᱣᱟ ᱟᱞᱮ ᱮᱱᱮᱡ ᱥᱮᱨᱮᱧ ᱪᱮᱫ ᱞᱮᱠᱟ ᱵᱩᱡᱷᱟᱹᱣ ᱠᱮᱜᱼᱟ? ᱪᱮᱫ ᱞᱮᱠᱟᱢ ᱟᱹᱭᱠᱟᱹᱣ ᱠᱮᱜᱼᱟ? ᱟᱹᱰᱤ ᱪᱮᱦᱨᱟ ᱫᱟᱫᱟ᱾ ᱟᱹᱰᱤ ᱪᱮᱦᱨᱟ? ᱟᱯᱮᱭᱟᱜ ᱮᱱᱮᱡ ᱥᱮᱨᱮᱧ ᱟᱹᱰᱤ ᱪᱮᱦᱨᱟᱧ ᱠᱩᱥᱤᱭᱟᱜ ᱟᱹᱰᱤ ᱪᱮᱦᱨᱟᱢ ᱠᱩᱥᱤᱭᱟᱜ ᱛᱟᱞᱮ᱾ ᱥᱟᱹᱨᱤ ᱜᱮ ᱫᱟᱫᱟ, ᱱᱤᱛᱚᱜ ᱟᱵᱚ ᱥᱟᱱᱛᱟᱲ ᱥᱮᱨᱣᱟ ᱨᱮ ᱱᱚᱝᱠᱟᱱ ᱮᱱᱮᱡ ᱥᱮᱨᱮᱧ ᱢᱮᱱᱟᱜᱼᱟ, ᱡᱤᱭᱟᱹᱲ ᱢᱮᱱᱟᱜᱼᱟ, ᱚᱱᱟ ᱠᱷᱟᱹᱛᱤᱨ ᱜᱚᱨᱚᱵᱤᱧ ᱟᱴᱠᱟᱨ ᱠᱮᱜᱼᱟ᱾ ᱚᱱᱟ ᱟᱵᱚ ᱥᱮᱨᱣᱟ ᱨᱮᱭᱟᱜ ᱫᱚᱝ, ᱞᱟᱜᱽᱲᱮ, ᱵᱟᱦᱟ, ᱥᱚᱨᱦᱟᱭ, ᱰᱟᱱᱴᱟ, ᱞᱩᱦᱨᱤ ᱢᱟᱛᱣᱟᱨ, ᱫᱟᱸᱥᱟᱭ, ᱠᱟᱨᱟᱢ, ᱚᱱᱟ ᱠᱚᱫᱚ ᱟᱵᱚ ᱥᱟᱱᱛᱟᱲ ᱡᱟᱹᱛᱤᱭᱟᱜ ᱟᱭᱰᱮᱱᱴᱤᱴᱤ ᱢᱮᱱᱫᱚ ᱩᱯᱨᱩᱢ ᱠᱟᱱᱟ ᱫᱟᱫᱟ, ᱩᱯᱨᱩᱢ ᱠᱟᱱᱟ᱾ ᱟᱯᱮᱭᱟᱜ ᱮᱱᱮᱡ ᱥᱮᱨᱮᱧ ᱧᱮᱞ ᱠᱟᱛᱮ ᱟᱹᱰᱤ ᱜᱮ ᱨᱟᱹᱥᱠᱟᱹᱧ ᱟᱹᱭᱠᱟᱹᱣ ᱠᱮᱜᱼᱟ ᱫᱟᱫᱟ᱾ ᱛᱮᱦᱮᱧ ᱟᱢᱟᱜ ᱢᱮᱫ ᱠᱷᱚᱱᱟᱜ ᱢᱮᱫ ᱫᱟᱜ ᱦᱤᱨᱤ ᱦᱤᱨᱤ ᱡᱚᱨᱚᱜ ᱠᱟᱱᱟ, ᱪᱮᱫᱟᱜ ᱵᱚᱠᱚᱧ, ᱪᱮᱫᱟᱜ? ᱪᱮᱫ ᱠᱷᱟᱹᱛᱤᱨ? ᱦᱳᱭ ᱫᱟᱫᱟ, ᱤᱧᱟᱜ ᱢᱮᱫ ᱠᱷᱚᱱ ᱢᱮᱫ ᱫᱟᱜ ᱞᱤᱸᱜᱤᱭᱮᱱᱟ᱾ ᱵᱚᱠᱚᱧ᱾ ᱛᱮᱦᱮᱧ ᱨᱟᱹᱥᱠᱟᱹ ᱥᱟᱞᱟᱜ ᱫᱩᱠᱤᱧ ᱟᱴᱠᱟᱨ ᱠᱮᱜᱼᱟ᱾ ᱫᱩᱠᱤᱧ ᱟᱴᱠᱟᱨ ᱠᱮᱜᱼᱟ᱾ ᱩᱭᱦᱟᱹᱨ ᱦᱮᱡ ᱟᱹᱫᱤᱧᱟ, ᱟᱞᱮ ᱫᱤᱥᱚᱢ ᱨᱮᱦᱚᱸ, ᱟᱞᱮ ᱴᱚᱴᱷᱟ ᱨᱮᱦᱚᱸ ᱱᱚᱝᱠᱟ ᱮᱱᱮᱡ ᱥᱮᱨᱮᱧ ᱛᱟᱦᱮᱸ ᱠᱟᱱᱟ᱾ ᱮᱱᱮᱡ ᱥᱮᱨᱮᱧ ᱛᱟᱦᱮᱸ ᱠᱟᱱᱟ᱾ ᱟᱯᱮ ᱞᱮᱠᱟ ᱮᱱᱮᱡ ᱥᱮᱨᱮᱧ ᱜᱟᱶᱛᱟ ᱛᱟᱦᱮᱸ ᱠᱟᱱ ᱛᱟᱞᱮᱭᱟ᱾ ᱛᱟᱦᱮᱸ ᱠᱟᱱ ᱛᱟᱯᱮᱭᱟ᱾ ᱟᱞᱮ ᱦᱚᱸ ᱥᱤᱧ ᱧᱤᱫᱟᱹ ᱮᱱᱮᱡ ᱥᱮᱨᱮᱧ ᱞᱮ ᱪᱟᱨᱪᱟᱣᱮᱫ ᱛᱟᱦᱮᱸᱫ᱾ ᱮᱱᱮᱡ ᱥᱮᱨᱮᱧ ᱪᱟᱨᱪᱟᱣ᱾ ᱟᱞᱮ ᱦᱚᱸ ᱫᱤᱥᱚᱢ ᱯᱟᱨᱚᱢ ᱫᱤᱥᱚᱢ ᱞᱮ ᱫᱟᱬᱟᱱ ᱠᱟᱱ ᱛᱟᱦᱮᱸᱫ᱾ ᱢᱮᱱᱠᱷᱟᱱ ᱛᱮᱦᱮᱧ ᱟᱞᱮ ᱡᱩᱜᱽ ᱥᱮᱸᱜᱮᱞ ᱛᱮᱞᱮ ᱫᱷᱩᱨᱡᱟᱹᱜ ᱠᱟᱱ ᱠᱷᱟᱹᱛᱤᱨ, ᱡᱩᱜᱽ ᱥᱮᱸᱜᱮᱞ ᱛᱮ ᱫᱷᱩᱨᱡᱟᱹᱜ ᱠᱟᱱ, ᱛᱮᱦᱮᱧ ᱟᱞᱮ ᱟᱹᱰᱤ ᱫᱩᱠ ᱢᱩᱦᱤᱢ ᱨᱮ ᱢᱮᱱᱟᱜ ᱞᱮ ᱠᱷᱟᱹᱛᱤᱨ, ᱟᱹᱰᱤ ᱫᱩᱠ ᱢᱩᱦᱤᱢ ᱨᱮ ᱢᱮᱱᱟᱜ ᱞᱮ ᱟᱵᱚ ᱥᱟᱶᱛᱟ ᱥᱮᱨᱣᱟ ᱨᱮ ᱱᱚᱜᱼᱚ ᱱᱚᱝᱠᱟᱱ ᱮᱱᱮᱡ ᱥᱮᱨᱮᱧ ᱟᱞᱮᱭᱟᱜ ᱚᱱᱛᱚᱨ ᱢᱚᱱᱮ ᱠᱷᱚᱱ ᱛᱮᱦᱮᱧ ᱥᱟᱦᱟ ᱥᱟᱺᱜᱤᱧ ᱟᱠᱟᱱᱟ᱾ ᱥᱟᱦᱟ ᱥᱟᱺᱜᱤᱧ ᱟᱠᱟᱱᱟ ᱵᱚᱠᱚᱧ᱾ ᱥᱟᱦᱟ ᱥᱟᱺᱜᱤᱧ ᱟᱠᱟᱱᱟ᱾ ᱟᱯᱮᱭᱟᱜ ᱮᱱᱮᱡ ᱥᱮᱨᱮᱧ ᱧᱮᱞ ᱠᱟᱛᱮ ᱟᱹᱰᱤ ᱜᱮ ᱨᱟᱹᱥᱠᱟᱹᱧ ᱟᱹᱭᱠᱟᱹᱣ ᱠᱮᱫᱟ᱾ ᱟᱹᱰᱤ ᱨᱟᱹᱥᱠᱟᱹᱢ ᱟᱹᱭᱠᱟᱹᱣ ᱠᱮᱫᱟ ᱵᱚᱠᱚᱧ᱾ ᱫᱮᱥᱮ ᱫᱟᱫᱟ, ᱟᱢᱟᱜ ᱚᱱᱟ ᱰᱷᱚᱸᱜᱟ ᱵᱟᱱᱟᱢ, ᱤᱧ ᱟᱯᱮ ᱥᱟᱶ ᱠᱟᱹᱴᱤᱡ ᱤᱧ ᱮᱱᱮᱡ ᱥᱮᱨᱮᱧ ᱞᱮᱜᱟᱭᱟ᱾ ᱥᱟᱶᱛᱮᱢ ᱮᱱᱮᱡ ᱥᱮᱨᱮᱧᱟ? ᱦᱳᱭ ᱫᱟᱫᱟ᱾ ᱟᱨ ᱥᱟᱶᱛᱮᱢ ᱨᱟᱹᱥᱠᱟᱹᱭᱟ? ᱦᱳᱭ ᱫᱟᱫᱟ᱾ ᱵᱚᱠᱚᱧ, ᱟᱨ ᱰᱷᱚᱸᱜᱟ ᱵᱟᱱᱟᱢ ᱟᱨ ᱚᱲᱟᱜ ᱢᱮᱱᱟᱜᱼᱟ ᱵᱚᱠᱚᱧ, ᱢᱮᱱᱟᱜᱼᱟ ᱵᱚᱠᱚᱧ᱾ ᱢᱮᱱᱟᱜᱼᱟ? ᱦᱳᱭ, ᱢᱮᱱᱟᱜᱼᱟ᱾ ᱫᱩᱥᱮ, ᱫᱩᱥᱮ ᱫᱟᱫᱟ, ᱟᱹᱜᱩᱣᱟᱹᱧ ᱢᱮ᱾ ᱫᱩᱥᱮ ᱟᱹᱜᱩᱣᱟᱹᱧ ᱢᱮ᱾ ᱦᱳᱭ, ᱱᱤᱛᱚᱜ ᱜᱮ ᱞᱚᱜᱚᱱᱤᱧ ᱟᱹᱜᱩᱣᱟᱢ ᱠᱟᱱᱟ᱾ ᱮ ᱦᱚᱯᱚᱱ ᱵᱤᱴᱤ, ᱮ ᱭᱳ, ᱫᱮᱥᱮ ᱰᱷᱚᱸᱜᱟ ᱵᱟᱱᱟᱢ ᱟᱠᱮ ᱢᱮ ᱥᱮ, ᱞᱚᱜᱚᱱ ᱞᱚᱜᱚᱱ ᱠᱟᱜ ᱢᱮ ᱥᱮ, ᱫᱮᱥᱮ᱾ ᱵᱟᱵᱟ, ᱦᱳᱭ᱾ ᱰᱷᱚᱸᱜᱟ ᱵᱟᱱᱟᱢᱤᱧ ᱟᱹᱜᱩ ᱟᱠᱟᱫᱼᱟ᱾ ᱟᱯᱮ ᱥᱟᱶ ᱤᱧ ᱮᱱᱮᱡ ᱥᱮᱨᱮᱧᱟ᱾ ᱦᱳᱭ ᱵᱚᱠᱚᱧ, ᱛᱚᱵᱮ ᱵᱚᱠᱚᱧ, ᱟᱞᱮ ᱫᱤᱥᱚᱢ ᱨᱮᱭᱟᱜ ᱮᱱᱮᱡ ᱥᱮᱨᱮᱧ ᱛᱚ ᱥᱟᱱᱟᱢ ᱜᱮ ᱧᱮᱞ ᱠᱮᱜᱼᱟ᱾ ᱛᱚᱵᱮ ᱤᱧ ᱫᱚ ᱢᱮᱱ, ᱟᱯᱮ ᱫᱤᱥᱚᱢ ᱨᱮᱭᱟᱜ ᱮᱱᱮᱡ ᱥᱮᱨᱮᱧ ᱢᱤᱫᱴᱟᱝ ᱜᱟᱱ ᱵᱟᱹᱲᱛᱤ ᱟᱵᱚᱱ ᱠᱷᱟᱱ ᱟᱹᱰᱤ ᱨᱟᱹᱥᱠᱟᱹ ᱜᱤᱧ ᱵᱩᱡᱷᱟᱹᱣ ᱚᱱᱟ ᱜᱮᱛᱚ ᱫᱟᱫᱟ, ᱟᱞᱮ ᱫᱤᱥᱚᱢ ᱨᱮᱭᱟᱜ ᱫᱚ ᱚᱠᱟᱴᱟᱜ ᱮᱱᱮᱡ ᱥᱮᱨᱮᱧ ᱟᱹᱲᱛᱤᱭᱟ? ᱚᱱᱮ ᱵᱚᱠᱚᱧ, ᱵᱟᱹᱭᱥᱟᱹᱠᱷ ᱠᱩᱱᱟᱹᱢᱤ ᱡᱟᱦᱟᱸ ᱟᱡᱚᱫᱤᱭᱟᱹ ᱵᱩᱨᱩ ᱪᱚᱴ, ᱡᱟᱦᱟᱸ ᱥᱩᱛᱟᱹᱱ ᱴᱟᱺᱰᱤ ᱨᱮ ᱡᱟᱦᱟᱸ ᱮᱱᱮᱡ ᱥᱮᱨᱮᱧ ᱠᱚ ᱟᱹᱲᱛᱤ ᱫᱚ᱾ ᱢᱮᱱᱫᱚ ᱥᱤᱝᱨᱟᱹᱭ? ᱦᱳᱭ ᱵᱚᱠᱚᱧ, ᱚᱱᱟ ᱥᱤᱝᱨᱟᱹᱭ᱾ ᱚᱱᱟ ᱜᱮᱛᱚ ᱫᱟᱫᱟ, ᱛᱮᱦᱮᱧ ᱟᱢᱟᱜ ᱫᱟᱨᱟ ᱨᱟᱪᱟ ᱛᱚᱢ ᱚᱲᱟᱜ ᱨᱟᱪᱟ ᱨᱮ ᱥᱤᱝᱨᱟᱹᱭ ᱤᱧ ᱫᱚᱱᱟ᱾ ᱟᱵᱚ ᱥᱟᱶᱛᱟ ᱥᱮᱨᱣᱟ ᱪᱮᱛᱟᱱ ᱵᱟᱹᱲᱤᱡ ᱚᱨᱥᱚᱝ ᱵᱟᱝ ᱧᱩᱨᱩᱜᱼᱟ ᱛᱚ? ᱵᱟᱝ ᱵᱚᱠᱚᱧ, ᱵᱟᱝ ᱧᱩᱨᱩᱜᱼᱟ᱾ ᱚᱱᱟ ᱥᱤᱝᱨᱟᱹᱭ ᱫᱚᱠᱚ ᱢᱮᱱᱟ, ᱥᱤᱝᱨᱟᱹᱭ ᱫᱚ ᱵᱟᱨ ᱞᱮᱠᱟᱛᱮ ᱢᱮᱱᱟᱜᱼᱟ᱾ ᱢᱤᱫ ᱞᱮᱠᱟᱛᱮ ᱫᱚ ᱧᱤᱫᱟᱹ ᱥᱤᱝᱨᱟᱹᱭ ᱟᱨ ᱢᱤᱫ ᱞᱮᱠᱟᱛᱮ ᱫᱚ ᱥᱤᱧ ᱥᱤᱝᱨᱟᱹᱭ᱾ ᱚᱱᱟ ᱵᱩᱡᱷᱟᱹᱣ ᱠᱟᱹᱧ ᱫᱟᱫᱟ, ᱵᱩᱡᱷᱟᱹᱣ ᱠᱟᱹᱧ᱾ ᱢᱮᱱᱫᱚ ᱥᱚᱢᱟᱡᱽ ᱥᱤᱝᱨᱟᱹᱭ ᱨᱮᱭᱟᱜ ᱠᱟᱛᱷᱟᱢ ᱢᱤᱛᱟᱹᱧ ᱠᱟᱱᱟ, ᱴᱷᱤᱠᱟᱹᱱ ᱜᱮᱭᱟ᱾ ᱛᱮᱦᱮᱧ ᱟᱯᱮ ᱠᱚ ᱛᱟᱞᱟᱨᱮ ᱥᱚᱢᱟᱡᱽ ᱥᱤᱝᱨᱟᱹᱭ ᱜᱤᱧ ᱥᱮᱨᱮᱧ ᱛᱟᱵᱚᱱᱟ᱾ ᱛᱚᱵᱮ ᱫᱟᱫᱟ, ᱱᱩᱠᱤᱱ ᱟᱢᱨᱮᱱ ᱪᱮᱞᱟ ᱵᱟᱹᱵᱩ ᱠᱤᱱᱟᱜ ᱡᱟᱦᱟᱸ ᱠᱚ ᱥᱟᱡᱽ ᱥᱟᱯᱟᱵ, ᱱᱚᱣᱟ ᱠᱚ ᱥᱟᱡᱽ ᱥᱟᱯᱟᱵ ᱛᱮᱫᱚ ᱥᱤᱝᱨᱟᱹᱭ ᱮᱱᱮᱡ ᱥᱮᱨᱮᱧ ᱫᱚ ᱫᱚᱢᱮ ᱪᱮᱦᱨᱟ ᱫᱚ ᱵᱟᱭ ᱜᱟᱱᱚᱜ ᱫᱚ᱾ ᱛᱚᱵᱮ? ᱢᱮᱱᱫᱟᱹᱧ, ᱚᱱᱟ ᱪᱷᱩᱢᱩ ᱪᱟᱣᱟᱨ ᱠᱚ ᱵᱟᱹᱱᱩᱜ ᱛᱮ? ᱢᱮᱱᱟᱜᱼᱟ᱾ ᱚᱱᱟ ᱠᱚ ᱥᱟᱱᱟᱢᱟᱜ ᱜᱮ ᱢᱮᱱᱟᱜᱼᱟ᱾ ᱫᱩᱥᱮ, ᱫᱩᱥᱮ ᱫᱟᱫᱟ, ᱟᱹᱜᱩ ᱦᱚᱪᱚ ᱠᱤᱱ ᱢᱮ, ᱫᱩᱥᱮ᱾ ᱦᱮᱸ, ᱱᱤᱛᱚᱜ ᱤᱧ ᱟᱹᱜᱩ ᱠᱮᱫ ᱠᱤᱱ᱾ ᱮ ᱵᱟᱹᱵᱩ, ᱦᱳᱭ, ᱜᱩᱨᱩ᱾ ᱚᱱᱟ ᱵᱟᱲᱜᱮ ᱫᱚ ᱡᱟᱦᱟᱸ ᱰᱷᱤᱝᱠᱤ ᱢᱮᱱᱟᱜ ᱠᱟᱱ, ᱚᱱᱟ ᱪᱷᱩᱢᱩᱠ ᱟᱨ ᱪᱟᱣᱟᱨ ᱚᱸᱰᱮ ᱟᱠᱟ ᱢᱮᱱᱟᱜ, ᱫᱩᱥᱮ ᱞᱚᱜᱚᱱ ᱢᱮᱱᱛᱮ ᱟᱹᱜᱩᱭ ᱢᱮ ᱥᱮ᱾ ᱟᱞᱚᱢ ᱫᱮᱨᱤᱭᱟ, ᱦᱳᱭ ᱪᱮ, ᱞᱚᱜᱚᱱ ᱟᱹᱜᱩᱭ ᱢᱮ, ᱦᱳᱭ ᱪᱮ᱾ ᱟᱨ ᱛᱤᱨᱭᱳ ᱠᱚᱫᱚ ᱫᱚᱦᱚ ᱦᱚᱴᱚ ᱠᱟᱜ ᱢᱮ᱾ ᱮ ᱛᱮᱭᱟ, ᱫᱮ, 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 ᱤᱧ ᱫᱚ ᱵᱤᱫᱟᱹᱭ ᱜᱚᱫ ᱠᱟᱹᱧ ᱯᱮᱥᱮ᱾ ᱜᱚᱴᱟᱧ ᱟᱹᱫᱟᱹᱭ ᱯᱩᱨᱟᱹᱣ ᱠᱟᱫᱟ, ᱟᱯᱮ ᱱᱚᱰᱮ ᱜᱮ ᱵᱟᱹᱠᱤ ᱢᱮᱱᱟᱜ ᱟᱠᱟᱫᱟ᱾ ᱮᱢᱚᱱ ᱴᱟᱭᱤᱢ ᱨᱮᱢ ᱦᱮᱡ ᱮᱱᱟ, ᱵᱟᱝ ᱫᱚ ᱞᱟᱦᱟ, ᱵᱟᱝ ᱫᱚ ᱛᱟᱭᱚᱢ, ᱢᱟᱥᱮ ᱵᱷᱟᱞᱟ᱾ ᱡᱟᱹᱱᱤᱡ ᱠᱷᱟᱱ ᱫᱚ ᱟᱞᱮ ᱴᱷᱮᱱ ᱜᱮ ᱟᱹᱫᱟᱹᱭ ᱫᱚ ᱢᱩᱪᱟᱹᱫ ᱜᱚᱫ ᱠᱟᱜᱼᱟ ᱥᱮ ᱪᱮᱫ ᱞᱮᱠᱟ? ᱫᱟᱫᱟ, ᱢᱮᱱᱮᱫ ᱟᱹᱧ, ᱱᱩᱭ ᱫᱚ ᱟᱯᱮ ᱟᱹᱛᱩ? ᱱᱩᱭ ᱫᱚ ᱟᱞᱮ ᱟᱹᱛᱩ ᱜᱚᱰᱮᱛ᱾ ᱦᱮᱸ, ᱜᱚᱰᱮᱛ ᱜᱮ᱾ ᱟᱹᱛᱩ ᱥᱮᱫ ᱜᱮ ᱱᱩᱭ ᱫᱚ ᱤᱨᱤᱞᱤᱧ ᱠᱚᱲᱟ ᱠᱟᱱᱟ᱾ ᱚᱸᱰᱮ ᱵᱟᱹᱧ ᱞᱟᱹᱭᱟᱫ ᱢᱮ᱾ ᱛᱮᱦᱮᱧ ᱫᱚ ᱢᱟᱜᱽ ᱥᱤᱢ ᱞᱮ ᱡᱚᱢ ᱠᱚ ᱞᱟᱹᱜᱤᱫ, ᱱᱩᱭ ᱫᱚ ᱪᱩᱨᱩᱡ ᱪᱟᱣᱞᱮ ᱵᱩᱥᱟᱹᱜ ᱥᱤᱢ ᱯᱚᱱ ᱫᱚ ᱮ ᱫᱚ ᱟᱹᱥᱩᱞᱮᱫ ᱠᱚᱣᱟ᱾ ᱟᱪᱪᱷᱟ, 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 ᱱᱟᱯᱟᱭ᱾ ᱮ ᱦᱳ, ᱦᱮᱸ᱾ ᱟᱢ ᱫᱚ ᱠᱟᱹᱴᱤᱡ ᱫᱩᱲᱩᱵ ᱡᱤᱨᱟᱹᱜ ᱛᱟᱵᱚᱱ ᱢᱮ᱾ ᱱᱩᱭ ᱯᱮᱲᱟ ᱠᱚ ᱟᱹᱰᱤ ᱥᱟᱺᱜᱤᱧ ᱠᱷᱚᱱ ᱦᱮᱡ ᱟᱠᱟᱱᱟ᱾ ᱦᱮᱸ᱾ ᱟᱵᱚ ᱥᱟᱶᱛᱮ ᱮᱱᱮᱡ ᱥᱮᱨᱮᱧ ᱞᱟᱹᱜᱤᱫ, ᱟᱵᱚ ᱥᱟᱶᱛᱮ ᱨᱟᱹᱥᱠᱟᱹ ᱞᱟᱹᱜᱤᱫ, ᱟᱠᱚ ᱫᱤᱥᱚᱢ ᱨᱮᱭᱟᱜ ᱮᱱᱮᱡ ᱥᱮᱨᱮᱧ ᱮ ᱞᱟᱹᱭ ᱟᱵᱚᱱ ᱞᱟᱹᱜᱤᱫ᱾ ᱚ, ᱟᱪᱪᱷᱟ, ᱟᱪᱪᱷᱟ᱾ ᱢᱟ, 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 ᱫᱚᱢᱮ ᱜᱷᱟᱹᱲᱤᱡ ᱟᱞᱚᱯᱮ ᱫᱮᱨᱤᱭᱟ᱾ ᱦᱮᱸ, ᱵᱟᱵᱟ, ᱫᱮᱨᱤᱭᱟ᱾ ᱠᱟᱹᱴᱤᱡ ᱧᱮᱞ ᱛᱚᱨᱟᱭ ᱯᱮ ᱢᱟ᱾ ᱮ ᱵᱚᱠᱚᱧ, ᱢᱟ ᱛᱚᱵᱮ ᱮᱛᱚᱦᱚᱵ ᱛᱟᱵᱚᱱ᱾ ᱚᱱᱮ ᱫᱟᱫᱟ ᱵᱟᱢ ᱞᱟᱹᱭ ᱠᱮᱜᱼᱟ, ᱟᱞᱮ ᱫᱤᱥᱚᱢ ᱨᱮᱭᱟᱜ ᱥᱤᱝᱨᱟᱹᱭ ᱮᱱᱮᱡ ᱥᱮᱨᱮᱧ᱾ ᱦᱳᱭ᱾ ᱴᱷᱤᱠᱟᱹᱱ ᱜᱮᱭᱟ, ᱥᱤᱝᱨᱟᱹᱭ ᱮᱱᱮᱡ ᱥᱮᱨᱮᱧ ᱜᱮ ᱟᱨᱠᱤ ᱫᱟᱫᱟ᱾ ᱛᱚᱵᱮ ᱵᱟᱹᱵᱩ ᱠᱤᱱ, ᱦᱳᱭ᱾ ᱟᱸᱡᱚᱢ ᱫᱚᱦᱚ ᱠᱟᱜ ᱵᱮᱱ, ᱟᱵᱚ ᱥᱟᱱᱛᱟᱲ ᱥᱮᱨᱣᱟ ᱨᱮ ᱥᱤᱝᱨᱟᱹᱭ ᱫᱚ ᱵᱟᱨ ᱞᱮᱠᱟᱱᱟ᱾ ᱢᱤᱫ ᱫᱚ ᱧᱤᱫᱟᱹ ᱥᱤᱝᱨᱟᱹᱭ ᱥᱮ ᱵᱩᱨᱩ ᱥᱤᱝᱨᱟᱹᱭ, ᱡᱟᱦᱟᱸ ᱥᱤᱝᱨᱟᱹᱭ ᱮᱱᱮᱡ ᱥᱮᱨᱮᱧ ᱛᱮ ᱟᱵᱚ ᱥᱟᱱᱛᱟᱲ ᱡᱟᱹᱛᱤ ᱦᱚᱲ ᱠᱚ ᱥᱮᱸᱫᱽᱨᱟ ᱠᱟᱨᱠᱟ ᱨᱮ ᱜᱤᱯᱤᱛᱤᱡ ᱴᱟᱺᱰᱤ ᱥᱮ ᱥᱩᱛᱟᱹᱱ ᱴᱟᱺᱰᱤ ᱨᱮ ᱥᱩᱢᱩᱝ ᱠᱚᱲᱟ ᱠᱚ ᱛᱟᱞᱟᱨᱮ ᱟᱬᱛᱤᱜᱼᱟ᱾ ᱫᱚᱥᱟᱨ ᱫᱚ ᱥᱚᱢᱟᱡᱽ ᱥᱤᱝᱨᱟᱹᱭ ᱥᱮ ᱥᱤᱧ ᱥᱤᱝᱨᱟᱹᱭ, ᱡᱟᱦᱟᱸ ᱥᱤᱝᱨᱟᱹᱭ ᱮᱱᱮᱡ ᱥᱮᱨᱮᱧ ᱫᱚ ᱱᱤᱛᱚᱜᱟᱜ ᱫᱤᱱ ᱨᱮ ᱟᱵᱚᱨᱮᱱ ᱥᱩᱱᱟᱹᱨᱟᱢ ᱵᱮᱥᱨᱟ, ᱞᱚᱵᱟ ᱢᱩᱨᱢᱩ, ᱞᱚᱵᱟᱱ ᱴᱩᱰᱩ ᱮᱢᱟᱱ ᱠᱚ ᱟᱬᱛᱤᱭᱮᱫ ᱫᱚ᱾ ᱦᱳᱭ, ᱦᱳᱭ᱾ ᱡᱟᱦᱟᱸ ᱥᱤᱝᱨᱟᱹᱭ ᱮᱱᱮᱡ ᱥᱮᱨᱮᱧ ᱫᱚ ᱟᱭᱳ ᱵᱟᱵᱟ ᱵᱚᱭᱦᱟ ᱢᱤᱥᱤ ᱢᱤᱫ ᱛᱮ ᱫᱩᱲᱩᱵ ᱯᱟᱱᱛᱮ ᱠᱟᱛᱮ ᱵᱚᱱ ᱧᱮᱞ ᱫᱟᱲᱮᱭᱟᱜᱼᱟ᱾ ᱦᱳᱭ, ᱦᱳᱭ, ᱦᱳᱭ᱾ ᱚᱱᱠᱟᱱᱟᱜ ᱜᱮ ᱵᱟᱹᱵᱩ ᱠᱤᱱ ᱵᱷᱟᱸᱰᱟᱱ ᱨᱮᱱᱟᱜ ᱢᱤᱫ ᱠᱷᱚᱫ ᱤᱧ ᱟᱬᱛᱤ ᱛᱟᱵᱚᱱᱟ᱾ ᱟᱪᱪᱷᱟ, ᱟᱪᱪᱷᱟ, ᱟᱪᱪᱷᱟ᱾ ᱚᱱᱮ ᱫᱟᱫᱟ, ᱠᱟᱛᱷᱟ ᱨᱮ ᱵᱟᱠᱚ ᱢᱮᱱᱟ? ᱦᱮᱸ᱾ ᱫᱷᱚᱱ ᱡᱤᱵᱚᱱ ᱟᱫᱷᱟ ᱫᱤᱱ, ᱵᱟᱪᱚᱭ ᱛᱟᱦᱮᱱ ᱪᱤᱨᱚᱠ ᱫᱤᱱ᱾ ᱟᱪᱪᱷᱟ, ᱟᱪᱪᱷᱟ᱾ ᱦᱚᱭ ᱡᱤᱣᱤ ᱦᱟᱥᱟ ᱦᱚᱲᱢᱚ, ᱥᱟᱹᱨᱩ ᱥᱟᱠᱟᱢ ᱫᱟᱜ ᱞᱮᱠᱟ ᱴᱚᱞᱢᱚᱞ ᱛᱤᱢᱤᱱ ᱨᱮ ᱪᱚᱝ ᱫᱩᱲᱩᱡᱚᱜ᱾ ᱟᱪᱪᱷᱟ᱾ ᱢᱤᱫ ᱫᱤᱱ ᱫᱚ ᱢᱤᱫ ᱫᱤᱱ ᱪᱟᱞᱟᱜ ᱛᱮᱜᱮ ᱦᱩᱭ ᱟᱢᱟ ᱱᱚᱣᱟ ᱞᱮᱞᱮᱜᱤ ᱫᱷᱩᱲᱤ ᱫᱷᱟᱹᱨᱛᱤ ᱠᱷᱚᱱ᱾ ᱵᱟᱹᱜᱤ ᱦᱚᱴᱚᱣᱟᱜ ᱛᱮᱜᱮ ᱦᱩᱭ ᱟᱢᱟ ᱥᱟᱫᱷᱮᱨ ᱚᱲᱟᱜ ᱫᱩᱣᱟᱹᱨ᱾ ᱵᱟᱹᱜᱤ ᱦᱚᱴᱚᱣᱟᱜ ᱛᱮᱜᱮ ᱦᱩᱭ ᱟᱢᱟ ᱥᱟᱫᱷᱮᱨ ᱚᱛ ᱦᱟᱥᱟ᱾ ᱤᱱᱟᱹ ᱦᱤᱞᱳᱜ ᱫᱚ ᱵᱟᱭ ᱜᱚᱲᱚ ᱟᱢᱟ ᱦᱚᱱ ᱦᱚᱯᱚᱱ, ᱵᱟᱭ ᱜᱚᱲᱚ ᱟᱢᱟ ᱵᱚᱭᱦᱟ ᱢᱤᱥᱤ, ᱵᱟᱭ ᱜᱚᱲᱚ ᱟᱢᱟ ᱟᱯᱱᱟᱨ ᱨᱮᱱ ᱛᱤᱨᱤ ᱡᱩᱨᱤ᱾ ᱤᱱᱟᱹ ᱦᱤᱞᱳᱜ ᱫᱚ ᱮᱠᱞᱟ ᱜᱮ ᱪᱟᱞᱟᱣ ᱦᱩᱭ ᱟᱢᱟ ᱚᱱᱟ ᱢᱟᱲ ᱜᱷᱟᱴᱤ᱾ ᱫᱷᱟᱹᱨᱛᱤ ᱨᱮ ᱵᱚᱱ ᱡᱟᱱᱟᱢ ᱞᱮᱱ, ᱜᱩᱡᱩᱜ ᱫᱚᱨᱮ ᱦᱩᱭᱩᱜ ᱛᱟᱵᱚᱱ ᱜᱮ᱾ ᱪᱟᱞᱟᱜ ᱦᱩᱭᱩᱜ ᱛᱟᱵᱚᱱ ᱜᱮᱭᱟ, ᱥᱚᱥᱟᱱ ᱜᱷᱟᱴ ᱛᱮ ᱪᱟᱞᱟᱜ ᱯᱟᱨᱠᱚᱢ ᱛᱮ᱾ ᱪᱟᱞᱟᱜ ᱦᱩᱭᱩᱜ ᱛᱟᱵᱚᱱ ᱜᱮᱭᱟ, ᱥᱚᱥᱟᱱ ᱜᱷᱟᱴ ᱛᱮ ᱪᱟᱞᱟᱜ ᱯᱟᱨᱠᱚᱢ ᱛᱮ᱾ ᱵᱟᱵᱟ! ᱛᱷᱤᱨ ᱜᱚᱫ ᱛᱟᱯᱮ! ᱛᱷᱤᱨ ᱜᱚᱫ ᱛᱟᱯᱮ ᱱᱚᱣᱟ ᱠᱚ ᱮᱱᱮᱡ ᱥᱮᱨᱮᱧ! ᱦᱳᱭ ᱵᱷᱟᱹᱜᱽᱱᱟᱹ, ᱟᱞᱮ ᱫᱚᱞᱮ ᱠᱟᱞᱟ ᱠᱟᱱᱟ, ᱩᱱᱟᱹᱜ ᱡᱳᱨᱮᱢ ᱵᱩᱞ ᱟᱞᱮ ᱠᱟᱱᱟ᱾ ᱵᱟᱵᱟ! ᱢᱤᱫ ᱫᱤᱱ ᱨᱮ ᱞᱟᱹᱭ ᱠᱟᱱ ᱢᱮᱭᱟ, ᱱᱚᱝᱠᱟᱱ ᱮᱱᱮᱡ ᱥᱮᱨᱮᱧ ᱱᱚᱣᱟ ᱚᱲᱟᱜ ᱨᱮᱫᱚ ᱵᱟᱝ ᱥᱚᱢᱟᱱ᱾ ᱮᱱᱛᱮ ᱨᱮᱦᱚᱸ ᱵᱟᱢ ᱟᱸᱡᱚᱢ ᱟᱠᱟᱫ᱾ ᱟᱨ ᱢᱟᱹᱭ, ᱢᱟᱹᱭ ᱠᱷᱟᱱ ᱫᱚ ᱚᱠᱟ ᱪᱟᱞᱟᱣ ᱮᱱᱟ? ᱚᱠᱟ ᱪᱟᱞᱟᱣ ᱮᱱᱟ? ᱛᱷᱤᱨ ᱜᱚᱫᱚᱜ ᱢᱮ ᱢᱮᱛᱟᱢ ᱠᱟᱱᱟ, ᱛᱷᱤᱨ ᱜᱚᱫᱚᱜ ᱢᱮ᱾ ᱟᱢ ᱢᱟ ᱦᱟᱱᱮ ᱦᱚᱞᱟ ᱨᱮᱢ ᱚᱰᱚᱠ ᱟᱠᱟᱱᱟ, ᱱᱤᱛ ᱚᱲᱟᱜ ᱛᱮᱢ ᱦᱤᱡᱩᱜ ᱠᱟᱱᱟ ᱟᱨ ᱦᱮᱡ ᱠᱟᱛᱮ ᱟᱹᱛᱷᱟᱹᱲᱤ ᱜᱮᱢ ᱜᱩᱞ ᱠᱟᱱᱟ᱾ ᱵᱟᱢ ᱧᱮᱞᱮ ᱠᱟᱱᱟ? ᱥᱟᱺᱜᱤᱧ ᱫᱤᱥᱚᱢ ᱠᱷᱚᱱ ᱢᱤᱫ ᱯᱮᱲᱟ ᱵᱟᱵᱟᱭ ᱦᱮᱡ ᱟᱠᱟᱱᱟ᱾ ᱦᱮᱸ, ᱧᱮᱞ ᱫᱩᱧ ᱧᱮᱞ ᱰᱷᱟᱜᱮ ᱠᱟᱱ ᱜᱮᱭᱟ, ᱵᱟᱝ ᱠᱟᱛᱷᱟ ᱫᱚ ᱵᱟᱝ᱾ ᱛᱮᱦᱮᱧ ᱢᱤᱫᱴᱮᱱ ᱦᱮᱡ ᱠᱟᱱᱟᱭ, ᱟᱨ ᱫᱤᱱ ᱛᱮᱫᱚ ᱛᱤᱱᱟᱹᱜ ᱠᱚ ᱦᱤᱡᱩᱜᱼᱟ, ᱠᱳᱱᱳ ᱴᱷᱤᱠ ᱢᱮᱱᱟᱜ ᱟᱠᱟᱫ? ᱫᱟᱫᱟ᱾ ᱟᱨ ᱟᱢ ᱛᱚᱧ ᱧᱮᱞᱮᱫ ᱢᱮᱭᱟ, ᱛᱮᱦᱮᱧ ᱜᱟᱯᱟ ᱯᱮᱲᱟ ᱯᱟᱹᱨᱟᱹ ᱵᱮᱣᱦᱟᱨ ᱫᱚ ᱠᱟᱹᱴᱤᱡ ᱦᱚᱸ ᱵᱟᱢ ᱚᱦᱮᱞᱟᱭᱟ᱾ ᱚᱱᱟᱛᱤᱧ ᱢᱮᱛᱟᱢ ᱠᱟᱱᱟ, ᱞᱚᱜᱚᱱ ᱥᱟᱹᱛᱚᱜ ᱢᱮ, ᱩᱥᱟᱹᱨᱟ ᱥᱟᱹᱛᱚᱜ ᱢᱮ᱾ ᱪᱚᱞᱚ ᱤᱫᱤ ᱦᱚᱴᱚ ᱠᱟᱢᱟ, ᱪᱚᱞᱚ ᱱᱚᱛᱮ᱾ ᱵᱟᱝᱟ, ᱤᱧ ᱫᱚ ᱱᱚᱣᱟ ᱚᱲᱟᱜ ᱠᱷᱚᱱᱟᱜ ᱫᱚ ᱚᱠᱟ ᱦᱚᱸ ᱵᱟᱹᱧ ᱥᱮᱱᱚᱜᱼᱟ᱾ ᱟᱢᱟᱜ ᱢᱮᱱ ᱛᱮᱫᱚ ᱤᱧ ᱫᱚ ᱵᱟᱹᱧ ᱥᱮᱱᱚᱜᱼᱟ᱾ ᱪᱮᱫ ᱦᱚᱸ ᱵᱟᱵᱟᱭ ᱢᱤᱛᱟᱹᱧᱟ, ᱤᱧ ᱫᱚ ᱵᱟᱹᱧ ᱥᱮᱱᱚᱜᱼᱟ᱾ ᱟᱢᱟᱜ ᱢᱮᱱ ᱛᱮᱫᱚ ᱵᱟᱝᱟ᱾ ᱵᱟᱵᱟ! ᱦᱚᱯᱚᱱ ᱢᱟᱹᱭ ᱫᱚ ᱱᱤᱛᱚᱜ ᱜᱮ ᱪᱚᱞᱚ ᱤᱫᱤ ᱦᱚᱴᱚ ᱠᱟᱭᱟ᱾ ᱵᱟᱝᱟ, ᱵᱟᱝᱟ, ᱵᱟᱝᱟ᱾ ᱮᱭᱟ, ᱱᱚᱣᱟ ᱫᱚ ᱢᱤᱫᱴᱤᱡ ᱯᱟᱨᱜᱟᱱᱟ ᱵᱟᱠᱷᱳᱞ ᱠᱟᱱᱟ ᱭᱟ᱾ ᱮᱭᱟ, ᱯᱟᱨᱜᱟᱱᱟ ᱵᱟᱠᱷᱳᱞ ᱨᱮ ᱢᱟᱱ ᱥᱚᱱᱢᱟᱱ ᱟᱪᱟᱨ ᱵᱮᱣᱦᱟᱨ, ᱮᱭᱟ, ᱥᱟᱱᱟᱢᱟᱜ ᱜᱮ ᱢᱮᱱᱟᱜᱼᱟ, ᱥᱟᱱᱟᱢᱟᱜ ᱜᱮ᱾ ᱮᱭᱟ, ᱱᱚᱝᱠᱟ ᱠᱟᱛᱮ ᱦᱚᱯᱚᱱ ᱵᱤᱴᱤ, ᱮᱭᱟ, ᱱᱤᱡᱮᱨ ᱠᱟᱡᱮ ᱜᱮ ᱴᱷᱤᱠ ᱵᱟᱝ ᱠᱟᱱᱟ, ᱵᱟᱝ ᱠᱟᱱᱟ᱾ ᱵᱟᱵᱟ, ᱟᱢ ᱛᱚᱧ ᱧᱮᱞᱮᱫ ᱢᱮᱭᱟ, ᱵᱮᱥ ᱵᱮᱥ ᱠᱟᱛᱷᱟ ᱫᱚ ᱚᱠᱟ ᱠᱟᱛᱷᱟ ᱦᱚᱸ ᱵᱟᱢ ᱟᱸᱡᱚᱢᱟ᱾ ᱦᱚᱯᱚᱱ ᱢᱟᱹᱭ ᱫᱚ ᱱᱤᱛᱚᱜ ᱜᱮ ᱤᱫᱤ ᱦᱚᱴᱚ ᱠᱟᱭ ᱢᱮ᱾ ᱵᱚᱦᱚᱜ ᱨᱮᱢ ᱞᱚᱞᱚ ᱛᱤᱧᱟ᱾ ᱢᱮᱛᱟᱢ ᱠᱟᱹᱱᱟᱹᱧ ᱵᱚᱦᱚᱜ ᱞᱚᱞᱚ᱾ ᱟᱢ ᱫᱚ ᱵᱮᱥ ᱠᱟᱛᱷᱟ ᱫᱚ ᱵᱟᱢ ᱟᱸᱡᱚᱢᱟ᱾ ᱦᱚᱴᱚ ᱢᱮ᱾ ᱮ ᱵᱟᱹᱵᱩ, ᱮ ᱵᱟᱹᱵᱩ, ᱟᱞᱚᱯᱮ ᱛᱟᱯᱟᱢ ᱠᱷᱟᱹᱯᱟᱹᱨᱤ᱾ ᱟᱯᱟ ᱦᱚᱯᱚᱱ ᱢᱤᱥᱨᱟ ᱛᱮᱦᱮᱧ ᱢᱤᱫ ᱛᱮ ᱛᱟᱦᱮᱱ ᱦᱩᱭᱩᱜ ᱛᱟᱯᱮᱭᱟ᱾ ᱟᱨ ᱟᱢ ᱫᱚ ᱚᱠᱚᱭ? ᱟᱨ ᱟᱢ ᱫᱚ ᱚᱠᱚᱭ? ᱟᱞᱮ ᱫᱚ ᱚᱲᱟᱜ ᱵᱚᱞᱚᱱ ᱠᱟᱱᱟ, ᱢᱮᱛᱟᱢ ᱠᱟᱹᱱᱟᱹᱧ ᱥᱟᱦᱟ ᱜᱚᱫᱚᱜ ᱢᱮ᱾ ᱦᱳᱭ ᱵᱟᱵᱟ, ᱟᱯᱮ ᱨᱮᱱ ᱥᱩᱨ ᱯᱮᱲᱟ ᱵᱟᱝ ᱠᱟᱱ ᱨᱮᱦᱚᱸᱧ ᱥᱟᱺᱜᱤᱧ ᱯᱮᱲᱟ ᱵᱟᱵᱟ ᱫᱚ ᱠᱟᱱ ᱜᱤᱭᱟᱹᱧ᱾ ᱚᱱᱟᱛᱤᱧ ᱢᱮᱱᱟ ᱛᱷᱤᱨ ᱛᱟᱯᱮ, ᱛᱷᱤᱨ ᱛᱟᱯᱮ ᱟᱯᱮᱭᱟᱜ ᱱᱚᱣᱟ ᱠᱟᱹᱭᱡᱟᱹ ᱠᱷᱟᱹᱯᱟᱹᱨᱤ᱾ ᱟᱨᱮ ᱚᱱᱟ ᱛᱮ ᱡᱟᱦᱟᱸ ᱜᱮ ᱛᱟᱯᱟᱢ ᱟᱞᱮ ᱥᱮ ᱛᱩᱯᱩᱱᱟ, ᱚᱱᱟ ᱧᱮᱧᱮᱞ ᱫᱚ ᱵᱟᱝ ᱦᱩᱭᱩᱜ ᱛᱟᱢᱟ, ᱢᱮᱱ ᱫᱚ ᱟᱞᱮ ᱪᱟᱞᱟᱣ ᱫᱚ ᱵᱟᱝ ᱦᱩᱭᱩᱜ ᱛᱟᱢᱟ, ᱵᱩᱡᱷᱟᱹᱣ ᱠᱮᱜᱼᱟᱢ? ᱦᱮᱸ ᱵᱟᱹᱵᱩ, ᱟᱞᱮ ᱫᱚ ᱱᱚᱣᱟ ᱜᱮᱞᱮ ᱥᱮᱬᱟ ᱟᱠᱟᱫᱼᱟ᱾ ᱟᱛᱳ ᱚᱲᱟᱜ ᱨᱮ ᱦᱚᱲ ᱠᱚ ᱛᱟᱯᱟᱢ ᱛᱩᱯᱩ ᱞᱮᱱᱠᱷᱟᱱ ᱪᱷᱟᱲᱟᱣ ᱫᱚᱞᱮ ᱮᱛᱚᱦᱚᱵ ᱜᱮᱭᱟ᱾ ᱟᱨ ᱟᱯᱮ ᱫᱚ ᱪᱮᱫ ᱯᱮ ᱥᱮᱬᱟ ᱟᱠᱟᱫᱼᱟ? ᱟᱛᱳ ᱚᱲᱟᱜ ᱨᱮ ᱦᱚᱲ ᱠᱚ ᱛᱟᱯᱟᱢ ᱛᱩᱯᱩ ᱞᱮᱱᱠᱷᱟᱱ ᱩᱱᱠᱩ ᱵᱟᱝ ᱪᱷᱟᱲᱟᱣ ᱠᱟᱛᱮ ᱢᱳᱵᱟᱭᱤᱞ ᱛᱮ ᱵᱷᱤᱰᱤᱭᱳ ᱯᱮ ᱛᱩᱞᱟᱹᱣ ᱠᱚᱣᱟ᱾ ᱮᱠᱫᱚᱢ ᱛᱟᱦᱮᱱ ᱯᱮ ᱛᱷᱤᱨ᱾ ᱟᱪᱪᱷᱟ ᱫᱟᱫᱟ, ᱟᱢ ᱫᱚᱧ ᱟᱸᱡᱚᱢ ᱠᱮᱜᱼᱟ ᱢᱤᱫᱴᱟᱝ ᱥᱩᱢᱩᱝ ᱥᱟᱜᱟᱲ ᱦᱚᱯᱚᱱ ᱛᱟᱢ᱾ ᱦᱳᱭ ᱵᱟᱵᱟ᱾ ᱛᱚ ᱥᱟᱹᱨᱤ ᱜᱮ ᱫᱟᱫᱟ, ᱦᱚᱲ ᱞᱮᱠᱟᱱ ᱦᱚᱲᱮᱢ ᱵᱮᱱᱟᱣ ᱠᱟᱫᱮᱭᱟ ᱫᱟᱫᱟ, ᱦᱚᱲ ᱞᱮᱠᱟᱱ ᱦᱚᱲᱮᱢ ᱵᱮᱱᱟᱣ᱾ ᱡᱟᱶᱟᱭ ᱵᱚᱠᱚᱧ, ᱛᱮᱦᱮᱧ ᱱᱚᱣᱟ ᱠᱟᱛᱷᱟ ᱞᱟᱹᱭ ᱠᱟᱛᱮ ᱤᱧᱟᱹᱜ ᱢᱟᱱ ᱥᱚᱱᱢᱟᱱ ᱠᱷᱟᱴᱚᱭᱟ, ᱚᱱᱟᱛᱮ ᱯᱟᱞᱮ ᱤᱧ ᱢᱟᱥᱴᱟᱨ ᱨᱮ ᱡᱩᱫᱤ ᱦᱚᱲ ᱮᱴᱟᱜ ᱨᱮ ᱯᱟᱲᱦᱟᱣ ᱠᱚ ᱠᱳᱞ ᱠᱚᱣᱟ᱾ ᱟᱫᱚ ᱭᱟ ᱵᱮᱴᱟ, ᱮᱞᱟᱝ ᱫᱚ ᱚᱲᱟᱜ ᱨᱮ ᱵᱟᱹᱱᱩᱜ ᱠᱟᱱᱟ, ᱚᱲᱟᱜ ᱨᱮᱭᱟᱜ᱾ ᱛᱮᱦᱮᱧ ᱚᱲᱟᱜ ᱛᱮ ᱵᱚᱞᱚᱱ ᱠᱟᱱᱟ᱾ ᱟᱫᱚ ᱦᱚᱯᱚᱱ ᱵᱤᱴᱤ ᱫᱚ, ᱟᱫᱚ ᱦᱚᱯᱚᱱ ᱵᱤᱴᱤ ᱪᱮᱫ ᱫᱚ ᱥᱮ ᱪᱮᱫ ᱱᱚᱝᱠᱟ ᱢᱮ ᱜᱮ ᱠᱚ? ᱵᱟᱵᱟ! ᱤᱧ ᱛᱚ ᱥᱟᱯᱷᱟ ᱥᱟᱹᱯᱷᱤᱧ ᱢᱮᱛᱟᱢ ᱠᱟᱱᱟ᱾ ᱵᱮᱴᱟ᱾ ᱱᱚᱣᱟ ᱡᱮᱢᱚᱱ ᱱᱚᱣᱟ ᱚᱲᱟᱜ ᱨᱮ ᱛᱟᱦᱮᱱ ᱢᱟ᱾ ᱵᱮᱴᱟ᱾ ᱟᱨ ᱵᱟᱝᱠᱷᱟᱱ ᱛᱟᱦᱮᱸ ᱛᱟᱦᱮᱸ ᱛᱮ ᱢᱤᱫ ᱫᱤᱱ ᱱᱚᱣᱟ ᱚᱲᱟᱜ ᱨᱮᱱᱟᱜ ᱦᱟᱥᱟ ᱡᱟᱭᱜᱟ ᱵᱷᱟᱜᱽ ᱮ ᱠᱚᱠᱚᱭᱟᱭ᱾ ᱟᱨ ᱱᱚᱣᱟ ᱚᱲᱟᱜ ᱨᱮ ᱛᱟᱦᱮᱸ ᱠᱟᱛᱮ ᱤᱧ ᱴᱷᱮᱱ ᱠᱷᱚᱱ ᱦᱟᱥᱟ ᱡᱟᱭᱜᱟ ᱵᱷᱟᱜᱽ ᱦᱟᱛᱟᱣᱟᱭ᱾ ᱤᱧ ᱫᱚ ᱛᱤ ᱨᱮᱦᱚᱸ ᱵᱟᱹᱧ ᱵᱟᱛᱟᱣ ᱠᱮᱭᱟ ᱵᱟᱵᱟ᱾ ᱛᱤ ᱨᱮᱦᱚᱸ ᱵᱟᱹᱧ ᱵᱟᱛᱟᱣ ᱠᱮᱭᱟ, ᱞᱟᱹᱭᱟᱢ ᱠᱟᱹᱱᱟᱹᱧ᱾ ᱟᱫᱚ ᱵᱟᱝ ᱵᱟᱛᱟᱣ ᱞᱟᱹᱭ ᱞᱮᱠᱷᱟᱡ ᱜᱟᱱᱚᱜᱼᱟ ᱵᱷᱟᱹᱜᱽᱱᱟᱹ? ᱟᱫᱚ ᱱᱤᱡᱮ ᱨᱮᱱ ᱫᱚᱢ ᱚᱠᱟᱜ ᱠᱟᱱᱟ? ᱚᱱᱟ ᱦᱚᱛᱮᱡ ᱛᱮ ᱟᱢ ᱵᱟᱵᱟᱢ ᱰᱷᱟᱠᱟ ᱰᱷᱩᱠᱩᱭ ᱠᱟᱱᱟ, ᱫᱟᱞ ᱠᱟᱱᱟ᱾ ᱦᱚᱯᱚᱱ ᱵᱤᱴᱤ᱾ ᱱᱚᱣᱟ ᱜᱮ ᱴᱷᱤᱠ ᱦᱩᱭᱩᱜ ᱠᱟᱱᱟ᱾ ᱟᱭᱳ, ᱟᱢ ᱫᱚ ᱫᱩᱥᱤ ᱜᱚᱰᱮᱛ ᱵᱟᱵᱟ ᱞᱟᱹᱜᱤᱫ ᱪᱷᱩᱨᱩ ᱪᱷᱟᱨᱮ ᱵᱩᱥᱟᱹ ᱥᱤᱢ ᱦᱚᱯᱚᱱ ᱛᱮ ᱥᱚᱥᱮ ᱞᱚᱜᱚᱱ ᱥᱟᱺᱦᱤᱡ ᱵᱤᱫᱟᱹ ᱜᱚᱫ ᱠᱟᱭ ᱢᱮᱥᱮ᱾ ᱟᱨ ᱫᱮ, ᱫᱮ, ᱤᱧ ᱫᱚ ᱞᱚᱜᱚᱱ ᱵᱤᱫᱟᱹ ᱜᱚᱫ ᱠᱟᱹᱧ ᱢᱮᱥᱮ᱾ ᱱᱤᱛ ᱜᱮᱧ ᱟᱹᱜᱩᱭᱟ᱾ ᱟᱭᱳ᱾ ᱫᱮ, ᱫᱮ, ᱞᱚᱜᱚᱱ ᱵᱤᱫᱟᱹ ᱜᱚᱫ ᱠᱟᱹᱧ ᱢᱮ᱾ ᱤᱧ ᱱᱚᱣᱟ ᱠᱚ ᱡᱷᱟᱢᱮᱞᱟ ᱨᱮ ᱵᱟᱹᱧ ᱛᱟᱦᱮᱱᱟ᱾ ᱡᱟᱶᱟᱭ ᱵᱚᱠᱚᱧ᱾ ᱦᱚᱸ ᱫᱟᱫᱟ᱾ ᱢᱮᱱ ᱢᱮᱱᱛᱮ ᱵᱚᱠᱚᱧ, ᱟᱹᱰᱤ ᱜᱟᱱ ᱠᱟᱛᱷᱟ ᱢᱮᱱ ᱯᱟᱨᱚᱢ ᱮᱱᱟ ᱵᱚᱠᱚᱧ᱾ ᱚᱱᱟ ᱠᱷᱟᱹᱛᱤᱨ ᱟᱢ ᱴᱷᱮᱱ ᱤᱧ ᱠᱟᱹᱧ ᱠᱷᱚᱡᱚᱜ ᱠᱟᱱᱟ ᱵᱚᱠᱚᱧ, ᱤᱧ ᱠᱟᱹᱧ᱾ ᱵᱟᱝ ᱫᱟᱫᱟ, ᱚᱱᱟ ᱠᱚᱫᱚ ᱵᱟᱹᱧ ᱢᱚᱱᱮᱭᱟᱜ ᱠᱟᱱᱟ᱾ ᱚᱱᱟ ᱠᱚᱫᱚ ᱵᱟᱹᱧ ᱢᱚᱱᱮᱭᱟᱜ ᱠᱟᱱᱟ᱾ ᱛᱚᱵᱮ ᱢᱟᱥᱮ ᱵᱚᱠᱚᱧ ᱞᱟᱹᱭ ᱛᱟᱞᱟᱝ ᱢᱮ᱾ ᱤᱧ ᱫᱚ ᱚᱠᱟ ᱞᱮᱠᱟ ᱞᱟᱹᱠᱛᱤ ᱨᱮ ᱤᱧ ᱫᱚ ᱯᱟᱸᱡᱟ ᱠᱤᱫᱤᱧᱟ? ᱚ ᱫᱟᱫᱟ, ᱤᱧ ᱫᱚ ᱱᱚᱣᱟ ᱟᱯᱮ ᱟᱹᱛᱩ ᱥᱩᱨ ᱥᱚᱥᱟᱭᱴᱤ ᱛᱤᱧ ᱦᱮᱡ ᱞᱮᱱᱟ᱾ ᱟᱫᱚᱧ ᱩᱭᱦᱟᱹᱨ ᱠᱮᱫ ᱢᱮᱭᱟ ᱱᱚᱝᱠᱟ ᱞᱮᱠᱟ ᱠᱟᱛᱮ ᱦᱮᱡ ᱫᱚ᱾ ᱟᱨᱤᱧ ᱩᱭᱦᱟᱹᱨ ᱠᱮᱫ ᱛᱮᱦᱮᱧ ᱟᱞᱟᱝ ᱛᱟᱞᱟᱨᱮ ᱟᱹᱰᱤ ᱫᱤᱱ ᱧᱮᱯᱮᱞ ᱨᱚᱯᱚᱲ ᱵᱟᱹᱱᱩᱜᱼᱟ᱾ ᱫᱤᱱ ᱠᱟᱞᱚᱢ ᱵᱟᱸᱠᱩᱲᱟ ᱰᱤᱮᱢ ᱰᱮᱯᱩᱴᱮᱥᱚᱱ ᱨᱮ ᱟᱞᱟᱝᱟᱜ ᱧᱮᱯᱮᱞ, ᱟᱞᱟᱝᱟᱜ ᱨᱚᱯᱚᱲ᱾ ᱤᱱᱟᱹ ᱛᱟᱭᱚᱢ ᱟᱞᱟᱝ ᱛᱟᱞᱟᱨᱮ ᱟᱹᱰᱤ ᱫᱤᱱ ᱧᱮᱯᱮᱞ ᱨᱚᱯᱚᱲ ᱵᱟᱹᱱᱩᱜᱼᱟ᱾ ᱛᱮᱦᱮᱧ ᱟᱯᱮ ᱥᱩᱨ ᱤᱧ ᱦᱮᱡ ᱟᱠᱟᱱᱟ, ᱟᱢ ᱥᱟᱶ ᱵᱟᱝ ᱧᱟᱯᱟᱢ ᱠᱟᱛᱮ ᱨᱩᱣᱟᱹᱲ ᱪᱟᱞᱟᱜ ᱟᱹᱧ ᱪᱤᱠᱟᱹᱛᱮ? ᱦᱳᱭ ᱵᱚᱠᱚᱧ᱾ ᱚᱱᱠᱟ ᱞᱮᱠᱟ ᱠᱟᱛᱮ᱾ ᱦᱮᱸ ᱛᱮᱧᱟ, ᱱᱩᱭ ᱯᱮᱲᱟ ᱵᱟᱵᱟ ᱫᱚ ᱚᱠᱟ ᱠᱚᱨᱮ ᱧᱮᱞ ᱧᱮᱞᱤᱧ ᱫᱤᱥᱟᱹᱭᱮᱫᱟ, ᱚᱠᱟ ᱠᱚᱨᱮ ᱪᱚᱧ ᱧᱮᱞ ᱵᱟᱲᱟ ᱟᱠᱟᱫᱮᱭᱟ ᱡᱟᱹᱱᱤᱡ ᱠᱷᱟᱡ᱾ ᱟᱪᱪᱷᱟ ᱯᱮᱲᱟ ᱵᱟᱵᱟ, ᱞᱟᱹᱭ ᱢᱮᱥᱮ, ᱟᱢ ᱫᱚ ᱚᱠᱟ ᱠᱷᱚᱱ ᱟᱨ ᱛᱤᱱ ᱥᱟᱺᱜᱤᱧ ᱠᱷᱚᱱᱮᱢ ᱦᱤᱡᱩᱜ ᱠᱟᱱᱟ? ᱚ ᱵᱟᱹᱵᱩ, ᱦᱮᱸ? ᱤᱧ ᱫᱩᱧ ᱦᱤᱡᱩᱜ ᱠᱟᱱᱟ ᱚᱱᱮ ᱯᱩᱨᱩᱞᱤᱭᱟᱹ ᱡᱮᱞᱟ ᱨᱮ ᱢᱮᱱᱟᱜ ᱟᱡᱚᱫᱤᱭᱟᱹ ᱵᱩᱨᱩ ᱡᱟᱯᱟᱜ ᱥᱟᱨᱡᱚᱢᱰᱤ ᱟᱹᱛᱩ ᱠᱷᱚᱱ᱾ ᱟᱪᱪᱷᱟ, ᱟᱪᱪᱷᱟ᱾ ᱟᱵᱚᱣᱟᱜ ᱫᱤᱥᱚᱢ ᱞᱮᱠᱟᱛᱮ ᱤᱧ ᱫᱚ ᱥᱤᱠᱟᱹᱨ ᱫᱤᱥᱚᱢ ᱠᱷᱚᱱ ᱦᱤᱡᱩᱜ ᱠᱟᱱᱟ᱾ ᱟᱹᱰᱤ ᱱᱟᱯᱟᱭ᱾ ᱢᱟᱱ, ᱵᱟᱨᱟ, ᱪᱷᱳᱣᱟᱱᱤ ᱫᱤᱥᱚᱢ ᱯᱟᱨᱚᱢ ᱠᱟᱛᱮ ᱟᱯᱮᱭᱟᱜ ᱱᱚᱣᱟ ᱛᱩᱝ ᱫᱤᱥᱚᱢ ᱛᱤᱧ ᱦᱮᱡ ᱟᱠᱟᱱᱟ᱾ ᱫᱟᱫᱟ, ᱟᱢ ᱫᱚᱢ ᱵᱟᱲᱟᱭ ᱜᱮᱭᱟ, ᱛᱮᱦᱮᱧ ᱟᱡᱚᱫᱤᱭᱟᱹ ᱵᱩᱨᱩ ᱦᱚᱲ ᱠᱚ ᱟᱹᱰᱤ ᱫᱩᱠ ᱢᱩᱦᱤᱢ ᱨᱮ ᱢᱮᱱᱟᱜ ᱞᱮᱭᱟ᱾ ᱛᱮᱦᱮᱧ ᱟᱞᱮᱭᱟᱜ ᱜᱩᱡᱩᱜ ᱵᱟᱧᱪᱟᱣ ᱥᱚᱢᱟᱱ ᱟᱠᱟᱱ ᱛᱟᱞᱮᱭᱟ᱾ ᱛᱮᱦᱮᱧ ᱟᱢ ᱦᱚᱸᱢ ᱩᱫᱩᱜ ᱫᱟᱲᱮᱭᱟᱞᱮᱭᱟ ᱵᱟᱧᱪᱟᱣ ᱰᱟᱦᱟᱨ᱾ ᱛᱮᱦᱮᱧ ᱟᱢ ᱦᱚᱸᱢ ᱮᱢ ᱫᱟᱲᱮᱭᱟᱞᱮᱭᱟ ᱵᱩᱫᱽᱫᱷᱤ ᱵᱷᱚᱨᱥᱟ᱾ ᱚᱱᱟ ᱞᱮᱠᱟᱛᱮ ᱦᱮᱡ ᱫᱟᱫᱟ ᱱᱚᱰᱮ᱾ ᱚᱱᱟ ᱞᱮᱠᱟᱛᱮ᱾ ᱟᱨᱮ ᱱᱚᱝᱠᱟ ᱱᱚᱝᱠᱟ ᱢᱟ ᱢᱟᱱ ᱵᱟᱨᱟ ᱢᱚᱞ ᱵᱩᱲᱤ ᱠᱷᱚᱱᱟᱜ ᱟᱭᱢᱟ ᱟᱭᱢᱟ ᱦᱚᱲ ᱠᱚ ᱦᱮᱡ ᱮᱱᱟ ᱫᱤᱥ ᱦᱩᱫᱤᱥ ᱦᱟᱛᱟᱣ ᱞᱟᱹᱭ ᱛᱟᱦᱮᱸ ᱛᱮ᱾ ᱵᱮᱴᱟ᱾ ᱟᱨ ᱟᱢ ᱦᱚᱸ ᱛᱮᱦᱮᱧ ᱱᱚᱰᱮᱢ ᱦᱮᱡ ᱠᱟᱱᱟ᱾ ᱢᱮᱱᱠᱷᱟᱱ ᱪᱮᱫ ᱤᱧ ᱵᱟᱵᱟ ᱞᱚᱠᱰᱟᱣᱩᱱ ᱨᱮ ᱟᱡᱟᱨ ᱨᱮ ᱯᱟᱲᱟᱣ ᱞᱮᱱᱟᱭ, ᱮᱱ ᱦᱤᱞᱳᱜ ᱫᱚ ᱚᱠᱚᱭ ᱵᱟᱠᱚ ᱞᱮᱱᱟ ᱧᱮᱧᱮᱞ᱾ ᱵᱟᱝ ᱪᱟᱵᱟ ᱠᱟᱛᱮ ᱜᱮᱠᱚ ᱦᱮᱡ ᱞᱮᱱ᱾ ᱟᱨ ᱛᱮᱦᱮᱧ ᱫᱤᱥ ᱦᱩᱫᱤᱥ ᱦᱟᱛᱟᱣ ᱞᱟᱹᱭ ᱛᱟᱦᱮᱸ ᱛᱮ ᱟᱞᱮ ᱨᱟᱪᱟ ᱪᱷᱟᱴᱠᱟ ᱥᱮᱫ ᱞᱮᱵᱮᱫ ᱞᱚᱥᱚᱫ ᱪᱟᱵᱟ ᱠᱮᱫᱟ᱾ ᱴᱷᱤᱠ ᱠᱟᱛᱷᱟ᱾ ᱤᱧ ᱚᱠᱟ ᱞᱮᱠᱟ ᱫᱤᱥ ᱦᱩᱫᱤᱥ ᱦᱟᱛᱟᱣ ᱞᱟᱹᱜᱤᱫ ᱤᱧ ᱟᱵᱚ ᱴᱷᱮᱱ ᱦᱮᱡ ᱟᱠᱟᱱᱟ᱾ ᱤᱧ ᱟᱵᱚ ᱫᱚ ᱞᱟᱹᱭ ᱦᱚᱪᱚᱭᱟ ᱥᱮ ᱞᱟᱹᱭ ᱦᱚᱪᱚᱭᱟᱢ ᱥᱮ? ᱵᱚᱠᱚᱧ, ᱟᱢ ᱫᱚ ᱞᱟᱹᱭ ᱢᱮ ᱵᱚᱠᱚᱧ, ᱟᱢ ᱫᱚ ᱞᱟᱹᱭ ᱢᱮ᱾ ᱢᱟᱥᱮ ᱟᱢ ᱫᱚ ᱜᱷᱮᱸᱴ ᱜᱩᱜᱩ ᱜᱟᱵᱞᱟ ᱟᱹᱜᱩ ᱠᱟᱛᱷᱟ᱾ ᱦᱳᱭ ᱫᱟᱫᱟ, ᱞᱟᱹᱭ᱾ ᱫᱟᱫᱟ, ᱟᱢ ᱛᱚᱢ ᱵᱟᱲᱟᱭ ᱜᱮᱭᱟ᱾ ᱵᱚᱠᱚᱧ᱾ ᱟᱞᱮ ᱨᱮᱱ ᱟᱹᱜᱤᱞ ᱦᱟᱯᱲᱟᱢ ᱠᱚ ᱟᱡᱚᱫᱤᱭᱟᱹ ᱵᱩᱨᱩ ᱴᱚᱴᱷᱟ ᱠᱚᱨᱮ ᱜᱷᱟᱹᱴᱤ ᱠᱚ ᱛᱚᱞ ᱞᱮᱫᱟ᱾ ᱛᱚᱞ ᱞᱮᱫᱟ᱾ ᱦᱮᱸ ᱫᱟᱫᱟ, ᱜᱷᱟᱹᱴᱤ᱾ ᱢᱮᱱᱫᱚ ᱟᱯᱟᱱ ᱟᱹᱯᱤᱱ ᱛᱟᱦᱮᱱ ᱴᱷᱟᱶ ᱠᱚ ᱴᱷᱟᱹᱣᱠᱟᱹ ᱜᱚᱴᱟ ᱞᱮᱫᱟ᱾ ᱴᱷᱟᱹᱣᱠᱟᱹ ᱜᱚᱴᱟ ᱞᱮᱫᱟ᱾ ᱵᱤᱨ ᱵᱩᱨᱩ ᱢᱟᱜ ᱯᱷᱟᱨᱪᱟ ᱠᱟᱛᱮ ᱟᱹᱛᱩ ᱚᱲᱟᱜ ᱰᱤ ᱰᱤᱦᱟᱹᱛ ᱠᱚ ᱵᱮᱨᱮᱫ ᱞᱮᱫᱟ᱾ ᱠᱷᱮᱛ ᱠᱚ ᱵᱮᱨᱮᱫ ᱞᱮᱫᱟ᱾ ᱵᱤᱨ ᱵᱩᱨᱩ ᱢᱟᱜ ᱯᱷᱟᱨᱪᱟ ᱠᱟᱛᱮ ᱠᱷᱮᱛ ᱵᱟᱹᱫᱽ ᱠᱚ ᱛᱮᱭᱟᱨ ᱞᱮᱫᱟ᱾ ᱠᱷᱮᱛ ᱵᱟᱹᱫᱽ ᱠᱚ ᱛᱮᱭᱟᱨ ᱞᱮᱫᱟ᱾ ᱟᱠᱟᱴ ᱵᱩᱨᱩ ᱨᱮᱱ ᱠᱩᱞ ᱛᱟᱹᱨᱩᱵ ᱥᱟᱶ ᱛᱟᱯᱟᱢ ᱠᱟᱛᱮ ᱡᱤᱣᱤ ᱠᱚ ᱵᱟᱧᱪᱟᱣ ᱞᱮᱫᱟ᱾ ᱡᱤᱣᱤ ᱠᱚ ᱵᱟᱧᱪᱟᱣ ᱞᱮᱫᱟ᱾ ᱛᱮᱦᱮᱧ ᱩᱱᱠᱩ ᱠᱚᱨᱮᱱ ᱯᱚᱯᱚᱝᱲᱟ ᱜᱮ ᱟᱞᱮ ᱫᱚ᱾ ᱟᱞᱮ ᱫᱚ ᱟᱞᱮ ᱚᱛ ᱦᱟᱥᱟ ᱨᱮ ᱱᱟᱯᱟᱭ ᱚᱲᱟᱜ ᱫᱩᱣᱟᱹᱨ ᱠᱟᱛᱮ ᱢᱮᱱᱟᱜ ᱞᱮᱭᱟ᱾ ᱟᱞᱮ ᱚᱛ ᱦᱟᱥᱟ ᱨᱮ ᱪᱟᱥᱵᱟᱥ ᱠᱟᱛᱮ ᱥᱩᱞᱩᱠ ᱛᱮ ᱡᱤᱭᱚᱱ ᱞᱮ ᱠᱷᱟᱸᱰᱟᱣᱮᱫᱼᱟ᱾ ᱢᱮᱱᱠᱷᱟᱱ ᱚᱱᱟ ᱚᱲᱟᱜ ᱟᱠᱟᱱ ᱚᱛ ᱦᱟᱥᱟ ᱟᱨ ᱪᱟᱥᱵᱟᱥᱚᱜ ᱠᱟᱱ ᱠᱷᱮᱛ ᱵᱟᱹᱫᱽ ᱪᱮᱛᱟᱱ ᱨᱮ ᱛᱮᱦᱮᱧ ᱥᱚᱨᱠᱟᱨ ᱵᱟᱦᱟᱫᱩᱨᱟᱜ ᱜᱚᱲᱚ ᱛᱮ ᱵᱤᱫᱮᱥᱤ ᱠᱚᱨᱯᱳᱨᱮᱴᱟᱨ ᱠᱚ ᱴᱷᱩᱲᱜᱟᱹ ᱯᱟᱢ ᱯᱨᱚᱡᱮᱠᱴ ᱪᱟᱹᱞᱩ ᱨᱮᱱᱟᱜ ᱠᱟᱛᱷᱟ ᱠᱚ ᱡᱟᱹᱨᱤᱭᱟ᱾ ᱠᱟᱛᱷᱟ ᱠᱚ ᱡᱟᱹᱨᱤᱭᱟ᱾ ᱛᱮᱦᱮᱧ ᱱᱚᱣᱟ ᱯᱨᱚᱡᱮᱠᱴ ᱪᱟᱹᱞᱩ ᱞᱟᱹᱜᱤᱫ ᱛᱮ ᱟᱞᱮ ᱟᱡᱚᱫᱤᱭᱟᱹ ᱵᱩᱨᱩ ᱨᱮᱱ 80 ᱠᱷᱚᱱ 85 ᱴᱤ ᱥᱟᱱᱛᱟᱲ ᱜᱷᱟᱨᱚᱸᱡᱽ ᱠᱚ ᱞᱟᱜᱟ ᱥᱩᱪᱮᱫ ᱨᱮᱱᱟᱜ ᱱᱳᱴᱤᱥ ᱠᱚ ᱡᱟᱹᱨᱤ ᱟᱠᱟᱫ ᱞᱮᱭᱟ᱾ ᱱᱳᱴᱤᱥ ᱠᱚ ᱡᱟᱹᱨᱤ ᱠᱮᱫᱟ᱾ ᱢᱮᱱᱠᱷᱟᱱ ᱱᱩᱱᱟᱹᱜ ᱟᱹᱛᱩ ᱦᱚᱲ ᱛᱮᱦᱮᱧ ᱚᱠᱟ ᱞᱮ ᱪᱟᱞᱟᱜᱼᱟ? ᱚᱠᱟ ᱨᱮᱞᱮ ᱛᱟᱦᱮᱱᱟ? ᱵᱚᱠᱚᱧ, ᱟᱨ ᱪᱮᱫ ᱠᱚ ᱞᱟᱹᱭ ᱠᱮᱫᱟ? ᱵᱟᱝ, ᱵᱟᱝ, ᱟᱨ ᱪᱮᱫ ᱠᱚᱠᱚ ᱞᱟᱹᱭᱟᱫ ᱢᱮᱭᱟ? ᱟᱨᱦᱚᱸ ᱟᱸᱡᱚᱢ ᱢᱮ ᱫᱟᱫᱟ, ᱛᱮᱦᱮᱧ ᱟᱡᱚᱫᱤᱭᱟᱹ ᱵᱩᱨᱩ ᱨᱮ ᱢᱮᱱᱟᱜ ᱢᱟᱨᱟᱝ ᱵᱩᱨᱩ ᱛᱷᱟᱱ ᱥᱟᱶᱛᱮ ᱯᱮᱭᱟ ᱟᱹᱛᱩ ᱨᱮᱱᱟᱜ ᱯᱮᱭᱟ ᱢᱟᱹᱡᱷᱤ ᱛᱷᱟᱱ, ᱡᱟᱦᱮᱨ ᱛᱷᱟᱱ, ᱟᱵᱜᱮ ᱛᱷᱟᱱ, ᱱᱚᱣᱟ ᱦᱚᱸ ᱛᱮᱦᱮᱧ ᱠᱟᱨᱮᱱ ᱠᱩᱞ ᱧᱩᱛᱩᱢ ᱛᱮ ᱩᱪᱪᱷᱮᱫᱚᱜ ᱨᱮ᱾ ᱛᱮᱦᱮᱧ ᱟᱵᱚᱣᱟᱜ ᱜᱨᱟᱢ ᱥᱚᱵᱷᱟ ᱵᱟᱝ ᱢᱟᱱᱟᱣ ᱠᱟᱛᱮ ᱱᱚᱣᱟ ᱯᱮᱭᱟ ᱯᱨᱚᱡᱮᱠᱴ ᱪᱟᱹᱞᱩ ᱞᱮᱱᱠᱷᱟᱱ ᱟᱡᱚᱫᱤᱭᱟᱹ ᱵᱩᱨᱩ ᱨᱮᱱᱟᱜ 9 ᱞᱟᱠᱷ ᱠᱷᱚᱱ ᱡᱟᱹᱥᱛᱤ ᱵᱤᱨ ᱫᱟᱨᱮ ᱢᱟᱜ᱾ ᱛᱮᱦᱮᱧ 2006 ᱵᱚᱱ ᱥᱚᱝᱥᱳᱫᱷᱚᱱ ᱟᱹᱭᱤᱱ ᱚᱱᱟ ᱵᱟᱝ ᱢᱟᱱᱟᱣ ᱠᱟᱛᱮ 2023 ᱨᱮ ᱞᱟᱹᱜᱩ ᱠᱟᱛᱮ ᱵᱤᱨ ᱵᱩᱨᱩ ᱪᱮᱛᱟᱱ ᱟᱵᱚ ᱥᱟᱱᱛᱟᱲ ᱠᱚᱣᱟᱜ ᱦᱚᱠ ᱟᱹᱭᱫᱟᱹᱨ ᱠᱚ ᱪᱟᱵᱟᱭᱟ᱾ ᱱᱚᱣᱟ ᱠᱚᱫᱚ ᱤᱧ ᱫᱚ ᱪᱮᱫ ᱜᱮ ᱵᱟᱲᱟᱭ ᱵᱟᱹᱱᱩᱜ ᱠᱟᱜ ᱛᱤᱧᱟ᱾ ᱪᱮᱫ ᱜᱮ ᱵᱟᱲᱟᱭ ᱵᱟᱹᱱᱩᱜ ᱛᱟᱢᱟ, ᱵᱮᱴᱟ, ᱵᱟᱲᱟᱭ ᱵᱟᱹᱱᱩᱜ ᱛᱟᱢᱟ ᱭᱟ᱾ ᱥᱟᱱᱟᱢ ᱟᱹᱫᱤᱵᱟᱹᱥᱤ ᱦᱚᱲ ᱜᱮᱠᱚ ᱵᱟᱲᱟᱭᱟ᱾ ᱮᱭᱟ, ᱟᱢ ᱫᱚ ᱟᱹᱫᱤᱵᱟᱹᱥᱤ ᱪᱮᱛᱟᱱ ᱩᱭᱦᱟᱹᱨ ᱛᱟᱦᱮᱸ ᱜᱮᱥᱮ ᱵᱟᱲᱟᱭᱟ, ᱩᱭᱦᱟᱹᱨ ᱛᱟᱦᱮᱸ ᱜᱮᱥᱮ ᱵᱟᱲᱟᱭᱟ᱾ ᱵᱚᱠᱚᱧ᱾ ᱟᱨᱦᱚᱸ ᱟᱸᱡᱚᱢ ᱢᱮ ᱫᱟᱫᱟ᱾ ᱛᱮᱦᱮᱧ ᱟᱵᱚ ᱥᱟᱱᱛᱟᱲ ᱠᱚᱣᱟᱜ ᱥᱟᱹᱨᱭᱟᱹᱲ, ᱥᱟᱱᱛᱟᱲ ᱠᱚᱣᱟᱜ ᱜᱚᱨᱚᱵᱽ, ᱛᱤᱥ ᱯᱤᱲᱦᱤ ᱪᱮᱛᱟᱱ ᱯᱤᱲᱦᱤ ᱠᱚ ᱦᱮᱡ ᱟᱹᱜᱩ ᱟᱠᱟᱱᱟ ᱟᱡᱚᱫᱤᱭᱟᱹ ᱵᱩᱨᱩ ᱥᱩᱛᱟᱹᱱ ᱴᱟᱺᱰᱤ, ᱡᱟᱦᱟᱸ ᱥᱩᱛᱟᱹᱱ ᱴᱟᱺᱰᱤ ᱟᱵᱚ ᱥᱟᱱᱛᱟᱲ ᱠᱚᱣᱟᱜ ᱡᱟᱹᱛ ᱞᱮᱠᱟᱛᱮ ᱩᱯᱨᱩᱢ ᱨᱮᱭᱟᱜ ᱢᱤᱫᱴᱟᱝ ᱜᱚᱨᱚᱵᱽ ᱠᱟᱱᱟ᱾ ᱛᱮᱦᱮᱧ ᱚᱱᱟ ᱥᱩᱛᱟᱹᱱ ᱴᱟᱺᱰᱤ ᱢᱩᱠᱛᱚ ᱢᱚᱧᱪᱚ ᱥᱟᱢᱟᱝ ᱨᱮ ᱚᱠᱚᱭ ᱵᱟᱹᱨᱤ ᱡᱚᱝ ᱠᱚ ᱚᱨ ᱫᱷᱟᱱ ᱠᱚ ᱚᱞ ᱦᱚᱴᱚ ᱟᱠᱟᱫᱟ᱾ ᱛᱮᱦᱮᱧ ᱥᱩᱛᱟᱹᱱ ᱴᱟᱺᱰᱤ ᱢᱩᱠᱛᱚ ᱢᱚᱧᱪᱚ ᱥᱟᱢᱟᱝ ᱨᱮ ᱦᱟᱹᱲᱩ ᱢᱚᱱᱫᱤᱨ ᱠᱚ ᱫᱚᱦᱚ ᱟᱠᱟᱫᱟ᱾ ᱱᱚᱣᱟ ᱫᱚ ᱢᱤᱫᱴᱟᱝ ᱦᱤᱱᱫᱩᱛᱛᱚ ᱨᱮᱱᱟᱜ ᱚᱨᱥᱚᱝ ᱵᱟᱝ ᱠᱟᱱᱟ? ᱛᱮᱦᱮᱧ ᱱᱚᱣᱟ ᱠᱚ ᱴᱮᱠᱟᱣ ᱫᱟᱨᱟᱢ ᱦᱩᱭᱩᱜ ᱠᱟᱱᱟ, ᱞᱟᱹᱠᱛᱤ ᱠᱟᱱᱟ ᱟᱵᱚᱣᱟᱜ ᱡᱩᱢᱤᱫ, ᱞᱟᱹᱠᱛᱤ ᱠᱟᱱᱟ ᱜᱚᱲᱚ᱾ ᱛᱮᱦᱮᱧ ᱟᱡᱚᱫᱤᱭᱟᱹ ᱵᱩᱨᱩ ᱵᱟᱧᱪᱟᱣ, ᱟᱡᱚᱫᱤᱭᱟᱹ ᱨᱮᱱ ᱟᱹᱫᱤᱵᱟᱹᱥᱤ ᱠᱚ ᱵᱟᱧᱪᱟᱣ ᱞᱟᱹᱜᱤᱫ ᱱᱤᱛᱚᱜ ᱜᱚᱲᱚ ᱢᱮᱱᱟᱜ ᱠᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱜᱟᱛᱮ ᱜᱟᱶᱛᱟ, ᱯᱟᱹᱴᱷᱩᱣᱟᱹ ᱜᱟᱶᱛᱟ, ᱟᱹᱫᱤᱵᱟᱹᱥᱤ ᱠᱚᱞᱭᱟᱱ ᱥᱚᱢᱤᱛᱤ, ᱟᱨᱦᱚᱸ ᱮᱢᱟᱱ ᱮᱢᱟᱱ ᱜᱟᱶᱛᱟ ᱠᱚ᱾ ᱚᱱᱟ ᱞᱮᱠᱟᱛᱤᱧ ᱢᱮᱱᱟ ᱵᱟᱹᱵᱩ, ᱪᱚᱞᱚ ᱟᱯᱟ ᱟᱯᱚᱱ ᱛᱮ ᱥᱟᱱᱟᱢ ᱠᱚᱛᱮ ᱚᱸᱰᱮ ᱵᱚᱱ ᱜᱚᱲᱚᱜᱼᱟ᱾ ᱚᱱᱟ ᱫᱚ ᱟᱯᱮᱭᱟᱜ ᱠᱟᱱᱟ᱾ ᱟᱯᱮ ᱜᱮ ᱠᱟᱹᱢᱤ ᱯᱮ, ᱟᱯᱮ ᱠᱚ ᱞᱟᱜᱟ ᱯᱮᱭᱟ ᱥᱮ ᱠᱚ ᱜᱚᱡ ᱯᱮᱭᱟ, ᱚᱱᱟ ᱫᱚ ᱟᱯᱮ ᱯᱮ ᱵᱩᱡᱟ᱾ ᱟᱨ ᱟᱞᱮ ᱫᱚ ᱚᱸᱰᱮ ᱫᱚ ᱪᱮᱫ ᱞᱟᱹᱜᱤᱫ ᱞᱮ ᱪᱟᱞᱟᱜᱼᱟ? ᱵᱟᱹᱵᱩ᱾ ᱟᱯᱮᱭᱟᱜ ᱫᱚ ᱟᱯᱮ ᱯᱮ ᱵᱩᱡᱟ, ᱟᱨ ᱟᱞᱮ ᱫᱚ ᱟᱞᱮ ᱞᱮ ᱵᱩᱡᱟ᱾ ᱵᱩᱡᱷᱟᱹᱣ ᱠᱮᱜᱼᱟᱢ? ᱴᱷᱤᱠ ᱜᱮᱭᱟ᱾ ᱮᱭᱟ ᱵᱮᱴᱟ, ᱮᱭᱟ, ᱱᱚᱝᱠᱟ ᱠᱟᱛᱮ ᱦᱚᱲ ᱵᱟᱠᱚ ᱢᱮᱛᱟ ᱠᱚᱣᱟ, ᱟᱨ ᱦᱚᱲ ᱡᱮ ᱵᱟᱠᱚ ᱥᱟᱦᱚᱭᱟ, ᱵᱟᱠᱚ᱾ ᱵᱟᱵᱟ, ᱟᱢ ᱫᱚ ᱤᱧᱟᱹᱜ ᱠᱟᱛᱷᱟ ᱵᱟᱫ ᱠᱟᱛᱮ, ᱟᱢ ᱫᱚ ᱩᱱᱤ ᱦᱟᱲᱟᱢᱟᱜ ᱠᱟᱛᱷᱟ ᱜᱮ ᱟᱸᱡᱚᱢ ᱢᱮ᱾ ᱮ ᱵᱟᱹᱵᱩ, ᱛᱮᱦᱮᱧ ᱟᱢ ᱥᱮ ᱟᱯᱮ ᱞᱮᱠᱟᱱ ᱥᱤᱠᱠᱷᱤᱛ ᱡᱩᱣᱟᱹᱱ ᱠᱚ ᱡᱩᱫᱤ ᱟᱵᱚ ᱚᱛ ᱦᱟᱥᱟ ᱵᱟᱧᱪᱟᱣ ᱨᱮ ᱵᱟᱯᱮ ᱜᱚᱲᱚᱜ ᱛᱟᱵᱚᱱᱟ, ᱛᱟᱦᱚᱞᱮ ᱠᱷᱟᱱ ᱟᱵᱚ ᱡᱟᱹᱛᱤ ᱵᱟᱧᱪᱟᱣ ᱠᱟᱹᱢᱤ ᱦᱚᱨᱟ ᱛᱮᱦᱮᱧ ᱞᱟᱦᱟ ᱟᱨᱮ ᱪᱤᱠᱟᱹᱛᱮ? ᱫᱤᱥᱚᱢ ᱨᱮ ᱩᱱᱟᱹᱜ ᱦᱚᱲ ᱢᱮᱱᱟᱜ ᱟᱠᱟᱫ ᱠᱚᱣᱟ, ᱩᱱᱠᱩ ᱠᱚ ᱢᱮᱛᱟ ᱠᱚ ᱢᱮ, ᱤᱧ ᱫᱚ ᱵᱟᱹᱱᱩᱜ ᱠᱟᱫᱤᱧᱟ ᱟᱡᱚᱫᱤᱭᱟᱹ ᱵᱩᱨᱩ ᱵᱟᱧᱪᱟᱣ ᱥᱮ ᱥᱩᱛᱟᱹᱱ ᱴᱟᱺᱰᱤ ᱵᱟᱧᱪᱟᱣ ᱨᱮᱫᱚ᱾ ᱟᱨ ᱟᱢ ᱦᱟᱲᱟᱢ ᱛᱮ ᱡᱟᱹᱛᱤ ᱵᱟᱧᱪᱟᱣ? ᱵᱟᱹᱵᱩ᱾ ᱟᱨ ᱟᱢ ᱜᱮ ᱟᱹᱰᱤ ᱢᱟᱨᱟᱝ ᱥᱩᱥᱟᱹᱨᱤᱭᱟᱹ ᱢᱚᱱᱮ ᱠᱟᱱᱟ᱾ ᱵᱟᱝᱟ, ᱵᱟᱝᱟ᱾ ᱵᱟᱝᱠᱷᱟᱱ ᱟᱯᱮ ᱚᱱᱟ ᱠᱚᱨᱮ ᱫᱚ ᱡᱩᱣᱟᱹᱱ ᱠᱚ ᱵᱟᱹᱱᱩᱜ ᱠᱟᱫ ᱠᱚᱣᱟ ᱥᱮ ᱵᱩᱫᱽᱫᱷᱤᱡᱤᱵᱤ ᱠᱚ ᱵᱟᱹᱱᱩᱜ ᱠᱟᱫ ᱠᱚᱣᱟ? ᱢᱮᱱᱟᱜ ᱠᱚᱣᱟ᱾ ᱚᱱᱟᱛᱮ ᱱᱚᱸᱰᱮᱢ ᱫᱟᱹᱲ ᱦᱮᱡ ᱠᱟᱱᱟ᱾ ᱢᱮᱱᱟᱜ ᱠᱚᱣᱟ ᱵᱟᱹᱵᱩ, ᱢᱮᱱᱟᱜ ᱠᱚᱣᱟ᱾ ᱡᱩᱣᱟᱹᱱ ᱠᱚ ᱛᱮᱦᱮᱧ ᱦᱟᱴ ᱯᱟᱛᱟ ᱪᱚᱯᱚᱞ ᱪᱤᱥ ᱛᱮᱠᱚ ᱵᱩᱞ ᱛᱩᱦᱤᱞ ᱟᱠᱟᱱᱟ᱾ ᱦᱤᱲᱤᱧ ᱟᱠᱟᱫᱟ ᱠᱚ ᱚᱛ ᱦᱟᱥᱟ ᱵᱟᱧᱪᱟᱣ, ᱡᱟᱹᱛᱤ ᱵᱟᱧᱪᱟᱣ ᱨᱮᱭᱟᱜ ᱠᱟᱛᱷᱟ ᱠᱚ᱾ ᱟᱨ ᱩᱱᱠᱩ ᱵᱩᱫᱽᱫᱷᱤᱡᱤᱵᱤ ᱡᱟ ᱩᱰᱟᱹᱝ ᱟᱠᱚ ᱞᱮᱠᱟ ᱛᱮᱫᱚ ᱠᱚ ᱵᱩᱫᱽᱫᱷᱤᱭᱮᱫ ᱜᱮᱭᱟ᱾ ᱫᱷᱟᱹᱴ! ᱟᱢ ᱫᱚ ᱟᱞᱮ ᱵᱟᱫ ᱠᱟᱛᱮ ᱩᱱᱠᱩ ᱠᱚ ᱢᱮᱛᱟ ᱠᱚ ᱢᱮ, ᱩᱱᱠᱩ ᱦᱚᱨ ᱛᱮ ᱨᱮᱱ ᱵᱤᱨ ᱛᱮᱱ, ᱟᱨ ᱵᱟᱝᱠᱷᱟᱱ ᱟᱯᱮ ᱨᱮᱱ ᱯᱮᱲᱟ ᱯᱩᱨᱟᱹ ᱢᱮᱛᱟ ᱠᱚ ᱢᱮ, ᱡᱟᱦᱟᱸᱭ ᱫᱚ ᱦᱟᱛᱚᱢ ᱠᱩᱢᱟᱹᱝ, ᱫᱟᱹᱭ ᱛᱮᱭᱟᱝ, ᱢᱟᱢᱟ ᱢᱟᱢᱤ, ᱠᱟᱠᱟ ᱠᱟᱠᱤ, ᱱᱩᱠᱩ ᱠᱚ ᱢᱮᱛᱟ ᱠᱚ ᱢᱮ᱾ ᱩᱱᱠᱩ ᱠᱚ ᱢᱮᱛᱟ ᱠᱚ ᱠᱷᱟᱱ ᱥᱮ ᱛᱤᱥ ᱦᱚᱸ ᱵᱟᱠᱚ ᱵᱟᱝᱟᱢᱟ᱾ ᱛᱮᱦᱮᱧ ᱟᱢ ᱱᱩᱱ ᱢᱟᱨᱟᱝ ᱚᱞ ᱯᱟᱲᱦᱟᱣ ᱦᱚᱲ ᱦᱩᱭ ᱠᱟᱛᱮ ᱛᱮᱦᱮᱧ ᱟᱢᱟᱜ ᱢᱚᱪᱟ ᱠᱷᱚᱱ ᱱᱚᱝᱠᱟᱱ ᱟᱲᱟᱝ ᱠᱚ ᱩᱰᱩᱠ ᱠᱟᱱᱟ ᱪᱤᱠᱟᱹᱛᱮᱭᱟ? ᱟᱢ ᱫᱚ ᱵᱟᱢ ᱵᱟᱲᱟᱭᱟ ᱵᱮᱴᱟ, ᱟᱢ ᱫᱚ ᱵᱟᱢ ᱵᱟᱲᱟᱭᱟ᱾ ᱛᱮᱦᱮᱧ ᱟᱵᱚ ᱜᱮᱛᱚ ᱟᱵᱚᱣᱟᱜ ᱫᱤᱥᱚᱢ ᱨᱮᱱ ᱟᱹᱫᱤᱵᱟᱹᱥᱤ ᱫᱚ᱾ ᱛᱮᱦᱮᱧ ᱟᱵᱚᱣᱟᱜ ᱡᱟᱹᱛ, ᱫᱷᱚᱨᱚᱢ, ᱯᱟᱹᱨᱥᱤ, ᱥᱟᱶᱦᱮᱫ, ᱞᱟᱭᱼᱞᱟᱠᱪᱟᱨ ᱮᱭᱟ ᱢᱩᱪᱟᱹᱫ ᱞᱟᱹᱜᱤᱫ ᱟᱹᱰᱤ ᱞᱮᱠᱟᱱ ᱯᱟᱱᱛᱷᱟ ᱠᱚ ᱥᱟᱵ ᱜᱤᱰᱤ ᱠᱟᱫᱟ᱾ ᱛᱚᱵᱮ ᱟᱵᱚ ᱦᱚᱸ ᱡᱩᱫᱤ ᱡᱟᱹᱛ ᱞᱮᱠᱟ ᱡᱩᱫᱤ ᱵᱟᱧᱪᱟᱣ ᱦᱩᱭᱩᱜ ᱠᱷᱟᱱ, ᱡᱟᱹᱛ, ᱫᱷᱚᱨᱚᱢ, ᱯᱟᱹᱨᱥᱤ, ᱥᱟᱶᱦᱮᱫ, ᱞᱟᱭᱼᱞᱟᱠᱪᱟᱨ ᱮᱭᱟ ᱵᱟᱧᱪᱟᱣ ᱛᱮᱜᱮ ᱦᱩᱭᱩᱜ ᱛᱟᱵᱚᱱᱟ᱾ ᱮᱭᱟ ᱵᱟᱧᱪᱟᱣ ᱛᱮᱜᱮ ᱦᱩᱭᱩᱜ ᱛᱟᱵᱚᱱᱟ, ᱡᱩᱢᱤᱫᱚᱜ ᱦᱩᱭᱩᱜ ᱛᱟᱵᱚᱱᱟ, ᱟᱵᱚᱣᱟᱜ ᱡᱟᱹᱛ ᱫᱷᱚᱨᱚᱢ ᱵᱟᱧᱪᱟᱣ᱾ ᱵᱟᱵᱟ, ᱵᱩᱡᱽ ᱨᱮ ᱞᱟᱹᱠᱛᱤ ᱫᱚ ᱟᱢᱟᱜ ᱦᱚᱸ ᱢᱮᱱᱟᱜ ᱟᱠᱟᱫ ᱛᱟᱢᱟ᱾ ᱵᱟᱝᱠᱷᱟᱱ ᱱᱩᱭ ᱦᱟᱲᱟᱢ ᱫᱚ ᱩᱱ ᱥᱟᱺᱜᱤᱧ ᱠᱷᱚᱱᱟᱜ ᱱᱚᱸᱰᱮ ᱫᱚ ᱢᱤᱫᱴᱮᱱ ᱠᱟᱛᱷᱟ ᱞᱟᱹᱭ ᱞᱟᱹᱜᱤᱫ ᱫᱚ ᱵᱟᱭ ᱫᱟᱹᱲ ᱦᱮᱡ ᱠᱚᱜ ᱠᱮᱭᱟᱭ᱾ ᱟᱨᱮ, ᱱᱚᱣᱟ ᱠᱟᱛᱷᱟ ᱠᱚ ᱡᱩᱫᱤ ᱥᱳᱥᱟᱞ ᱢᱤᱰᱤᱭᱟ ᱨᱮ ᱚᱞ ᱠᱟᱛᱮ ᱵᱷᱮᱡᱟ ᱠᱮᱭᱟᱭ, ᱛᱟᱦᱞᱮ ᱟᱹᱰᱤ ᱟᱭᱢᱟ ᱦᱚᱲ ᱠᱚ ᱵᱩᱡᱽ ᱫᱟᱲᱮ ᱠᱮᱭᱟ, ᱟᱹᱰᱤ ᱟᱭᱢᱟ ᱦᱚᱲ ᱠᱚ ᱵᱟᱲᱟᱭ ᱠᱮᱭᱟ᱾ ᱱᱮᱛᱟᱨ ᱫᱚ ᱚᱱᱞᱟᱭᱤᱱ ᱡᱩᱜᱽ ᱠᱟᱱᱟ, ᱵᱟᱲᱟᱭᱟᱢ ᱥᱮ ᱵᱟᱝ? ᱥᱟᱱᱛᱟᱲ ᱫᱚ ᱛᱤᱥ ᱦᱚᱸ ᱵᱟᱠᱚ ᱚᱞ ᱞᱮᱱᱟ᱾ ᱢᱤᱫᱴᱮᱱ ᱠᱟᱛᱷᱟ ᱞᱟᱹᱭ ᱞᱟᱹᱜᱤᱫ ᱛᱮ ᱩᱱ ᱥᱟᱺᱜᱤᱧ ᱛᱮᱦᱮᱧ ᱱᱚᱰᱮ ᱦᱮᱡ ᱠᱟᱱᱟ ᱢᱮᱱᱫᱚ, ᱱᱚᱣᱟ ᱛᱮᱫᱚ ᱦᱚᱲ ᱞᱮᱞᱟ ᱵᱟᱝᱠᱷᱟᱱ ᱪᱤᱞᱤ ᱠᱚ ᱢᱮᱛᱟᱢᱟ? ᱵᱟᱹᱵᱩ, ᱟᱢ ᱵᱟᱲᱟᱭᱟᱢ ᱥᱮ ᱵᱟᱝ? ᱛᱮᱦᱮᱧ ᱡᱟᱦᱟᱸ ᱥᱳᱥᱟᱞ ᱢᱤᱰᱤᱭᱟ ᱨᱮ ᱠᱟᱛᱷᱟᱢ ᱨᱚᱲ ᱦᱚᱪᱚᱭᱮᱫᱟ, ᱥᱳᱥᱟᱞ ᱢᱤᱰᱤᱭᱟ ᱨᱮ ᱦᱚᱲ ᱟᱹᱰᱤ ᱫᱟᱢᱟᱱ ᱫᱟᱢᱟᱱ ᱠᱟᱛᱷᱟ ᱠᱚ ᱨᱚᱲᱟ, ᱟᱹᱰᱤ ᱞᱟᱹᱴᱩ ᱞᱟᱹᱴᱩ ᱠᱟᱛᱷᱟ ᱠᱚ ᱚᱞᱟ, ᱢᱮᱱᱠᱷᱟᱱ ᱥᱟᱹᱨᱤ ᱥᱟᱹᱨᱤ ᱠᱟᱹᱢᱤ ᱨᱮᱫᱚ ᱟᱹᱰᱤ ᱠᱚᱢ ᱦᱚᱲ ᱜᱮᱢ ᱧᱟᱢ ᱠᱚᱣᱟ ᱵᱟᱹᱵᱩ᱾ ᱚᱱᱟᱛᱤᱧ ᱢᱮᱱᱮᱫᱼᱟ, ᱛᱮᱦᱮᱧ ᱟᱞᱮ ᱠᱚ ᱱᱚᱝᱠᱟᱱ ᱢᱩᱦᱤᱢ ᱫᱚᱥᱟ ᱨᱮ, ᱛᱟᱢᱟᱢ ᱥᱟᱱᱛᱟᱲ ᱥᱚᱢᱟᱡᱽ ᱨᱮ ᱱᱚᱝᱠᱟ ᱫᱩᱠ ᱫᱚᱥᱟ ᱨᱮ ᱟᱵᱚᱣᱟᱜ ᱡᱩᱢᱤᱫ ᱨᱮᱱᱟᱜ ᱟᱹᱰᱤ ᱢᱟᱨᱟᱝ ᱞᱟᱹᱠᱛᱤ ᱢᱮᱱᱟᱜᱼᱟ ᱵᱟᱹᱵᱩ, ᱟᱹᱰᱤ ᱢᱟᱨᱟᱝ ᱞᱟᱹᱠᱛᱤ ᱢᱮᱱᱟᱜᱼᱟ᱾ ᱢᱮᱱᱟᱜ, ᱢᱮᱱᱟᱜ ᱯᱮ ᱵᱟᱵᱟ, ᱡᱩᱢᱤᱫ ᱨᱮᱭᱟᱜ ᱞᱟᱹᱠᱛᱤ ᱢᱮᱱᱟᱜ ᱠᱟᱫᱟ᱾ ᱪᱮᱫᱟᱜ ᱥᱮ ᱥᱟᱱᱛᱟᱲ ᱦᱩᱭ ᱠᱟᱛᱮ ᱟᱵᱚ ᱥᱟᱱᱛᱟᱲ ᱥᱟᱶᱛᱮ ᱞᱟᱜᱟᱣ ᱵᱚᱱᱟ, ᱢᱟᱱᱮ ᱫᱚ ᱜᱚᱲᱚ ᱜᱚᱯᱚᱲᱚ ᱞᱟᱜᱟᱣ ᱵᱚᱱᱟ᱾ ᱟᱯᱮ ᱪᱮᱫ ᱦᱚᱸ ᱟᱞᱚᱯᱮ ᱵᱷᱟᱹᱵᱤᱛᱚᱜᱼᱟ᱾ ᱟᱞᱮ ᱥᱟᱱᱟᱢ ᱞᱮᱠᱟᱱᱟᱜ ᱠᱟᱹᱢᱤ ᱨᱮ ᱟᱞᱮ ᱜᱚᱲᱚ ᱠᱟᱜ ᱵᱷᱮᱫ ᱨᱮᱜᱮ ᱢᱮᱱᱟᱜ ᱠᱟᱜ ᱞᱮᱭᱟ᱾ ᱟᱯᱮ ᱞᱟᱦᱟ ᱨᱮ ᱛᱟᱦᱮᱱ ᱯᱮ ᱥᱮ, ᱚᱱᱟ ᱛᱟᱭᱚᱢ ᱟᱞᱮ ᱢᱮᱱᱟᱜ ᱠᱟᱜ ᱞᱮᱭᱟ᱾ ᱢᱟᱢᱟ! ᱦᱮᱸ᱾ ᱮᱠᱫᱚᱢ ᱛᱷᱤᱨ ᱜᱚᱫᱚᱜ ᱢᱮ, ᱮᱠᱫᱚᱢ ᱪᱩᱯᱪᱟᱯ ᱛᱷᱤᱨ ᱜᱚᱫᱚᱜ ᱢᱮ᱾ ᱟᱪᱪᱷᱟ, ᱛᱤᱱᱟᱹᱜ ᱜᱟᱱᱮᱢ ᱵᱟᱲᱟᱭᱟ ᱡᱟᱹᱛᱤ ᱥᱟᱶᱛᱟ ᱨᱮᱱᱟᱜ ᱠᱟᱛᱷᱟ? ᱵᱟᱝ, ᱵᱟᱝ, ᱪᱮᱫ ᱠᱚᱢ ᱵᱟᱲᱟᱭᱟ? ᱟᱨᱮ, ᱟᱯᱮ ᱞᱮᱠᱟᱱ ᱢᱟᱛᱟᱞ, ᱢᱟᱛᱟᱞ᱾ ᱟᱯᱮ ᱞᱮᱠᱟᱱ ᱢᱟᱛᱟᱞ ᱜᱮᱛᱚ ᱱᱚᱣᱟ ᱥᱟᱶᱛᱟ ᱫᱚᱯᱮ ᱰᱩᱵᱩᱡ ᱪᱟᱵᱟ ᱠᱮᱜᱼᱟ᱾ ᱟᱨᱮ, ᱟᱯᱮ ᱞᱮᱠᱟᱱ ᱢᱟᱛᱟᱞ, ᱟᱯᱮ ᱞᱮᱠᱟᱱ ᱢᱟᱛᱟᱞ ᱜᱮ ᱱᱚᱣᱟ ᱥᱟᱶᱛᱟ ᱫᱚᱯᱮ ᱞᱮᱵᱮᱫ ᱞᱚᱥᱚᱫ ᱪᱟᱵᱟ ᱠᱮᱜᱼᱟ᱾ ᱡᱚᱛᱚ ᱠᱟᱛᱷᱟᱧ ᱥᱟᱦᱟᱣ ᱛᱟᱢᱟ, ᱢᱟᱛᱟᱞ ᱠᱟᱛᱷᱟ ᱵᱟᱹᱧ ᱥᱟᱦᱟᱣᱟ, ᱵᱩᱡᱷᱟᱹᱣ ᱠᱮᱫᱟᱢ? ᱢᱟᱛᱟᱞᱮ ᱢᱤᱛᱟᱹᱧ ᱠᱟᱱᱟ, ᱡᱚᱛᱚᱧ ᱥᱟᱦᱟᱣ ᱛᱟᱢᱟ, ᱢᱟᱛᱟᱞ ᱠᱟᱛᱷᱟ ᱫᱚ ᱵᱟᱹᱧ ᱥᱟᱦᱟᱣᱟ᱾ ᱟᱸᱡᱚᱢ ᱢᱮ, ᱤᱧ ᱫᱚ ᱨᱟᱹᱜᱤ ᱦᱚᱲ ᱫᱚᱧ ᱵᱟᱝ ᱠᱟᱱᱟ᱾ ᱟᱢ ᱨᱟᱹᱜᱤ ᱨᱟᱹᱜᱤᱢ ᱨᱚᱲ ᱟᱹᱫᱤᱧ ᱛᱮ ᱤᱧ ᱠᱟᱹᱴᱤᱡ ᱨᱟᱹᱜᱤ ᱜᱚᱫ ᱮᱱᱟ, ᱵᱟᱠᱷᱟᱱ ᱨᱟᱹᱜᱤ ᱦᱚᱲ ᱫᱚᱧ ᱵᱟᱝ ᱠᱟᱱᱟ᱾ ᱢᱟᱛᱟᱞᱮ ᱢᱤᱛᱟᱹᱧ ᱠᱟᱱᱟ᱾ ᱛᱚᱵᱮᱧ ᱞᱟᱹᱭᱟᱢ ᱠᱟᱱᱟ, ᱟᱸᱡᱚᱢ ᱢᱮ, ᱛᱮᱦᱮᱧ ᱟᱹᱛᱩ ᱚᱲᱟᱜ ᱨᱮ ᱢᱟᱛᱟᱞ ᱢᱮᱱᱟᱜ ᱟᱠᱟᱫ ᱠᱚ ᱦᱚᱛᱮᱡ ᱛᱮ ᱟᱹᱛᱩ ᱚᱲᱟᱜ ᱨᱟᱹᱭ ᱨᱤᱛ ᱟᱹᱨᱤᱪᱟᱹᱞᱤ ᱟᱪᱟᱨ ᱵᱮᱣᱦᱟᱨ ᱱᱤᱛ ᱨᱮᱦᱚᱸ ᱡᱤᱭᱟᱹᱲ ᱢᱮᱱᱟᱜᱼᱟ ᱵᱷᱟᱹᱜᱽᱱᱟᱹ, ᱵᱩᱡᱽ? ᱱᱤᱛ ᱨᱮᱦᱚᱸ ᱡᱤᱭᱟᱹᱲ ᱢᱮᱱᱟᱜ ᱟᱠᱟᱫᱟ᱾ ᱵᱟᱠᱷᱟᱱ ᱫᱤᱥᱟᱹᱭ ᱯᱮ ᱢᱟ, ᱟᱹᱛᱩ ᱚᱲᱟᱜ ᱨᱮ ᱵᱤᱦᱟᱹ ᱵᱟᱯᱞᱟ ᱚᱠᱚᱭ ᱠᱚ ᱯᱟᱨᱚᱢ ᱮᱫᱟ? ᱟᱞᱮ ᱞᱮᱠᱟᱱ ᱢᱟᱛᱟᱞ᱾ ᱟᱞᱮ ᱢᱟᱛᱟᱞ ᱞᱮ ᱯᱟᱨᱚᱢ ᱮᱫᱟ ᱟᱹᱛᱩ ᱚᱲᱟᱜ ᱨᱮ ᱵᱤᱦᱟᱹ ᱵᱟᱯᱞᱟ᱾ ᱢᱟᱛᱟᱞᱮ ᱢᱤᱛᱟᱹᱧ ᱠᱟᱱᱟ᱾ ᱟᱞᱮ ᱪᱷᱩᱛ ᱪᱷᱟᱹᱴᱭᱟᱹᱨ, ᱵᱷᱟᱸᱰᱟᱱ ᱠᱚ ᱜᱩᱡᱩᱜ ᱨᱮ ᱥᱟᱱᱟᱢ ᱞᱮᱠᱟᱱᱟᱜ ᱠᱟᱹᱢᱤ ᱨᱮ ᱟᱞᱮ ᱜᱚᱲᱚ ᱠᱟᱜ ᱵᱷᱮᱫ ᱨᱮᱜᱮ ᱢᱮᱱᱟᱜ ᱟᱠᱟᱫ ᱞᱮ᱾ ᱢᱟᱛᱟᱞᱮ ᱢᱮᱱᱫᱟ᱾ ᱵᱩᱡᱷᱟᱹᱣ ᱠᱟᱜ ᱢᱮ, ᱛᱮᱦᱮᱧ ᱢᱟᱛᱟᱞ ᱢᱮᱱᱟᱜ ᱟᱠᱟᱫ ᱠᱚ ᱦᱚᱛᱮᱡ ᱛᱮ ᱫᱚᱝ, ᱞᱟᱜᱽᱲᱮ, ᱵᱟᱦᱟ, ᱥᱚᱦᱨᱟᱭ, ᱰᱟᱱᱴᱟ, ᱞᱩᱨᱦᱤ, ᱢᱟᱛᱣᱟᱨ ᱱᱤᱛ ᱦᱚᱸ ᱡᱤᱭᱟᱹᱲ ᱢᱮᱱᱟᱜᱼᱟ ᱵᱷᱟᱹᱜᱽᱱᱟᱹ᱾ ᱵᱩᱡᱷᱟᱹᱣ ᱠᱮᱫᱟᱢ? ᱟᱞᱮ ᱢᱟ ᱡᱟᱦᱮᱨ ᱵᱚᱸᱜᱟ ᱠᱷᱚᱱ ᱮᱛᱚᱦᱚᱵ ᱠᱟᱛᱮ ᱥᱟᱱᱟᱢ ᱞᱮᱠᱟᱱᱟᱜ ᱯᱩᱡᱟᱹ ᱯᱟᱴ ᱨᱮᱜᱮ ᱜᱚᱲᱚ ᱠᱟᱜ ᱵᱷᱮᱫ ᱨᱮᱜᱮ ᱢᱮᱱᱟᱜ ᱟᱠᱟᱫ ᱞᱮᱭᱟ᱾ ᱚᱱᱟ ᱦᱚᱛᱮᱡ ᱛᱮ ᱠᱟᱹᱴᱤᱡ ᱫᱚ ᱠᱟᱛᱷᱟ ᱫᱚᱠᱚ ᱵᱩᱡᱟ ᱵᱷᱟᱹᱜᱽᱱᱟᱹ, ᱢᱟᱛᱠᱚᱢ ᱫᱚᱠᱚ ᱥᱩᱪᱟ, ᱟᱨ ᱞᱟᱹᱰᱩ ᱫᱚᱠᱚ ᱢᱩᱪᱟ ᱵᱷᱟᱹᱜᱽᱱᱟᱹ, ᱞᱟᱹᱭ ᱫᱚᱦᱚᱣᱟᱢ ᱠᱟᱱᱟ ᱛᱚ᱾ ᱵᱟᱹᱵᱩ, ᱟᱢ ᱟᱹᱰᱤ ᱥᱟᱹᱨᱤ ᱠᱟᱛᱷᱟᱢ ᱞᱟᱹᱭ ᱠᱮᱫᱟ, ᱟᱢ ᱟᱹᱰᱤ ᱫᱟᱢᱟᱱ ᱠᱟᱛᱷᱟᱢ ᱞᱟᱹᱭ ᱠᱮᱫᱟ᱾ ᱟᱵᱚ ᱥᱟᱱᱛᱟᱲ ᱠᱚᱫᱚ ᱯᱨᱟᱠᱨᱤᱛᱤᱠ ᱯᱩᱡᱟᱹᱨᱤ ᱦᱚᱲ ᱠᱟᱱᱟ᱾ ᱟᱵᱚ ᱥᱮᱨᱣᱟ ᱨᱮ ᱢᱩᱨᱛᱤ ᱯᱩᱡᱟᱹ ᱫᱚ ᱵᱟᱹᱱᱩᱜᱼᱟ᱾ ᱚᱱᱟ ᱞᱮᱠᱟᱛᱮ ᱱᱤᱛᱚᱜ ᱧᱮᱞ ᱢᱮ, ᱟᱹᱰᱤ ᱜᱟᱱ ᱟᱛᱳ ᱨᱮ ᱫᱩᱨᱜᱟᱹ ᱯᱩᱡᱟᱹ, ᱥᱚᱨᱚᱥᱚᱛᱤ ᱯᱩᱡᱟᱹ, ᱠᱟᱹᱞᱤ ᱯᱩᱡᱟᱹ, ᱱᱚᱣᱟ ᱠᱚ ᱢᱟᱱᱟ ᱢᱮᱱᱟᱜᱼᱟ᱾ ᱟᱵᱚ ᱥᱟᱱᱛᱟᱲ ᱠᱚᱫᱚ ᱯᱨᱟᱠᱨᱤᱛᱤᱠ ᱯᱩᱡᱟᱹᱨᱤ ᱦᱚᱲ ᱠᱟᱱᱟ ᱵᱚ᱾ ᱛᱚᱵᱮ ᱠᱟᱹᱢᱤ ᱜᱮ ᱞᱟᱹᱭ ᱢᱟᱢᱟ, ᱱᱤᱛᱚᱜ ᱡᱟᱦᱮᱨ ᱜᱟᱲ ᱪᱮᱫᱟᱜ ᱦᱟᱥᱟ ᱨᱮ ᱦᱟᱹᱛᱤ ᱥᱟᱫᱚᱢ ᱛᱚᱞ ᱢᱮᱱᱟᱜ ᱟᱠᱟᱫ ᱠᱚᱣᱟ? ᱪᱮᱫᱟᱜ ᱥᱩᱱᱩᱢ ᱥᱤᱸᱫᱩᱨ ᱠᱚ ᱚᱡᱚᱜ ᱟᱠᱚ ᱠᱟᱱ ᱜᱮᱭᱟ? ᱮᱭ, ᱟᱵᱚ ᱱᱤᱛ ᱦᱚᱸ ᱵᱟᱵᱚᱱ ᱟᱫᱮᱜᱼᱟ᱾ ᱡᱟᱦᱮᱨ ᱨᱮ ᱪᱮᱫᱟᱜ ᱦᱟᱱᱛᱮ ᱥᱮᱱ ᱫᱚᱦᱚ ᱢᱮᱱᱟᱜ ᱠᱚᱣᱟ? ᱥᱮ ᱪᱮᱫᱟᱜ ᱠᱚ ᱥᱤᱸᱫᱩᱨ ᱠᱚ ᱠᱟᱱᱟ? ᱪᱮᱫᱟᱜ ᱠᱚ ᱥᱤᱸᱫᱩᱨ ᱠᱚ ᱠᱟᱱᱟ, ᱵᱟᱰᱟᱭᱟᱢ? ᱟᱨᱮ, ᱤᱧ ᱫᱚ ᱤᱧ ᱞᱮᱠᱟ ᱛᱤᱱᱟᱹᱜ ᱦᱚᱲ ᱵᱟᱠᱚ ᱵᱟᱲᱟᱭᱟ? ᱠᱷᱟᱹᱞᱤ ᱤᱧ ᱞᱟᱹᱭ ᱯᱮ, ᱤᱧ᱾ ᱡᱟᱦᱮᱨ ᱨᱮ ᱦᱟᱱᱛᱮ ᱥᱟᱨᱡᱚᱢ ᱫᱚᱦᱚ ᱢᱮᱱ ᱫᱚ᱾ ᱮᱭᱟ, ᱟᱵᱚᱨᱮᱱ ᱵᱚᱸᱜᱟ ᱵᱩᱨᱩ, ᱮᱭᱟ, ᱟᱵᱚᱨᱮᱱ ᱵᱚᱸᱜᱟ ᱵᱩᱨᱩ ᱩᱱᱠᱩ ᱫᱚ ᱵᱟᱦᱚᱱ ᱠᱟᱱᱟ ᱠᱚ, ᱵᱟᱦᱚᱱ᱾ ᱢᱮᱱ ᱫᱚ ᱩᱱᱠᱩ ᱫᱚ ᱫᱮᱡ ᱠᱟᱛᱮ ᱟᱬᱜᱚ ᱨᱟᱠᱟᱵ ᱟᱠᱚ ᱥᱚᱨᱚᱜ᱾ ᱟᱯᱮᱭᱟᱜ ᱛᱤᱱᱟᱹᱜ ᱛᱟᱯᱮ ᱢᱚᱪᱟ, ᱩᱱᱟᱹᱜ ᱜᱮ ᱛᱟᱯᱮ ᱵᱤᱱᱛᱤ ᱠᱟᱛᱷᱟ᱾ ᱚᱠᱟ ᱪᱚᱝ ᱴᱷᱤᱠᱟ ᱟᱨ ᱚᱠᱟ ᱪᱚᱝ ᱵᱟᱝ᱾ ᱥᱟᱱᱛᱟᱲ ᱫᱚ ᱚᱠᱟ ᱡᱩᱢᱤᱫ ᱜᱮ ᱵᱟᱹᱱᱩᱜ ᱟᱨ ᱡᱩᱢᱤᱫ ᱜᱮ ᱵᱟᱠᱚ ᱫᱟᱲᱮᱭᱟᱜᱼᱟ᱾ ᱛᱮᱦᱮᱧ ᱥᱟᱱᱛᱟᱲ ᱥᱟᱶᱛᱟ ᱨᱮ ᱟᱹᱰᱤ ᱜᱟᱱ ᱥᱟᱱᱛᱟᱲ ᱡᱩᱢᱤᱫ ᱵᱟᱹᱱᱩᱜ ᱵᱮᱜᱚᱨ ᱟᱹᱰᱤ ᱜᱟᱱ ᱥᱟᱱᱛᱟᱲ ᱠᱚ ᱛᱟᱲᱟᱢ ᱛᱮ ᱠᱷᱨᱤᱥᱴᱟᱱ ᱫᱷᱚᱨᱚᱢ ᱛᱮ᱾ ᱮᱠᱫᱚᱢ ᱪᱚᱢᱚᱛᱠᱟᱨ᱾ ᱛᱤᱦᱤᱧ ᱟᱢ ᱞᱮᱠᱟ ᱡᱩᱫᱤ ᱱᱩᱠᱩ ᱥᱟᱱᱟᱢ ᱥᱟᱱᱛᱟᱲ ᱱᱚᱣᱟ ᱤᱥᱟᱹᱭ ᱫᱷᱚᱨᱚᱢ ᱜᱮᱵᱚᱱ ᱦᱤᱨᱞᱟᱹ ᱥᱟᱹᱨᱤᱭᱟ, ᱛᱚᱵᱮ ᱠᱷᱟᱱ ᱟᱵᱚᱣᱟᱜ ᱡᱟᱦᱮᱨ ᱜᱟᱲ ᱜᱮ ᱵᱮᱱᱟᱣ ᱜᱤᱨᱡᱟᱹ᱾ ᱢᱟᱹᱡᱷᱤ ᱯᱟᱨᱜᱟᱱᱟ ᱵᱚᱫᱚᱞ ᱛᱮ ᱦᱤᱡᱩᱜ ᱟᱠᱚ ᱥᱤᱥᱴᱟᱨ, ᱯᱟᱥᱴᱟᱨ, ᱯᱟᱫᱽᱨᱤ ᱥᱟᱦᱮᱵ᱾ ᱟᱵᱚ ᱪᱮᱫ ᱵᱚᱱ ᱪᱤᱠᱟᱹᱭᱟ, ᱪᱮᱫ ᱵᱚᱱ ᱪᱤᱠᱟᱹᱭᱟ? ᱮ ᱵᱟᱹᱵᱩ, ᱛᱮᱦᱮᱧ ᱟᱢ ᱥᱮ ᱟᱯᱮ ᱞᱮᱠᱟᱱ ᱥᱤᱠᱠᱷᱤᱛ ᱡᱩᱣᱟᱹᱱ ᱠᱚ ᱟᱭᱢᱟ ᱦᱚᱲ ᱜᱮ ᱱᱚᱝᱠᱟᱱ ᱠᱟᱛᱷᱟ ᱯᱮ ᱢᱮᱱᱮᱫ ᱛᱟᱵᱚᱱᱟ᱾ ᱢᱮᱱᱠᱷᱟᱱ ᱟᱵᱚ ᱪᱮᱫ ᱞᱮᱠᱟ ᱠᱟᱛᱮ ᱵᱚᱱ ᱡᱩᱢᱤᱫᱚᱜᱼᱟ? ᱪᱮᱫ ᱞᱮᱠᱟ ᱠᱟᱛᱮ ᱵᱚᱱ ᱡᱩᱢᱤᱫᱚᱜᱼᱟ? ᱱᱚᱣᱟ ᱛᱚ ᱚᱠᱚᱭ ᱡᱩᱠᱛᱤ ᱵᱩᱫᱽᱫᱷᱤ ᱵᱟᱯᱮ ᱮᱢᱮᱫ ᱛᱟᱵᱚᱱᱟ᱾ ᱛᱮᱦᱮᱧ ᱡᱟ ᱩᱰᱟᱹᱝ ᱦᱚᱲ ᱠᱚ ᱢᱤᱫᱚᱜᱚᱜ ᱠᱟᱱᱟ, ᱟᱯᱮᱭᱟᱜ ᱢᱚᱪᱟ ᱠᱷᱚᱱ ᱱᱚᱝᱠᱟᱱ ᱠᱟᱛᱷᱟ ᱟᱸᱡᱚᱢ ᱠᱟᱛᱮ ᱥᱟᱱᱟᱢ ᱯᱮ ᱵᱷᱤᱲᱠᱟᱹᱣ ᱪᱟᱵᱟᱭᱮᱫ ᱛᱟᱵᱚᱱᱟ᱾ ᱛᱮᱦᱮᱧ ᱟᱸᱡᱚᱢ ᱢᱮ, ᱦᱚᱞᱟ ᱢᱟᱦᱫᱮᱨ SIR ᱠᱚ ᱞᱟᱹᱜᱩ ᱟᱠᱟᱫᱟ᱾ ᱱᱤᱭᱟᱹ ᱛᱟᱭᱚᱢ ᱵᱷᱟᱨᱚᱛ ᱫᱤᱥᱚᱢ ᱨᱮ UCC ᱞᱟᱹᱜᱩᱜ ᱠᱟᱱᱟ᱾ ᱛᱮᱦᱮᱧ UCC ᱞᱟᱹᱜᱩ ᱞᱮᱱᱠᱷᱟᱱ ᱟᱵᱚ ᱥᱟᱱᱛᱟᱲ ᱠᱚ, ᱟᱵᱚ ᱟᱹᱫᱤᱢ ᱟᱹᱫᱤᱵᱟᱹᱥᱤ ᱠᱚ ᱚᱠᱟ ᱠᱚ ᱦᱚᱠ ᱟᱹᱭᱫᱟᱹᱨ ᱠᱷᱚᱱ ᱵᱚᱱ ᱟᱫᱚᱜᱼᱟ? ᱚᱱᱟ ᱠᱚᱫᱚ ᱦᱩᱭᱩᱜ ᱠᱟᱱᱟ ᱠᱟᱥᱴᱚᱢᱟᱨᱤ ᱞᱚ᱾ ᱠᱟᱥᱴᱚᱢᱟᱨᱤ ᱞᱚ ᱢᱮᱱᱫᱚ ᱟᱵᱚ ᱥᱮᱨᱣᱟ ᱨᱮᱭᱟᱜ ᱫᱷᱚᱨᱚᱢ ᱠᱚᱨᱚᱢ, ᱯᱩᱡᱟᱹ ᱯᱟᱥᱟ, ᱞᱟᱭᱼᱞᱟᱠᱪᱟᱨ, ᱮᱱᱮᱡ ᱥᱮᱨᱮᱧ ᱥᱟᱱᱟᱢᱟᱜ ᱟᱫ ᱪᱟᱵᱟ ᱩᱛᱟᱹᱨᱚᱜᱼᱟ᱾ SPT act ᱢᱮᱱᱫᱚ ᱚᱛ ᱦᱟᱥᱟ ᱨᱮᱱᱟᱜ ᱟᱹᱭᱫᱟᱹᱨ ᱛᱮᱦᱮᱧ ᱪᱟᱵᱟ ᱩᱛᱟᱹᱨᱚᱜ ᱛᱟᱵᱚᱱᱟ᱾ ᱥᱟᱱᱟᱢ ᱪᱟᱵᱟ ᱠᱚ ᱱᱤᱯᱩᱡ ᱜᱚᱫ ᱠᱟᱜᱼᱟ᱾ ᱯᱚᱧᱪᱚᱢ ᱛᱚᱯᱚᱥᱤᱞᱤ ᱵᱟᱠᱚ ᱮᱢᱟ ᱵᱚᱱᱟ᱾ SC ST reservation seat ᱠᱚ ᱩᱴᱷᱟᱹᱣ ᱜᱚᱫ ᱠᱟᱜᱼᱟ᱾ ᱪᱟᱹᱠᱨᱤ ᱨᱮᱱᱟᱜ ᱫᱟᱣ ᱠᱷᱚᱱ ᱵᱚᱱ ᱯᱩᱪᱩᱡᱚᱜᱼᱟ᱾ ᱭᱟ ᱵᱟᱵᱟ, ᱟᱢᱟᱜ ᱚᱱᱟ ᱡᱚᱛᱚ ᱠᱟᱛᱷᱟ ᱜᱤᱧ ᱵᱩᱡᱷᱟᱹᱣ ᱠᱮᱫᱟ, ᱢᱮᱱᱠᱷᱟᱱ ᱚᱱᱟ ABC ᱟᱨ ᱚᱱᱟ ᱯᱚᱧᱪᱚᱢ ᱛᱚᱯᱚᱥᱤᱞᱤ ᱫᱚ ᱤᱧ ᱫᱚ ᱵᱟᱹᱧ ᱵᱩᱡᱷᱟᱹᱣ ᱞᱮᱫᱟ᱾ ᱟᱪᱪᱷᱟ, ᱚᱱᱟ ᱢᱟ ᱟᱹᱰᱤ ᱟᱭᱢᱟ ᱦᱚᱲᱟᱜ ᱢᱚᱪᱟ ᱠᱟᱛᱷᱟ ᱠᱚᱧ ᱟᱸᱡᱚᱢ ᱠᱮᱫᱟ, ᱚᱱᱟ ᱫᱚ ᱪᱮᱫ ᱠᱟᱱᱟ? ᱚᱱᱟ ᱫᱚ ABC ᱫᱚ ᱵᱟᱝᱟ ᱵᱟᱹᱵᱩ, ᱚᱱᱟ ᱫᱚ UCC, uniform civil code. ᱦᱮᱸ᱾ ᱢᱮᱱᱫᱚ ᱢᱤᱫᱴᱟᱝ ᱫᱤᱥᱚᱢ ᱨᱮ ᱢᱤᱫ ᱜᱮ ᱟᱹᱭᱤᱱ ᱛᱟᱦᱮᱱᱟ᱾ ᱟᱨ ᱱᱚᱣᱟ ᱯᱚᱧᱪᱚᱢ ᱛᱚᱯᱚᱥᱤᱞ, ᱦᱮᱸ, ᱦᱮᱸ᱾ ᱯᱚᱧᱪᱚᱢ ᱛᱚᱯᱚᱥᱤᱞ ᱠᱚ ᱡᱟᱦᱟᱸ ᱴᱚᱴᱷᱟ ᱨᱮ ᱟᱵᱚ ᱥᱟᱱᱛᱟᱲ ᱠᱚᱵᱚᱱ ᱥᱟᱸᱜᱮᱭᱟ, ᱡᱟᱦᱟᱸ ᱴᱚᱴᱷᱟ ᱨᱮ ᱟᱵᱚ ᱨᱮᱸᱜᱮᱡ ᱜᱮᱛᱟᱜ ᱨᱮᱸᱜᱮᱡ ᱠᱚᱵᱚᱱ ᱥᱟᱸᱜᱮᱭᱟ, ᱚᱸᱰᱮᱱᱟᱜ ᱥᱩᱠ ᱫᱩᱠ, ᱚᱸᱰᱮᱱᱟᱜ ᱫᱷᱚᱱ ᱫᱩᱨᱤᱵᱽ ᱛᱮᱦᱮᱧ ᱟᱠᱚ ᱠᱚ ᱵᱩᱡᱷᱟᱹᱣᱟ᱾ ᱚᱸᱰᱮ ᱫᱚ ᱥᱚᱨᱠᱟᱨᱟᱜ ᱠᱳᱱᱳ ᱦᱚᱠ ᱟᱹᱭᱫᱟᱹᱨ ᱜᱮ ᱵᱟᱝ ᱛᱟᱦᱮᱱᱟ᱾ ᱮᱢᱚᱱ ᱪᱮᱫ ᱚᱸᱰᱮ ᱫᱚ ᱯᱩᱞᱤᱥ ᱯᱨᱚᱥᱟᱥᱚᱱ ᱦᱚᱸ ᱵᱟᱠᱚ ᱵᱚᱞᱚ ᱫᱟᱲᱮᱭᱟᱜᱼᱟ᱾ ᱛᱮᱦᱮᱧ ᱯᱚᱧᱪᱚᱢ ᱛᱚᱯᱚᱥᱤᱞ ᱟᱵᱚ ᱥᱟᱱᱛᱟᱲ ᱠᱚᱣᱟᱜ ᱯᱟᱣᱱᱟ ᱠᱟᱱᱟ, ᱡᱟᱦᱟᱸ ᱫᱚ ᱥᱚᱨᱠᱟᱨ ᱮᱲᱮ ᱵᱷᱩᱲᱩᱡ ᱠᱟᱛᱮ ᱫᱚᱦᱚ ᱟᱠᱟᱫ ᱵᱚᱱᱟ, ᱡᱟᱦᱟᱸ ᱫᱚ ᱱᱤᱦᱟᱹᱛ ᱟᱵᱚᱣᱟᱜ ᱦᱚᱠ ᱟᱹᱭᱫᱟᱹᱨ ᱠᱟᱱᱟ᱾ ᱵᱚᱠᱚᱧ, ᱟᱢ ᱫᱚ ᱟᱹᱰᱤ ᱥᱟᱹᱨᱤ ᱠᱟᱛᱷᱟᱢ ᱞᱟᱹᱭ ᱠᱟᱜᱼᱟ ᱵᱚᱠᱚᱧ, ᱟᱢ ᱫᱚ ᱟᱹᱰᱤ ᱥᱟᱹᱨᱤ ᱠᱟᱛᱷᱟᱢ ᱞᱟᱹᱭ ᱠᱟᱜᱼᱟ᱾ ᱥᱟᱹᱨᱤᱜᱮ ᱛᱮᱦᱮᱧ ᱟᱵᱚ ᱦᱚᱸ ᱱᱚᱣᱟ ᱥᱚᱝᱵᱤᱫᱷᱟᱱ ᱟᱹᱨᱤ ᱢᱚᱡᱽ ᱱᱟᱯᱟᱭ ᱥᱟᱺᱦᱤᱡ ᱟᱵᱚ ᱫᱚ ᱵᱟᱵᱚᱱ ᱵᱟᱰᱟᱭᱟ᱾ ᱛᱚᱵᱮ ᱟᱵᱚ ᱥᱚᱝᱵᱤᱫᱷᱟᱱ ᱟᱹᱨᱤ ᱢᱚᱡᱽ ᱱᱟᱯᱟᱭ ᱥᱟᱺᱦᱤᱡ ᱟᱵᱚ ᱵᱟᱰᱟᱭ ᱨᱮᱱᱟᱜ ᱟᱵᱚ ᱞᱟᱹᱠᱛᱤ ᱢᱮᱱᱟᱜ ᱛᱟᱵᱚᱱᱟ᱾ ᱛᱮᱦᱮᱧ ᱢᱚᱡᱽ ᱱᱟᱯᱟᱭ ᱥᱟᱺᱦᱤᱡ ᱵᱟᱵᱚᱱ ᱵᱟᱰᱟᱭ ᱛᱮ ᱛᱮᱦᱮᱧ ᱟᱵᱚ ᱦᱚᱠ ᱥᱮ ᱟᱹᱭᱫᱟᱹᱨ ᱵᱟᱵᱚᱱ ᱵᱟᱰᱟᱭᱟ᱾ ᱛᱚᱵᱮ ᱞᱟᱹᱲᱦᱟᱹᱭ ᱱᱚᱫᱤ ᱥᱟᱹᱨᱤ ᱠᱟᱱᱟ, ᱞᱟᱹᱲᱦᱟᱹᱭ᱾ ᱦᱳᱭ ᱫᱟᱫᱟ᱾ ᱠᱟᱜᱚᱡᱽ ᱠᱚᱞᱚᱢ ᱛᱮ ᱞᱟᱹᱲᱦᱟᱹᱭ᱾ ᱥᱚᱝᱵᱤᱫᱷᱟᱱ ᱟᱹᱨᱤ ᱞᱮᱠᱟᱛᱮ ᱞᱟᱹᱲᱦᱟᱹᱭ᱾ ᱦᱚᱲ ᱱᱤᱛᱚᱜ ᱠᱟᱹᱢᱤ ᱠᱟᱹᱢᱤ ᱛᱮᱠᱚ ᱡᱤᱜᱽ ᱡᱟᱞᱟ ᱪᱟᱵᱟᱜ ᱠᱟᱱᱟ᱾ ᱟᱨ ᱱᱩᱠᱤᱱᱟᱜ ᱦᱩᱭ ᱠᱟᱱᱟ ᱚᱠᱟᱨᱮ ᱡᱟᱹᱛᱤ ᱵᱟᱧᱪᱟᱣ ᱨᱮᱭᱟᱜ ᱠᱟᱛᱷᱟ, ᱚᱠᱟᱨᱮ ᱚᱛ ᱦᱟᱥᱟ ᱵᱟᱧᱪᱟᱣ ᱨᱮᱭᱟᱜ ᱠᱟᱛᱷᱟ᱾ ᱵᱟᱹᱵᱩ᱾ ᱟᱵᱮᱱ ᱵᱟᱨ ᱦᱚᱲ ᱜᱤᱧ ᱧᱮᱞᱮᱫ ᱵᱮᱱᱟ, ᱟᱹᱰᱤ ᱢᱟᱨᱟᱝ ᱥᱩᱥᱟᱹᱨ ᱵᱮᱱ ᱢᱚᱱᱮᱜ ᱠᱟᱱᱟ᱾ ᱵᱟᱝᱟ ᱵᱟᱹᱵᱩ᱾ ᱟᱵᱮᱱ ᱵᱟᱨ ᱦᱚᱲ ᱜᱤᱧ ᱧᱮᱞᱮᱫ ᱵᱮᱱᱟ, ᱟᱹᱰᱤ ᱢᱟᱨᱟᱝ ᱵᱩᱫᱽᱫᱷᱤᱡᱤᱵᱤ ᱵᱮᱱ ᱢᱚᱱᱮᱜ ᱠᱟᱱᱟ᱾ ᱵᱟᱝᱟ᱾ ᱟᱵᱮᱱ ᱵᱟᱨ ᱦᱚᱲ ᱜᱤᱧ ᱧᱮᱞᱮᱫ ᱵᱮᱱᱟ, ᱟᱹᱰᱤ ᱜᱟᱱ ᱵᱮᱱ ᱵᱟᱲᱟᱭᱟ, ᱡᱚᱛᱚᱱᱟᱜ ᱵᱮᱱ ᱵᱟᱲᱟᱭᱟ, ᱚᱠᱚᱭ ᱟᱨ ᱪᱮᱫ ᱦᱚᱸ ᱵᱟᱠᱚ ᱵᱟᱲᱟᱭᱟ᱾ ᱚᱱᱠᱟ ᱟᱞᱚᱵᱮᱱ ᱢᱚᱱᱮᱭᱟ, ᱤᱧ ᱩᱨᱩᱢ ᱫᱚᱦᱚ ᱠᱟᱹᱧ ᱵᱮᱱ᱾ ᱵᱮᱥ ᱴᱷᱤᱠ ᱪᱤᱱᱦᱟᱹ ᱫᱚᱦᱚ ᱠᱟᱹᱧ ᱵᱮᱱ, ᱤᱧ ᱱᱚᱣᱟ ᱯᱤᱲ ᱨᱮᱱ ᱢᱟᱹᱱᱟᱱ ᱯᱟᱨᱜᱟᱱᱟ ᱵᱟᱵᱟ᱾ ᱱᱚᱣᱟ ᱫᱚ ᱛᱤᱥ ᱦᱚᱸ ᱵᱟᱝ ᱦᱩᱭ ᱫᱟᱲᱮᱭᱟᱜᱼᱟ᱾ ᱱᱚᱣᱟ ᱫᱚ ᱛᱤᱥ ᱠᱷᱟᱱ ᱛᱤᱥ ᱦᱚᱸ ᱵᱟᱝ ᱦᱩᱭ ᱫᱟᱲᱮᱭᱟᱜᱼᱟ᱾ ᱦᱮᱸ ᱵᱮᱴᱟ, ᱟᱢ ᱫᱚ ᱛᱤᱥ ᱠᱷᱚᱱᱮᱢ ᱯᱟᱨᱜᱟᱱᱟ, ᱛᱤᱥ ᱠᱷᱚᱱᱮᱢ ᱯᱟᱨᱜᱟᱱᱟᱭᱮᱱᱟ? ᱢᱟᱥᱮ ᱛᱚᱵᱮ ᱞᱟᱹᱭ ᱢᱮ, ᱟᱵᱚ ᱱᱚᱣᱟ ᱥᱚᱢᱟᱡᱽ ᱨᱮᱱ ᱢᱟᱹᱡᱷᱤ ᱯᱟᱨᱜᱟᱱᱟ ᱪᱮᱫᱟᱜ ᱠᱚ ᱫᱟᱲᱦᱤ ᱠᱚᱣᱟ, ᱪᱮᱫᱟᱜ ᱠᱚ ᱫᱟᱲᱦᱤ ᱠᱚᱣᱟ? ᱤᱧ ᱵᱟᱲᱟᱭ ᱨᱮᱱᱟᱜ ᱞᱟᱹᱠᱛᱤ ᱵᱟᱹᱱᱩᱜ ᱟᱠᱟᱫ ᱛᱤᱧᱟ ᱵᱟᱵᱟ᱾ ᱤᱧ ᱞᱟᱹᱭᱟᱢ ᱠᱟᱱᱟ, ᱟᱵᱚ ᱥᱚᱢᱟᱡᱽ ᱨᱮ ᱢᱟᱹᱡᱷᱤ ᱯᱟᱨᱜᱟᱱᱟ ᱫᱟᱲᱦᱤ ᱮᱢ ᱢᱮᱱ ᱫᱚ ᱢᱟᱹᱱ ᱮᱢ ᱪᱟᱞ ᱥᱟᱶᱛᱮ ᱟᱹᱛᱩ ᱚᱲᱟᱜ ᱪᱟᱞᱟᱣ ᱥᱟᱶᱛᱮ ᱵᱤᱪᱟᱹᱨ ᱟᱪᱟᱨ ᱨᱮᱭᱟᱜ ᱫᱟᱭᱵᱷᱟᱨ ᱮᱢ ᱪᱟᱞ᱾ ᱵᱩᱡᱷᱟᱹᱣ ᱠᱮᱜᱼᱟᱢ? ᱟᱫᱚ ᱦᱮᱸ ᱵᱮᱴᱟ, ᱛᱤᱥ ᱠᱷᱚᱱᱟᱜ ᱱᱟᱢ ᱞᱮ ᱵᱚᱫᱚᱞ ᱠᱮᱫ ᱛᱮ ᱟᱢ ᱫᱚᱠᱚ ᱯᱟᱨᱜᱟᱱᱟ ᱠᱮᱫ ᱢᱮᱭᱟ᱾ ᱟᱨ ᱴᱚᱨᱚᱰᱟᱝ ᱫᱚ ᱚᱠᱚᱭ ᱯᱮ ᱥᱟᱵ ᱟᱫᱮᱭᱟ? ᱴᱚᱨᱚᱰᱟᱝ ᱫᱚ ᱚᱠᱚᱭ ᱯᱮ ᱥᱟᱵ ᱟᱫᱮᱭᱟ? ᱴᱚᱨᱚᱰᱟᱝ ᱫᱚ ᱪᱮᱫ ᱥᱚᱢᱯᱚᱨᱠᱚ? ᱪᱮᱫ ᱥᱚᱢᱯᱚᱨᱠᱚ ᱵᱟᱹᱱᱩᱜ? ᱪᱮᱫ ᱥᱚᱢᱯᱚᱨᱠᱚ? ᱪᱮᱫ ᱥᱚᱢᱯᱚᱨᱠᱚ ᱟᱢ ᱫᱚ ᱵᱟᱹᱱᱩᱜ? ᱥᱟᱶᱛᱟ ᱥᱩᱥᱟᱹᱨ ᱠᱟᱹᱢᱤ ᱵᱟᱹᱜᱤ ᱠᱟᱛᱮ ᱪᱮᱫ ᱜᱷᱟᱴᱤ ᱨᱮ ᱦᱟᱹᱠᱩ ᱥᱟᱵ ᱞᱟᱹᱜᱤᱫ ᱴᱚᱨᱚᱞ ᱚᱰᱟᱣ ᱥᱮ ᱪᱮᱫ ᱮᱢ ᱢᱚᱱᱮ ᱠᱟᱫᱟ? ᱦᱮᱸ ᱵᱷᱟᱹᱜᱽᱱᱤ, ᱞᱟᱸᱫᱟ ᱦᱚᱪᱚ ᱠᱤᱫᱤᱧᱟᱢ ᱦᱳ᱾ ᱞᱟᱸᱫᱟ ᱦᱚᱪᱚ ᱠᱤᱫᱤᱧᱟᱢ᱾ ᱟᱢ ᱫᱚ ᱪᱮᱫ ᱱᱚᱣᱟ ᱦᱚᱸ ᱵᱟᱢ ᱵᱟᱰᱟᱭᱟ? ᱛᱚᱵᱮ ᱠᱷᱟᱱ ᱤᱧ ᱧᱮᱞᱤᱧ ᱢᱮᱥᱮ, ᱤᱧ ᱚᱠᱚᱭ ᱠᱟᱹᱱᱟᱹᱧ? ᱤᱧ ᱫᱩᱧ ᱦᱩᱭᱩᱜ ᱠᱟᱱᱟ ᱱᱚᱣᱟ ᱟᱛᱳ ᱨᱮᱱ ᱜᱚᱰᱮᱛ᱾ ᱤᱧ ᱫᱚ ᱱᱚᱣᱟ ᱟᱹᱛᱩ ᱨᱮᱱ ᱜᱚᱰᱮᱛ ᱠᱟᱹᱱᱟᱹᱧ, ᱵᱩᱡᱷᱟᱹᱣ ᱠᱮᱫᱟᱢ? ᱟᱨ ᱱᱚᱜᱼᱚ ᱱᱟ ᱴᱚᱨᱚᱰᱟᱝ ᱨᱮ ᱚᱱᱟ ᱟᱹᱛᱩ ᱨᱮᱱ ᱱᱟᱹᱱᱤ ᱥᱟᱹᱱᱤ ᱜᱩᱱᱤ ᱜᱩᱨᱤᱵ ᱢᱟᱹᱡᱷᱤ ᱢᱟᱯᱟᱡᱷᱤ ᱱᱚᱣᱟ ᱴᱚᱨᱚᱰᱟᱝ ᱨᱮ ᱛᱚᱞ ᱟᱴᱚᱠ ᱢᱮᱱᱟᱜ ᱠᱚᱣᱟ᱾ ᱟᱨᱚ ᱢᱤᱫ ᱞᱮᱠᱟ ᱛᱮᱠᱚ ᱢᱮᱛᱟᱜ ᱠᱟᱱᱟ ᱱᱚᱣᱟ ᱥᱤᱢ ᱵᱩᱥᱟᱹᱜ ᱥᱟᱵ ᱥᱮ ᱜᱚᱰᱮᱛ ᱯᱚᱫᱽ ᱜᱮᱠᱚ ᱢᱮᱛᱟᱜ ᱠᱟᱱᱟ ᱴᱚᱨᱚᱰᱟᱝ ᱫᱚ᱾ ᱟᱨᱮ ᱭᱟ! ᱱᱚᱣᱟ ᱵᱤᱨ ᱨᱮᱱ ᱢᱟᱹᱱᱟᱱ ᱯᱟᱨᱜᱟᱱᱟ ᱵᱟᱵᱟ! ᱱᱚᱣᱟ ᱞᱟᱹᱭ ᱛᱮᱫᱚ ᱵᱟᱵᱟ ᱟᱹᱰᱤ ᱟᱹᱰᱤ ᱥᱟᱨᱦᱟᱣ᱾ ᱥᱟᱭ ᱥᱟᱭ ᱥᱟᱨᱦᱟᱣ᱾ ᱛᱚᱠᱷᱚᱱ ᱛᱮ ᱯᱟᱨᱜᱟᱱᱟ ᱢᱚᱦᱚᱞ ᱠᱷᱚᱱ ᱟᱹᱰᱤ ᱜᱟᱱ ᱡᱟᱭᱜᱟ ᱨᱮ ᱟᱱᱫᱳᱞᱚᱱ ᱟᱱᱫᱳᱞᱚᱱ ᱦᱩᱭ ᱠᱟᱱᱟ ᱥᱮ ᱦᱩᱭᱩᱜ ᱠᱟᱱ ᱜᱮᱭᱟ᱾ ᱛᱟᱦᱞᱮ ᱠᱷᱟᱱ ᱵᱟᱹᱵᱩ, ᱟᱢ ᱥᱟᱶ ᱫᱚ ᱚᱠᱟᱴᱟᱜ ᱟᱱᱫᱳᱞᱚᱱ ᱟᱱᱫᱳᱞᱚᱱ ᱨᱮ ᱧᱮᱯᱮᱞ ᱫᱚ ᱵᱟᱝ ᱦᱩᱭ ᱠᱟᱱᱟ? ᱛᱟᱦᱞᱮ ᱪᱮᱫ ᱟᱢ ᱫᱚ ᱚᱠᱟᱴᱟᱜ ᱨᱮ ᱵᱟᱢ ᱥᱮᱞᱮᱫ ᱠᱟᱱᱟ? ᱟᱨᱮ, ᱚᱠᱟᱴᱟᱜ ᱨᱮ ᱵᱟᱹᱧ ᱥᱮᱴᱮᱨ ᱠᱟᱱᱟ? ᱚᱠᱟᱴᱟᱜ ᱨᱮ ᱵᱟᱹᱧ ᱥᱮᱴᱮᱨ ᱠᱟᱱᱟ? ᱤᱧ ᱛᱚ ᱥᱟᱱᱟᱢ ᱨᱮ ᱥᱮᱴᱮᱨ ᱢᱮᱱᱟᱜ ᱠᱟᱫᱤᱧᱟ᱾ ᱛᱟᱦᱞᱮ ᱠᱷᱟᱱ ᱞᱟᱹᱭ ᱢᱮᱥᱮ ᱵᱟᱹᱵᱩ, ᱫᱤᱱ ᱠᱟᱞᱚᱢ 30 ᱡᱩᱱ ᱟᱡᱚᱫᱤᱭᱟᱹ ᱵᱩᱨᱩ ᱵᱟᱧᱪᱟᱣ ᱨᱮᱢ ᱥᱮᱴᱮᱨ ᱞᱮᱱ ᱛᱟᱦᱮᱸ ᱠᱟᱱᱟ? ᱡᱟᱹᱱᱤᱡ ᱠᱷᱟᱱ ᱫᱚ ᱵᱟᱝᱟ᱾ ᱤᱱᱟᱹ ᱛᱟᱭᱚᱢ 30/8/2025 ᱯᱚᱥᱪᱤᱢ ᱵᱟᱝᱞᱟ ᱨᱮᱱᱟᱜ ᱛᱟᱢᱟᱢ ᱵᱤᱥᱥᱚᱵᱤᱫᱽᱫᱟᱞᱚᱭ ᱠᱚᱨᱮ ᱯᱷᱮᱠ ST ᱵᱤᱨᱩᱫᱽ ᱨᱮ ᱜᱚᱱᱚ ᱰᱮᱯᱩᱴᱮᱥᱚᱱ ᱦᱩᱭ ᱞᱮᱱᱟ᱾ ᱱᱚᱣᱟ ᱨᱮ ᱟᱢ ᱥᱮᱴᱮᱨ ᱮᱢ ᱛᱟᱦᱮᱸ ᱠᱟᱱᱟ? ᱡᱟᱹᱱᱤᱡ ᱠᱷᱟᱱ ᱱᱚᱣᱟ ᱨᱮ ᱵᱟᱝᱟ᱾ ᱤᱱᱟᱹ ᱛᱟᱭᱚᱢ 31 ᱢᱟᱨᱪ ᱢᱟᱹᱡᱷᱤ ᱯᱟᱨᱜᱟᱱᱟ ᱢᱚᱦᱚᱞ ᱠᱷᱚᱱ ᱫᱮᱣᱪᱟᱸᱯᱟ ᱪᱟᱢᱮ ᱵᱤᱨᱩᱫᱽ ᱨᱮ ᱠᱳᱞᱠᱟᱛᱟ ᱨᱮ ᱢᱤᱫ ᱢᱟᱨᱟᱝ ᱡᱚᱢᱮᱞ ᱦᱩᱭ ᱞᱮᱱᱟ᱾ ᱱᱚᱣᱟ ᱨᱮ ᱟᱢ ᱥᱮᱴᱮᱨ ᱮᱢ ᱛᱟᱦᱮᱸ ᱠᱟᱱᱟ? ᱱᱚᱣᱟ ᱨᱮᱦᱚᱸ ᱡᱟᱹᱱᱤᱡ ᱠᱷᱟᱱ ᱫᱚ ᱵᱟᱝ᱾ 31 ᱰᱤᱥᱮᱢᱵᱚᱨ ᱯᱩᱨᱩᱞᱤᱭᱟᱹ ᱨᱮ DM deputation ᱦᱩᱭ ᱞᱮᱱᱟ᱾ ᱟᱢ ᱥᱮᱴᱮᱨ ᱮᱢ ᱛᱟᱦᱮᱸ ᱠᱟᱱᱟ? ᱱᱚᱣᱟ ᱨᱮᱦᱚᱸ ᱡᱟᱹᱱᱤᱡ ᱠᱷᱟᱱ ᱫᱚ ᱵᱟᱝ᱾ ᱛᱮᱦᱮᱧ ᱢᱤᱢᱤᱫᱴᱟᱝ ᱟᱛᱳ ᱦᱟᱱᱛᱮ ᱠᱚᱨᱮ ᱜᱚᱲᱚ ᱮᱢ ᱠᱟᱛᱮ, ᱢᱤᱢᱤᱫᱴᱟᱝ ᱦᱚᱲ ᱡᱟᱦᱟᱸ ᱩᱰᱟᱹᱝ ᱜᱚᱲᱚ ᱮᱢ ᱠᱟᱛᱮ ᱛᱮᱦᱮᱧ ᱵᱟᱨᱱᱤᱜᱷᱟᱴ ᱵᱚᱱ ᱵᱮᱨᱮᱫ ᱠᱮᱫᱟ᱾ ᱱᱚᱰᱮ ᱟᱢ ᱥᱮᱴᱮᱨ ᱮᱢ ᱛᱟᱦᱮᱸ ᱠᱟᱱᱟ ᱥᱮ ᱜᱚᱲᱚ ᱮᱢ ᱞᱮᱫᱟᱢ? ᱯᱮᱲᱟ ᱵᱟᱵᱟ, ᱤᱧ ᱫᱚ ᱥᱟᱱᱟᱢ ᱞᱮᱠᱟᱱᱟᱜ ᱟᱱᱫᱳᱞᱚᱱ ᱨᱮᱜᱮ ᱥᱮᱴᱮᱨ ᱫᱚ ᱢᱤᱱᱟᱹᱧ ᱜᱮᱭᱟ᱾ ᱵᱩᱡᱽ ᱟᱨ ᱵᱟᱹᱧ ᱵᱩᱡᱽ, ᱢᱮᱱ ᱫᱚ ᱥᱟᱱᱛᱟᱲ ᱦᱚᱦᱚ ᱠᱟᱱᱟ, ᱤᱧ ᱫᱚᱧ ᱪᱟᱞᱟᱜ ᱠᱟᱱ ᱜᱮᱭᱟ᱾ ᱚᱲᱟᱜ ᱨᱮᱭᱟᱜ ᱠᱟᱹᱢᱤ ᱵᱟᱹᱜᱤ ᱠᱟᱛᱮ ᱨᱮᱦᱚᱸ᱾ ᱱᱩᱜᱼᱩ ᱱᱩᱠᱩ ᱫᱚᱠᱚ ᱢᱮᱱᱟ, ᱟᱯᱮ ᱫᱚ ᱨᱩᱠᱩᱭ ᱯᱮ, ᱟᱯᱮ ᱫᱚ ᱨᱩᱠᱩᱭ ᱯᱮ ᱥᱮ, ᱨᱩᱠᱩᱭ ᱯᱮ, ᱦᱚᱨᱫᱚᱢ ᱨᱩᱠᱩᱭ ᱯᱮ, ᱦᱟᱞᱟᱝ ᱨᱮᱫᱚ ᱟᱞᱮ ᱢᱮᱱᱟᱜ ᱠᱟᱜ ᱞᱮᱜᱮ᱾ ᱱᱩᱜᱼᱩ ᱱᱩᱠᱩ ᱠᱚ ᱢᱮᱱᱟ᱾ ᱟᱸᱡᱚᱢ ᱠᱮᱜᱼᱟᱢ ᱵᱟᱹᱵᱩ? ᱟᱸᱡᱚᱢ ᱠᱮᱜᱼᱟᱢ ᱱᱩᱠᱩ ᱟᱛᱳ ᱚᱲᱟᱜ ᱨᱮ ᱞᱮᱞᱟ ᱢᱩᱨᱩᱠ ᱢᱟᱹᱱᱢᱤ ᱥᱟᱶᱛᱮ ᱦᱟᱲᱟᱢ ᱵᱩᱲᱦᱤ ᱦᱚᱲ? ᱛᱮᱦᱮᱧ ᱱᱩᱠᱩ ᱠᱚ ᱟᱵᱚ ᱚᱛ ᱦᱟᱥᱟ ᱵᱟᱧᱪᱟᱣ ᱞᱟᱹᱜᱤᱫ ᱜᱚᱲᱚ ᱢᱮᱱᱟᱜ ᱠᱚᱣᱟ᱾ ᱟᱨ ᱟᱯᱮ ᱞᱮᱠᱟᱱ ᱥᱤᱠᱠᱷᱤᱛ ᱡᱩᱣᱟᱹᱱ ᱠᱚ ᱢᱤᱫ ᱵᱟᱨ ᱮᱛᱚᱢ ᱠᱟᱛᱮ ᱞᱟᱹᱭ ᱞᱮᱠᱷᱟᱱ ᱟᱯᱮ ᱢᱟ ᱯᱟᱲᱦᱟᱣ ᱛᱮ ᱯᱟᱹᱨᱩᱠᱷᱤᱭᱟᱹ ᱠᱟᱛᱮ ᱨᱮᱦᱚᱸ ᱥᱟᱺᱜᱤᱧ ᱠᱷᱚᱱ ᱯᱮ ᱠᱚᱭᱚᱜ ᱠᱟᱜᱼᱟ᱾ ᱥᱟᱹᱨᱤ ᱜᱮ ᱵᱟᱹᱵᱩ, ᱱᱤᱛ ᱦᱤᱨᱤᱡ ᱦᱮᱡ ᱟᱹᱧ ᱠᱟᱱᱟ, ᱩᱭᱦᱟᱹᱨ ᱦᱮᱡ ᱟᱹᱧ ᱠᱟᱱᱟ᱾ ᱛᱤᱥ, ᱚᱠᱟᱨᱮ, ᱚᱠᱚᱭ ᱠᱚ ᱪᱷᱟᱹᱴᱭᱟᱹᱨ ᱠᱟᱫ ᱢᱮᱭᱟ ᱡᱮ ᱟᱢ ᱫᱚ ᱢᱤᱫᱴᱟᱝ ᱯᱟᱨᱜᱟᱱᱟ ᱠᱟᱱᱟᱢ ᱢᱮᱱᱛᱮ? ᱟᱨᱮ, ᱪᱷᱟᱹᱴᱭᱟᱹᱨ ᱫᱚ ᱪᱮᱫ ᱢᱮᱱᱟᱜ ᱠᱟᱫᱟ? ᱪᱷᱟᱹᱴᱭᱟᱹᱨ ᱫᱚ ᱪᱮᱫ ᱢᱮᱱᱟᱜ ᱠᱟᱫᱟ? ᱤᱧ ᱵᱟᱵᱟ ᱯᱟᱨᱜᱟᱱᱟ ᱠᱟᱱᱟᱭ ᱢᱟᱱᱮ ᱤᱧ ᱦᱚᱸ ᱯᱟᱨᱜᱟᱱᱟ᱾ ᱚᱥᱚᱢᱵᱷᱚᱵ! ᱟᱨᱮ, ᱱᱚᱝᱠᱟ ᱠᱟᱛᱮ ᱜᱮ ᱟᱵᱚ ᱥᱟᱱᱛᱟᱲ ᱥᱟᱶᱛᱟ ᱫᱚ ᱞᱟᱦᱟ ᱪᱟᱞᱟᱜ ᱠᱟᱱᱟ᱾ ᱚᱥᱚᱢᱵᱷᱚᱵ! ᱱᱚᱣᱟ ᱫᱚ ᱛᱤᱥ ᱦᱚᱸ ᱵᱟᱝ ᱦᱩᱭ ᱫᱟᱲᱮᱭᱟᱜᱼᱟ, ᱛᱤᱥ ᱦᱚᱸ ᱵᱟᱝ ᱦᱩᱭ ᱫᱟᱲᱮᱭᱟᱜᱼᱟ᱾ ᱤᱧ ᱡᱮᱨᱮᱲ ᱛᱟᱦᱮᱸ ᱛᱮ ᱤᱧᱟᱹᱜ ᱢᱟᱹᱱ ᱠᱟᱹᱢᱤ ᱫᱚ ᱦᱟᱛᱟᱣ ᱠᱮᱫᱟ ᱪᱤᱠᱟᱹᱛᱮ? ᱟᱢ ᱫᱚ ᱵᱟᱢ ᱵᱟᱲᱟᱭᱟ ᱵᱮᱴᱟ, ᱟᱢ ᱫᱚ ᱵᱟᱢ ᱵᱟᱲᱟᱭᱟ᱾ ᱡᱟᱦᱟᱸᱭ ᱚᱱᱟ ᱠᱟᱹᱢᱤ ᱡᱟᱦᱟᱸᱭ ᱡᱳᱜᱽᱜᱚ ᱠᱟᱱᱟᱭ, ᱡᱟᱦᱟᱸᱭ ᱪᱟᱞᱟᱣ ᱫᱟᱲᱮᱭᱟᱜᱼᱟᱭ, ᱚᱱᱠᱟᱱ ᱦᱚᱲ ᱜᱮ ᱫᱟᱣ ᱫᱚᱠᱚ ᱦᱟᱛᱟᱣᱟ ᱥᱮ ᱫᱟᱣ ᱫᱚᱠᱚ ᱮᱢᱟ ᱠᱚᱣᱟ᱾ ᱮ ᱵᱟᱹᱵᱩ ᱥᱟᱹᱠᱤᱭᱟ! ᱟᱸᱡᱚᱢ ᱠᱮᱜᱼᱟᱢ ᱵᱟᱹᱵᱩ? ᱟᱸᱡᱚᱢ ᱠᱮᱭᱟ ᱯᱟᱨᱜᱟᱱᱟ ᱟᱲᱟᱝ? ᱮᱭᱟ, ᱯᱟᱨᱜᱟᱱᱟ ᱠᱚᱫᱚ ᱟᱹᱛᱷᱟᱹᱲᱤ ᱫᱚ ᱵᱟᱠᱚ ᱨᱚᱲᱟ᱾ ᱱᱩᱠᱩ ᱫᱚ ᱞᱩᱛᱩᱨ ᱛᱮᱠᱚ ᱟᱸᱡᱚᱢᱟ, ᱢᱩ ᱛᱮᱠᱚ ᱦᱩᱸᱭᱟ, ᱵᱚᱦᱚᱜ ᱠᱚ ᱴᱷᱮᱯᱮᱭᱟ᱾ ᱟᱨ ᱟᱯᱮ ᱞᱮᱠᱟ ᱱᱩᱠᱩ ᱠᱩᱢᱵᱽᱲᱩ ᱡᱩᱣᱟᱹᱱ ᱯᱟᱨᱜᱟᱱᱟ, ᱱᱤᱛ ᱦᱚᱸ ᱵᱟᱯᱮ ᱵᱟᱲᱟᱭᱟ ᱥᱟᱱᱛᱟᱲ ᱠᱚᱣᱟᱜ ᱡᱩᱢᱤᱫ ᱨᱮᱱᱟᱜ ᱞᱟᱹᱠᱛᱤ ᱫᱚ ᱪᱮᱫᱟᱜ᱾ ᱛᱚᱵᱮ ᱱᱚᱣᱟ ᱫᱚ ᱩᱭᱦᱟᱹᱨ ᱫᱚᱦᱚ ᱠᱟᱜ ᱢᱮ, ᱡᱩᱢᱤᱫ ᱫᱟᱲᱮ ᱜᱮ ᱥᱟᱶᱛᱟ ᱟᱲᱮ᱾ ᱮ ᱛᱮᱧᱟᱝ, ᱫᱮ, ᱤᱧ ᱫᱚ ᱵᱤᱫᱟᱹᱭ ᱜᱚᱫ ᱠᱟᱹᱧ ᱯᱮ, ᱫᱮᱱ, ᱤᱧ ᱱᱚᱣᱟ ᱠᱚ ᱤᱫᱤ ᱦᱚᱴᱚ ᱠᱟᱜ ᱞᱟᱜᱟᱣ ᱤᱧ, ᱫᱮ᱾ ᱫᱮ, ᱫᱮ᱾ ᱥᱟᱹᱨᱤ ᱠᱚ ᱫᱮᱨᱤᱜ ᱠᱟᱱ ᱜᱮᱭᱟ᱾ ᱦᱮᱸ, ᱫᱮ᱾ ᱮ ᱵᱟᱹᱵᱤ, ᱮ ᱭᱩ, ᱱᱚᱣᱟ ᱫᱮ, ᱠᱚ ᱞᱟᱹᱠᱛᱤ ᱢᱮᱛᱟᱜ ᱢᱮ, ᱠᱚ ᱵᱟᱹᱵᱩ, ᱵᱤᱫᱟᱹᱭ ᱠᱟᱜ ᱥᱮ, ᱵᱤᱫᱟᱹᱭ ᱠᱟᱜ ᱢᱮ᱾ ᱦᱚᱸ ᱵᱟᱵᱟ, ᱱᱤᱛᱚᱜ ᱜᱤᱧ ᱟᱹᱜᱩᱭᱮᱫᱼᱟ᱾ ᱦᱮᱸ, ᱢᱟ ᱞᱚᱜᱚᱱ ᱵᱤᱫᱟᱹᱭ ᱠᱟᱜ ᱢᱮ ᱥᱮ ᱢᱟ᱾ ᱦᱮᱸ, ᱟᱹᱰᱤ ᱜᱟᱱᱤᱧ ᱫᱮᱨᱤᱭᱮᱱᱟ᱾ ᱦᱮᱸ᱾ ᱢᱟ ᱞᱚᱜᱚᱱ, ᱞᱚᱜᱚᱱ ᱥᱟᱺᱦᱤᱡ ᱵᱤᱫᱟᱹᱭ ᱢᱟ᱾ ᱢᱟᱢᱚ, ᱦᱮᱸ᱾ ᱩᱠᱩᱨ ᱪᱮᱫ ᱮᱢ ᱦᱟᱛᱟᱣᱮᱫᱼᱟ? ᱦᱳᱭ, ᱵᱮᱜᱽ ᱛᱤᱧ ᱚᱸᱰᱮ, ᱚᱸᱰᱮ᱾ ᱢᱟᱢᱚ, ᱚᱱᱟ ᱛᱤ ᱨᱮᱫᱚ ᱪᱤᱞᱤᱢ ᱪᱩᱢᱵᱩᱫ ᱟᱠᱟᱫᱮᱭᱟ? ᱚ, ᱱᱩᱭ ᱥᱤᱢ ᱵᱩᱥᱟᱹᱜ ᱠᱟᱱᱟ ᱵᱷᱟᱜᱽᱱᱤ᱾ ᱴᱚᱨᱚᱰᱟᱝ ᱨᱮ ᱵᱟᱭ ᱥᱟᱦᱚᱵ ᱠᱟᱱ ᱛᱮ ᱪᱩᱯᱩᱫ ᱦᱟᱛᱟᱲ ᱠᱟᱫᱮᱭᱟ᱾ ᱟᱨ ᱦᱮᱸᱫᱟ ᱢᱟᱢᱚ, ᱦᱮᱸ, ᱦᱮᱸ᱾ ᱥᱤᱢ ᱦᱚᱯᱚᱱ ᱫᱚᱢ ᱪᱩᱯᱩᱫ ᱜᱚᱡ ᱠᱮᱫᱮᱭᱟ᱾ ᱮ, ᱜᱚᱡ ᱮᱱᱟ᱾ ᱮ ᱦᱳ, ᱟᱢ ᱫᱚ ᱪᱮᱫ ᱞᱮᱠᱟᱱ ᱦᱚᱲ ᱠᱟᱱᱟᱢ ᱢᱟᱥᱮ ᱞᱟᱹᱭ ᱢᱮ, ᱪᱮᱫ ᱞᱮᱠᱟᱱ ᱦᱚᱲ ᱠᱟᱱᱟᱢ? ᱫᱷᱚᱨᱚᱢ ᱞᱟᱹᱭ ᱞᱟᱹᱭ ᱛᱮ ᱥᱤᱢ ᱵᱩᱥᱟᱹᱜ ᱠᱚ ᱮᱢᱟᱢ ᱠᱟᱱᱟ᱾ ᱱᱩᱭ ᱦᱚᱸ ᱪᱩᱯᱩᱫ ᱨᱮᱜᱮ ᱜᱚᱡ ᱩᱛᱟᱹᱨ ᱠᱮᱫᱮᱭᱟ᱾ ᱟᱫᱚ ᱪᱮᱫ ᱱᱩᱭ ᱫᱚ ᱦᱟᱱᱮ ᱯᱩᱡᱟᱹ ᱯᱟᱥᱮ ᱟᱹᱛᱤᱧ ᱜᱮ ᱜᱟᱱᱚᱜᱼᱟ ᱥᱮ ᱯᱩᱡᱟᱹ ᱯᱟᱴ ᱜᱟᱱᱚᱜᱼᱟ? ᱢᱟᱥᱮ ᱞᱟᱹᱭ ᱢᱮ ᱱᱚᱣᱟ ᱠᱟᱛᱷᱟ᱾ ᱡᱟᱸᱜᱟ ᱠᱚᱫᱚ ᱛᱷᱟᱨ ᱛᱷᱟᱨᱟᱜ ᱠᱟᱱ ᱡᱟᱸᱜᱟ ᱠᱚᱫᱚ ᱛᱷᱟᱨ ᱛᱷᱟᱨᱟᱜ ᱠᱟᱱ ᱜᱮᱛᱟᱭᱟ᱾ ᱢᱮᱱ ᱫᱚ ᱮ ᱛᱤᱧᱟ, ᱦᱮᱸ᱾ ᱡᱩᱫᱤ ᱵᱟᱭ ᱟᱹᱛᱤᱧᱟ, ᱦᱮᱸ᱾ ᱢᱚᱪᱟ ᱪᱟᱦᱟᱵ ᱠᱟᱛᱮ ᱪᱟᱣᱞᱮ ᱵᱚᱱ ᱟᱡᱚᱭᱟ᱾ ᱦᱚᱴᱚᱜ ᱵᱟᱹᱱᱤᱡ ᱠᱟᱛᱮ ᱢᱟᱭᱟᱢ ᱡᱚᱨᱚᱜ ᱜᱟᱱᱚᱜ᱾ ᱤᱵᱟ ᱠᱮᱞᱚ ᱠᱩᱴᱷᱤᱱᱮ ᱢᱮᱱᱫᱟ᱾ ᱛᱮᱦᱮᱧ ᱟᱵᱚ ᱞᱮᱠᱟᱱ ᱦᱚᱲ ᱡᱩᱫᱤ ᱫᱷᱚᱨᱚᱢ ᱞᱟᱹᱭ ᱛᱷᱟᱹᱭ ᱛᱮ ᱱᱚᱝᱠᱟ ᱵᱮᱵᱟᱹᱲᱤᱡ ᱵᱚᱱ ᱠᱟᱹᱢᱤᱭᱟ, ᱛᱟᱦᱞᱮ ᱟᱵᱚ ᱵᱚᱸᱜᱟ ᱵᱩᱨᱩ ᱠᱚ ᱤᱠᱟᱹ ᱵᱚᱱᱟ ᱠᱤ ᱤᱠᱟᱹ ᱵᱚᱱᱟ ᱠᱚ? ᱢᱟᱥᱮ ᱩᱭᱦᱟᱹᱨ ᱠᱟᱛᱮ ᱧᱮᱞ ᱢᱮᱥᱮ, ᱢᱟᱥᱮ ᱤᱠᱟᱹ ᱵᱚᱱᱟ ᱠᱚ? ᱢᱮᱱᱫᱟᱹᱧ ᱛᱮᱭᱟ, ᱟᱯᱮ ᱢᱟᱛᱷᱟ ᱡᱚᱱᱟ ᱠᱚᱫᱚ ᱵᱚᱦᱚᱜ ᱛᱮᱫ, ᱟᱞᱮ ᱱᱟᱹᱱᱤ ᱥᱟᱹᱱᱤ ᱠᱚᱫᱚ ᱜᱟᱹᱲᱭᱟᱹ ᱫᱚ ᱜᱟᱱᱚᱜ᱾ ᱤᱵᱟ ᱠᱮᱞᱚ ᱠᱩᱴᱷᱤᱱᱮ ᱢᱮᱱ ᱫᱟᱲᱮᱭᱟᱜ ᱠᱟᱱᱟ᱾ ᱢᱟᱥᱮ, ᱠᱷᱮᱢᱟᱭ ᱥᱮ ᱪᱮᱫ ᱢᱟᱹᱭ? ᱟᱞᱚᱢ ᱠᱷᱮᱢᱟᱭᱟ᱾ ᱩᱱᱠᱤᱱ ᱠᱷᱮᱢᱟᱭ ᱠᱟᱱᱟ᱾ ᱟᱲᱟᱜ! ᱟᱲᱟᱜ! ᱛᱚᱵᱮᱧ ᱫᱚᱦᱚ ᱦᱚᱴᱚ ᱠᱟᱭᱟ᱾ ᱫᱚᱦᱚᱭᱮᱢ ᱪᱮᱫ ᱛᱟᱞᱤᱧ ᱫᱚᱦᱚᱭᱟ? ᱛᱚᱵᱮᱧ ᱫᱚᱦᱚ ᱦᱚᱴᱚ ᱠᱟᱭᱟ, ᱟᱫᱚ ᱪᱮᱫ ᱩᱱᱟᱹᱜ ᱡᱷᱤᱠᱚ ᱡᱷᱚᱠᱚ? ᱡᱷᱤᱠᱚ ᱡᱷᱚᱠᱚ ᱠᱷᱮᱢᱟᱭ ᱠᱟᱱᱟ᱾ ᱵᱟᱹᱵᱩ, ᱦᱮᱸ᱾ ᱟᱢᱟᱜ ᱫᱚ ᱱᱚᱣᱟ ᱫᱚ ᱱᱟᱯᱟᱭ ᱠᱟᱹᱢᱤ ᱫᱚ ᱵᱟᱝ ᱦᱩᱭᱩᱜ ᱠᱟᱱᱟ᱾ ᱟᱢ ᱫᱚ ᱜᱚᱰᱮᱛ ᱠᱟᱱᱟᱢ, ᱟᱛᱳ ᱨᱮᱱ ᱢᱟᱹᱱᱟᱱ ᱦᱚᱲ ᱠᱟᱱᱟᱢ᱾ ᱦᱮᱸ᱾ ᱟᱨ ᱥᱮᱛᱟᱜ ᱠᱷᱚᱱ ᱱᱩᱱᱟᱹᱜ ᱦᱟᱺᱰᱤ ᱯᱟᱹᱣᱨᱟᱹᱢ ᱧᱩᱭᱮᱫᱟ, ᱪᱮᱫ ᱞᱟᱹᱜᱤᱫ? ᱪᱮᱫ ᱞᱟᱹᱜᱤᱫ ᱱᱩᱱᱟᱹᱜ ᱦᱟᱺᱰᱤ ᱯᱟᱹᱣᱨᱟᱹᱢ ᱧᱩᱭᱮᱫᱟ? ᱠᱟᱛᱷᱟ ᱦᱩᱭᱩᱜ ᱠᱟᱱᱟ, ᱤᱧ ᱫᱚ ᱧᱩᱧᱩ ᱦᱚᱲ ᱫᱚᱧ ᱵᱟᱝ ᱠᱟᱱᱟ, ᱵᱟᱹᱧ ᱧᱩ ᱵᱟᱲᱟᱭ ᱜᱮᱭᱟ᱾ ᱟᱫᱚ ᱜᱚᱰᱮᱛ ᱦᱚᱲ ᱛᱚ, ᱟᱫᱚ ᱪᱩᱨᱩᱡ ᱪᱟᱣᱞᱮ ᱥᱤᱢ ᱵᱩᱥᱟᱹᱜ ᱤᱧ ᱟᱹᱫᱟᱹᱭᱮᱫ ᱠᱚᱣᱟ᱾ ᱟᱨ ᱡᱟᱦᱟᱸ ᱚᱲᱟᱜ ᱠᱚᱨᱮ ᱥᱤᱢ ᱵᱩᱥᱟᱹᱜ ᱵᱟᱠᱚ ᱤᱢᱟᱹᱧ ᱠᱟᱱᱟ, ᱟᱫᱚᱧ ᱢᱮᱛᱟ ᱠᱚ ᱠᱟᱱᱟ, "ᱵᱟ, ᱯᱩᱡᱟᱹ ᱯᱟᱴ ᱫᱚ ᱢᱤᱫᱴᱤᱡ ᱥᱤᱢ ᱵᱩᱥᱟᱹᱜ ᱫᱚ ᱞᱟᱜᱟᱜ ᱜᱮᱭᱟ᱾" ᱟᱫᱚ ᱠᱚ ᱢᱮᱱᱫᱟ, "ᱵᱟᱹᱱᱩᱜ ᱠᱚᱣᱟ ᱵᱟᱹᱵᱩ᱾" ᱟᱫᱚᱧ ᱢᱮᱱᱫᱟ, "ᱵᱟᱝ, ᱵᱟᱹᱱᱩᱜ ᱠᱚ ᱨᱮᱦᱚᱸ ᱛᱚ ᱛᱮᱦᱮᱧ ᱫᱚ ᱞᱟᱜᱟᱜ ᱜᱮᱭᱟ ᱛᱚ᱾" ᱟᱫᱚᱧ ᱢᱮᱛᱟ ᱠᱚ ᱠᱟᱱᱟ, "ᱵᱟᱹᱱᱩᱜ ᱠᱷᱟᱡ ᱫᱚ ᱫᱮᱱ ᱛᱟᱦᱞᱮ 5 ᱴᱟᱠᱟ 10 ᱴᱟᱠᱟ ᱨᱮᱦᱚᱸ ᱤᱢᱟᱹᱧ ᱯᱮ᱾" ᱪᱤ, ᱪᱤ, ᱟᱫᱚ ᱠᱚ ᱮᱢ ᱠᱟᱫᱤᱧᱟ, ᱚᱱᱟ ᱨᱮᱭᱟᱜ ᱠᱟᱹᱴᱤᱡ ᱦᱟᱸᱰᱮ ᱱᱟᱰᱮ ᱠᱟᱹᱴᱤᱡ ᱧᱩ ᱵᱟᱲᱟ ᱟᱫᱚ ᱵᱚᱸᱜᱟ ᱚᱠᱚᱭᱮᱫ ᱠᱚᱣᱟ? ᱵᱟᱝᱟ ᱵᱟᱹᱵᱩ, ᱱᱚᱣᱟ ᱫᱚ ᱟᱢᱟᱜ ᱫᱚ ᱟᱹᱰᱤ ᱵᱟᱹᱲᱤᱡ ᱠᱟᱹᱢᱤ ᱦᱩᱭᱩᱜ ᱠᱟᱱᱟ᱾ ᱟᱢ ᱫᱚ ᱟᱵᱚ ᱥᱮᱨᱣᱟ ᱨᱮᱭᱟᱜ ᱫᱷᱚᱨᱚᱢ ᱨᱮᱭᱟᱜ ᱯᱩᱡᱟᱹ ᱯᱟᱥᱟ ᱠᱟᱹᱢᱤ ᱫᱚ ᱯᱩᱨᱟᱹᱣ ᱞᱮᱢ ᱥᱮ᱾ ᱦᱮᱸ᱾ ᱜᱚᱰᱮᱛ ᱠᱟᱱᱟᱢ, ᱟᱢᱟᱜ ᱜᱚᱰᱮᱛ ᱢᱟᱹᱱ ᱢᱮᱱᱟᱜ ᱛᱟᱢ ᱜᱮ, ᱩᱱᱮᱢ ᱧᱩᱭᱟ᱾ ᱛᱟ ᱵᱟᱝ ᱠᱟᱛᱮ ᱱᱚᱜᱼᱚᱭ ᱥᱮᱛᱟᱜ ᱠᱷᱚᱱ ᱧᱩ ᱵᱩᱞ ᱛᱩᱭᱮᱞ ᱠᱟᱛᱮ ᱥᱤᱢ ᱥᱮ ᱪᱩᱨᱩᱡ ᱪᱟᱣᱞᱮᱢ ᱟᱹᱫᱟᱹᱭᱮᱫ ᱠᱚᱣᱟ, ᱥᱤᱢ ᱦᱚᱯᱚᱱᱮᱢ ᱪᱩᱯᱩᱫ ᱜᱚᱡ ᱠᱮᱫᱮᱭᱟ, ᱱᱚᱣᱟ ᱫᱚ ᱟᱢᱟᱜ ᱟᱹᱰᱤ ᱵᱟᱹᱲᱤᱡ ᱦᱩᱭᱩᱜ ᱠᱟᱱᱟ᱾ ᱦᱮᱸ᱾ ᱛᱚᱵᱮ ᱱᱚᱣᱟ ᱫᱚ ᱩᱭᱦᱟᱹᱨ ᱫᱚᱦᱚ ᱠᱟᱜ ᱢᱮ ᱵᱟᱹᱵᱩ, ᱦᱟᱺᱰᱤ ᱯᱟᱹᱣᱨᱟᱹ ᱧᱩ ᱞᱮᱠᱷᱟᱱ ᱱᱟᱯᱟᱭ ᱫᱤᱥ ᱦᱩᱫᱤᱥ ᱫᱚ ᱵᱟᱭ ᱛᱟᱦᱮᱱ ᱜᱮᱭᱟ᱾ ᱚᱱᱟᱛᱮ ᱤᱧᱟᱹᱜ ᱱᱮᱦᱚᱨ, ᱛᱮᱦᱮᱧ ᱟᱢ ᱫᱚ ᱟᱹᱛᱩ ᱨᱮᱱ ᱠᱷᱟᱢ ᱠᱷᱩᱱᱴᱤ ᱞᱮᱠᱟᱱ ᱦᱚᱲ ᱠᱟᱱᱟᱢ᱾ ᱛᱮᱦᱮᱧ ᱟᱢᱟᱜ ᱟᱪᱟᱨ ᱵᱮᱣᱦᱟᱨ ᱧᱮᱞᱛᱮ ᱟᱵᱚᱨᱮᱱ ᱛᱟᱭᱚᱢ ᱫᱟᱨᱟᱢ ᱯᱚᱯᱚᱝᱲᱟ ᱠᱚ ᱧᱮᱞ ᱥᱮᱬᱟᱭᱟ᱾ ᱚᱱᱟ ᱞᱮᱠᱟᱛᱮ ᱤᱧᱟᱹᱜ ᱢᱮᱱ, ᱚᱱᱟ ᱦᱟᱺᱰᱤ ᱯᱟᱹᱣᱨᱟᱹ ᱠᱷᱚᱱ ᱫᱚ ᱥᱟᱦᱟ ᱥᱟᱺᱜᱤᱧ ᱨᱮ ᱛᱟᱦᱮᱱ ᱢᱮ᱾ ᱥᱟᱦᱟ ᱥᱟᱺᱜᱤᱧ ᱨᱮ ᱛᱟᱦᱮᱱ ᱦᱩᱭᱩᱜ ᱛᱟᱢᱟ᱾ ᱪᱤᱠᱟᱹᱭᱟᱢ, ᱦᱩᱭ ᱠᱟᱱᱟ᱾ ᱪᱮᱫ ᱠᱚᱨᱮ ᱥᱤᱢ ᱦᱚᱯᱚᱱ ᱫᱚᱧ ᱪᱩᱯᱩᱫ ᱜᱚᱡ ᱠᱟᱫᱮᱭᱟ ᱟᱫᱚ᱾ ᱴᱷᱤᱠ ᱜᱮᱭᱟ, ᱟᱫᱚ ᱱᱚᱝᱠᱟ ᱵᱟᱹᱲᱤᱡ ᱵᱟᱝ ᱦᱩᱭᱩᱜᱼᱟ, ᱪᱤᱠᱟᱹᱭᱟᱢ, ᱦᱩᱭ ᱠᱟᱱᱟ ᱫᱚ᱾ ᱢᱮᱱ ᱛᱤᱧᱟ, ᱱᱚᱣᱟ ᱠᱚᱫᱚ ᱛᱟᱦᱞᱮ ᱤᱫᱤ ᱦᱚᱴᱚ ᱜᱚᱫ ᱠᱟᱜ᱾ ᱦᱳᱭ, ᱦᱳᱭ, ᱢᱟ ᱪᱟᱞᱟᱜ ᱢᱮ ᱥᱮ᱾ ᱦᱳᱭ, ᱫᱮᱨᱤᱭᱮᱱᱟ ᱦᱟᱸᱜ, ᱵᱟᱠᱷᱟᱡ ᱚᱱᱛᱮ ᱦᱟᱸᱜ ᱟᱨᱚ ᱠᱚ ᱮᱜᱮᱨᱤᱧᱟ᱾ ᱮ ᱵᱷᱟᱜᱽᱱᱮ, ᱱᱩᱭ ᱥᱤᱢ ᱵᱩᱥᱟᱹᱜ ᱫᱚ ᱛᱟᱦᱞᱮ ᱯᱟᱠᱟ ᱥᱮᱫ ᱨᱮ ᱫᱚᱦᱚ ᱦᱟᱛᱟᱲ ᱠᱟᱹᱛᱤᱧ ᱢᱮ, ᱟᱨ ᱨᱩᱣᱟᱹᱲ ᱥᱚᱢᱚᱭ ᱤᱫᱤᱭᱮᱭᱟ ᱦᱟᱸᱜ᱾ ᱮ ᱛᱮᱭᱟ, ᱢᱟ ᱤᱫᱤ ᱦᱚᱴᱚ ᱠᱟᱜ ᱢᱮ᱾ ᱢᱟ, ᱪᱟᱞᱟᱜ ᱢᱮ ᱥᱮ, ᱢᱟ᱾ ᱤᱫᱤ ᱦᱚᱴᱚ ᱠᱟᱜ᱾ ᱦᱮᱸ, ᱢᱟ, ᱢᱟ, ᱪᱟᱞᱟᱜ ᱢᱮ, ᱢᱟ᱾ ᱦᱟᱱᱛᱮᱢ ᱫᱮᱨᱤᱜ ᱠᱟᱱᱟ ᱦᱟᱸᱜ, ᱢᱟ᱾ ᱢᱟ, ᱞᱚᱜᱚᱱ ᱢᱮ, ᱢᱟ᱾ ᱦᱮᱸ, ᱤᱫᱤ ᱦᱚᱴᱚ ᱠᱟᱜ ᱠᱟᱨ ᱜᱮ, ᱦᱮᱸ᱾ ᱦᱮᱸ, ᱢᱟ, ᱢᱟ, ᱢᱟᱥᱮ, ᱢᱟ᱾ ᱮ ᱵᱷᱟᱜᱽᱱᱮ, ᱯᱟᱠᱟ ᱥᱮᱫ ᱨᱮ ᱫᱚᱦᱚ ᱦᱟᱛᱟᱲ᱾ ᱦᱮᱸ, ᱵᱟᱹᱭᱜᱟᱹ ᱠᱷᱟᱡ᱾ ᱢᱟ, ᱢᱟ, ᱪᱟᱞᱟᱜ ᱢᱮ, ᱢᱟ᱾ ᱦᱟᱱᱛᱮᱢ ᱫᱮᱨᱤᱜ ᱠᱟᱱᱟ᱾ ᱮ ᱛᱮᱭᱟ᱾ ᱟᱨ ᱨᱩᱣᱟᱹᱲ ᱜᱮ᱾ ᱟᱨ ᱢᱤᱫᱴᱤᱡ ᱠᱟᱛᱷᱟ, ᱦᱮᱸ᱾ ᱟᱨ ᱨᱩᱣᱟᱹᱲ ᱠᱟᱱ ᱜᱮᱭᱟ᱾ ᱢᱟ, ᱪᱮᱫ ᱠᱟᱛᱷᱟ? ᱢᱟ ᱞᱟᱹᱭ ᱦᱚᱫ ᱢᱮ᱾ ᱢᱮᱱᱫᱟᱹᱧ ᱪᱮᱫ? ᱦᱮᱸ᱾ ᱱᱩᱭ ᱯᱮᱲᱟ ᱵᱟᱵᱟ ᱫᱚ ᱟᱞᱚᱯᱮ ᱵᱤᱫᱟᱹᱭ ᱦᱟᱛᱟᱲᱮᱭᱟ᱾ ᱢᱮᱱ ᱫᱚ? ᱢᱮᱱ ᱫᱚ ᱱᱩᱭ ᱫᱚ ᱦᱟᱹᱠᱩ ᱩᱛᱩ ᱫᱟᱠᱟ ᱡᱚᱢ ᱠᱟᱛᱮ ᱜᱮᱵᱚᱱ ᱵᱤᱫᱟᱹᱭᱮᱭᱟ᱾ ᱦᱟᱹᱠᱩ ᱩᱛᱩ ᱫᱟᱠᱟ ᱡᱚᱢ? ᱦᱮᱸ, ᱩᱛᱩ ᱱᱤᱭᱟᱹ ᱫᱚ ᱟᱞᱚᱯᱮ ᱵᱷᱟᱵᱽᱱᱟᱜᱼᱟ᱾ ᱵᱷᱟᱜᱽᱱᱤ ᱢᱮᱛᱟᱭ ᱢᱮ ᱫᱟᱠᱟ ᱛᱮᱫ ᱪᱚᱸᱫᱟ ᱤᱥᱤᱱ ᱠᱟᱜ ᱢᱟ᱾ ᱦᱮᱸ᱾ ᱦᱟᱹᱠᱩᱧ ᱟᱹᱜᱩ ᱦᱚᱴᱚ ᱟᱯᱮᱭᱟ ᱦᱟᱸᱜ ᱤᱧ᱾ ᱦᱮᱸ, ᱦᱟᱹᱠᱩ ᱫᱚ ᱠᱤᱨᱤᱧ ᱠᱟᱛᱮᱢ ᱟᱹᱜᱩ ᱟᱞᱮᱭᱟ ᱥᱮ ᱚᱠᱟ ᱞᱮᱠᱟ? ᱫᱷᱩᱨ ᱛᱤᱧᱟ, ᱠᱤᱨᱤᱧ ᱠᱟᱛᱮ ᱪᱮᱫ ᱞᱤᱧ ᱟᱹᱜᱩ ᱟᱯᱮᱭᱟ? ᱛᱚᱵᱮ? ᱤᱧᱟᱹᱜ ᱜᱷᱟᱴᱤ ᱴᱚᱨᱚᱝ ᱤᱧ ᱚᱰᱟᱣ ᱟᱠᱟᱫ ᱫᱚ᱾ ᱟᱢᱟᱜ ᱜᱷᱟᱴᱤ? ᱦᱮᱸ᱾ ᱟᱢᱟᱜ ᱜᱷᱟᱴᱤ ᱫᱚ ᱚᱠᱟ? ᱚᱠᱟ? ᱦᱚᱞᱟ ᱢᱟᱫᱷᱮᱨ ᱩᱱᱟᱹᱜ ᱫᱟᱜ ᱠᱮᱫᱟ, ᱡᱤᱵᱚᱱ ᱜᱟᱰᱟ ᱥᱚᱰᱚᱨ ᱫᱚ ᱚᱠᱚᱭᱟᱜ ᱜᱷᱟᱴᱤ? ᱤᱧᱟᱹᱜ ᱜᱷᱟᱹᱴᱤ ᱠᱟᱱᱟ ᱥᱮ? ᱚ᱾ ᱤᱧᱟᱹᱜ ᱜᱷᱟᱹᱴᱤ ᱫᱚ ᱚᱠᱚᱭ ᱦᱚᱸ ᱫᱟᱣ ᱜᱮ ᱵᱟᱹᱧ ᱮᱢᱟ ᱠᱚᱣᱟ᱾ ᱚᱸᱰᱮ ᱫᱚ ᱤᱧ ᱜᱤᱧ ᱚᱰᱟᱣᱟ᱾ ᱟᱪᱪᱷᱟ᱾ 12 ᱢᱟᱥ ᱤᱧᱟᱹᱜ ᱜᱷᱟᱹᱴᱤ ᱠᱟᱱᱟ᱾ ᱚ, ᱚ᱾ ᱟᱨ ᱩᱛᱩ ᱱᱤᱭᱟᱹ ᱫᱚ ᱟᱞᱚᱯᱮ ᱵᱷᱟᱵᱽᱱᱟ, ᱤᱧ ᱦᱟᱹᱠᱩᱧ ᱟᱹᱜᱩ ᱟᱠᱚᱣᱟᱯᱮ ᱠᱟᱱᱟ᱾ ᱮ ᱦᱳ, ᱛᱚᱵᱮ ᱟᱞᱚᱢ ᱮᱲᱮ ᱞᱮᱭᱟ ᱵᱷᱟᱹᱭ᱾ ᱵᱟᱝ, ᱵᱟᱝ, ᱛᱮᱭᱟᱝ᱾ ᱞᱟᱦᱟ ᱵᱟᱹᱧ ᱟᱹᱜᱩ ᱵᱟᱲᱟ ᱟᱠᱟᱫ ᱢᱮᱭᱟ? ᱵᱟᱝ, ᱵᱟᱝ᱾ ᱩᱱᱟᱹᱜ ᱦᱚᱪᱚ ᱯᱚᱪᱚ ᱦᱚᱲ ᱵᱟᱝ᱾ ᱦᱮᱸ, ᱴᱷᱤᱠ ᱜᱮᱭᱟ᱾ ᱵᱷᱟᱜᱽᱱᱤ ᱢᱮᱛᱟᱭ ᱢᱮ, ᱫᱟᱠᱟ ᱛᱮ ᱤᱥᱤᱱ ᱠᱟᱜ ᱢᱮ, ᱩᱛᱩ ᱱᱤᱭᱟᱹ ᱟᱞᱚᱯᱮ ᱴᱮᱱᱥᱚᱱᱚᱜᱼᱟ, ᱤᱧ ᱦᱟᱹᱠᱩᱧ ᱟᱹᱜᱩ ᱦᱮᱸ, ᱦᱮᱸ, ᱴᱷᱤᱠ ᱜᱮᱭᱟ, ᱢᱟ ᱛᱟᱲᱟᱢ, ᱛᱟᱲᱟᱢ ᱢᱮ᱾ ᱢᱮᱱᱫᱟᱹᱧ ᱛᱮᱭᱟᱝ, ᱢᱩᱪᱟᱹᱫ ᱨᱮ ᱠᱟᱹᱴᱤᱡ ᱤᱧ ᱟᱹᱜᱩ ᱦᱚᱴᱚ ᱟᱯᱮᱭᱟ ᱛᱚ, ᱠᱟᱹᱴᱤᱡ ᱦᱟᱸᱜ ᱵᱮᱵᱚᱥᱛᱷᱟᱧ ᱛᱟᱞᱟᱝ᱾ ᱢᱮᱱᱫᱟᱹᱧ ᱛᱮᱭᱟᱝ, ᱤᱫᱤ ᱦᱚᱴᱚ ᱠᱟᱜ ᱢᱮ᱾ ᱦᱮᱸ, ᱴᱷᱤᱠ ᱜᱮᱭᱟ, ᱢᱟ ᱛᱟᱲᱟᱢ ᱢᱮ᱾ ᱮ ᱦᱚᱯᱚᱱ ᱵᱤᱴᱤ, ᱦᱚᱸ, ᱮ, ᱫᱩ ᱥᱮᱢ ᱫᱚ ᱫᱟᱠᱟ ᱠᱚ ᱞᱚᱜᱚᱱ ᱤᱥᱤᱱ ᱛᱟᱵᱚᱱ ᱢᱮ᱾ ᱦᱚᱸ, ᱱᱤᱛ ᱜᱮ ᱫᱟᱠᱟ ᱦᱚᱸ, ᱫᱩ ᱪᱚᱸᱫᱟᱭ ᱢᱮ᱾ ᱡᱟᱶᱟᱭ᱾ ᱦᱳᱭ, ᱢᱟᱢᱟ᱾ ᱟᱵᱮᱱ ᱵᱮᱱ ᱦᱮᱡ ᱮᱱᱟ? ᱦᱳᱭ, ᱦᱤᱡᱩᱜ ᱠᱟᱱᱟ᱾ ᱟᱪᱪᱷᱟ, ᱟᱹᱰᱤ ᱱᱟᱯᱟᱭ, ᱟᱹᱰᱤ ᱫᱤᱱ ᱯᱚᱨᱮ ᱫᱚ ᱵᱟᱝ? ᱦᱮᱸ, ᱢᱟᱢᱟ᱾ ᱮ ᱛᱮᱭᱟᱝ, ᱟᱨᱚ ᱡᱟᱶᱟᱭ ᱦᱮᱡ ᱮᱱᱟ᱾ ᱦᱮᱸ᱾ ᱢᱟ, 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 ᱵᱷᱤᱛᱤᱨ ᱥᱮᱫ ᱢᱟ, ᱞᱚᱴᱟ ᱫᱟᱜ ᱠᱚ ᱮᱢᱟᱭ ᱯᱮ, ᱢᱟ᱾ ᱮ ᱵᱟ, ᱦᱳᱭ, ᱵᱟ᱾ ᱫᱩ, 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 ᱱᱟᱛᱮ ᱜᱮ ᱵᱚᱞᱚ ᱦᱤᱡᱩᱜ ᱵᱤᱱ᱾ ᱦᱳᱭ, ᱦᱳᱭ, ᱦᱳᱭ᱾ ᱮ, ᱱᱟᱛᱮ ᱜᱮ᱾ ᱦᱮᱸ᱾ ᱮ ᱵᱟᱹᱵᱩ, ᱮ, ᱟᱯᱮ ᱛᱟᱭᱚᱢ ᱛᱮ ᱡᱟᱶᱟᱭ ᱦᱮᱡ ᱠᱟᱱᱟ, ᱢᱤᱫ ᱞᱚᱴᱟ ᱫᱟᱜ ᱟᱹᱜᱩ ᱛᱚᱨᱟᱭ ᱢᱮ᱾ ᱵᱟᱵᱟ, ᱡᱟᱶᱟᱭ ᱫᱚ ᱦᱮᱡ ᱟᱠᱟᱱᱟ, ᱵᱷᱟᱜᱮ᱾ ᱦᱮᱸ᱾ ᱩᱱᱤ ᱫᱚ ᱵᱮᱥ ᱵᱮᱥ ᱛᱮ ᱨᱩᱣᱟᱹᱲ ᱥᱮᱱᱚᱜ ᱢᱮᱛᱟᱭ ᱢᱮ, ᱵᱟᱵᱟ᱾ ᱦᱮᱸ? ᱵᱟᱦᱟ? ᱦᱚᱯᱚᱱ ᱵᱤᱴᱤ᱾ ᱦᱮᱸ ᱵᱟᱝᱟ ᱵᱟᱦᱟ, ᱚᱱᱠᱟᱱ ᱠᱟᱛᱷᱟ ᱫᱚ ᱟᱞᱚᱢ ᱢᱮᱱᱟ᱾ ᱤᱧ ᱫᱚ ᱟᱢ ᱨᱩᱣᱟᱹᱲ ᱛᱤᱧ ᱦᱮᱡ ᱟᱠᱟᱱᱟ᱾ ᱵᱟᱦᱟ? ᱚᱠᱚᱭ ᱫᱚ ᱵᱟᱦᱟ? ᱟᱨ ᱚᱠᱟ ᱵᱟᱦᱟ ᱤᱫᱤ ᱞᱟᱹᱜᱤᱫ ᱮᱢ ᱦᱮᱡ ᱟᱠᱟᱱᱟ? ᱟᱢ ᱢᱟ ᱛᱚ ᱦᱟᱱᱮ ᱮᱴᱟᱜ ᱛᱤᱨᱞᱟᱹ ᱛᱤ ᱛᱤ ᱥᱟᱯᱟᱵ ᱠᱟᱛᱮ ᱫᱮᱥ ᱯᱟᱨᱚᱢ ᱵᱤᱫᱮᱥᱮᱢ ᱪᱟᱞᱟᱣ ᱮᱱᱟ᱾ ᱦᱚᱯᱚᱱ ᱵᱤᱴᱤ᱾ ᱚᱠᱟᱨᱮ ᱦᱟᱴ, ᱯᱟᱛᱟ, ᱡᱟᱛᱨᱟ ᱴᱟᱺᱰᱤ ᱠᱚᱨᱮ ᱡᱟᱦᱟᱸᱭᱟᱜ ᱛᱮ ᱥᱤᱧ ᱧᱤᱫᱟᱹᱢ ᱟᱸᱜᱟ ᱟᱹᱭᱩᱵ ᱞᱮᱭᱟ, ᱩᱱᱤ ᱜᱮ ᱛᱚ ᱚᱲᱟᱜ ᱛᱮᱢ ᱤᱫᱤ ᱠᱮᱭᱟ᱾ ᱮ ᱦᱚᱯᱚᱱ ᱵᱤᱴᱤ᱾ ᱚ, ᱩᱱᱤ ᱛᱤᱦᱤᱧ ᱟᱢᱮ ᱫᱟᱹᱲ ᱵᱟᱹᱜᱤ ᱟᱠᱟᱫ ᱢᱮᱭᱟ᱾ ᱚᱱᱟᱛᱮ ᱱᱩᱭ ᱵᱟᱦᱟ ᱫᱤᱥᱟᱹ ᱠᱟᱛᱮ ᱱᱚᱰᱮᱢ ᱫᱟᱹᱲ ᱦᱮᱡ ᱟᱠᱟᱱᱟ᱾ ᱟᱨᱮ ᱵᱟᱦᱟ ᱞᱟᱹᱭᱛᱮ ᱱᱟᱥᱮ ᱦᱚᱸ ᱞᱟᱡᱟᱣ ᱵᱟᱢ ᱵᱩᱡᱷᱟᱹᱣᱮᱜᱼᱟ᱾ ᱮ ᱦᱚᱯᱚᱱ ᱵᱤᱴᱤ᱾ ᱟᱨ ᱱᱚᱰᱮ ᱱᱤᱛᱚᱜ ᱛᱤᱸᱜᱩ ᱢᱮᱱᱟᱜ ᱢᱮᱭᱟ ᱪᱤᱠᱟᱹ? ᱠᱩᱞᱦᱤ ᱫᱩᱣᱟᱹᱨ ᱱᱤᱛᱚᱜ ᱦᱚᱸ ᱡᱷᱤᱡ ᱢᱮᱱᱟᱜ ᱜᱮᱭᱟ᱾ ᱦᱚᱯᱚᱱ ᱵᱤᱴᱤ᱾ ᱱᱤᱛ ᱜᱮ ᱱᱚᱣᱟ ᱚᱲᱟᱜ ᱠᱷᱚᱱᱟᱜ ᱩᱰᱩᱠ ᱥᱮ᱾ ᱦᱚᱯᱚᱱ ᱵᱤᱴᱤ᱾ ᱮ ᱟᱭᱳ, ᱮ ᱡᱟᱶᱟᱭ ᱫᱚ ᱪᱮᱫ ᱠᱚ ᱠᱟᱛᱷᱟ ᱢᱮᱛᱟᱭ ᱠᱟᱱᱟ, ᱪᱮᱫ ᱠᱚ ᱠᱟᱛᱷᱟ ᱢᱮᱛᱟᱭ ᱠᱟᱱᱟ? ᱚ ᱵᱟᱵᱟ, ᱡᱟᱶᱟᱭ ᱫᱚ ᱴᱷᱤᱠ ᱠᱟᱛᱷᱟ ᱜᱤᱧ ᱢᱮᱛᱟᱭ ᱠᱟᱱᱟ᱾ ᱴᱷᱤᱠ ᱠᱟᱛᱷᱟ ᱢᱮᱛᱟᱭ ᱠᱟᱱᱟ᱾ ᱱᱚᱜᱼᱚᱭ ᱡᱮ ᱱᱩᱱᱟᱹᱜ ᱫᱤᱱ ᱟᱯᱟᱵᱟᱨᱮ ᱚᱲᱟᱜ ᱨᱮ ᱢᱤᱱᱟᱹᱧᱟ, ᱤᱧ ᱦᱚᱸ ᱫᱩᱠ ᱨᱮᱱᱟᱜ ᱠᱟᱛᱷᱟ ᱵᱟᱝ ᱫᱚ ᱟᱢ ᱴᱷᱮᱱᱤᱧ ᱞᱟᱹᱭ ᱫᱟᱲᱮᱭᱟᱠᱟᱫ, ᱵᱟᱝ ᱫᱚ ᱫᱟᱫᱟ ᱴᱷᱮᱱᱤᱧ ᱥᱚᱫᱚᱨ ᱫᱟᱲᱮᱭᱟᱠᱟᱫ᱾ ᱮ ᱦᱚᱯᱚᱱ ᱵᱤᱴᱤ᱾ ᱚᱱᱛᱚᱨ ᱢᱚᱱᱮ ᱡᱤᱣᱤ ᱤᱧᱟᱹᱜ ᱵᱩᱨᱥᱤ ᱥᱮᱸᱜᱮᱞ ᱞᱮᱠᱟ ᱢᱚᱸᱰᱚ ᱢᱚᱸᱰᱚ ᱞᱚ ᱟᱠᱟᱱ ᱛᱤᱧᱟ ᱵᱟᱵᱟ᱾ ᱵᱟᱝ ᱫᱚ ᱡᱳᱨ ᱛᱤᱧ ᱨᱟᱜ ᱫᱟᱲᱮᱭᱟᱠᱟᱫ, ᱵᱟᱝ ᱫᱚ ᱡᱳᱨ ᱛᱤᱧ ᱞᱟᱸᱫᱟ ᱫᱟᱲᱮᱭᱟᱠᱟᱫ᱾ ᱚᱱᱟ ᱪᱤᱠᱟᱹ ᱤᱧ ᱛᱮᱦᱮᱧ ᱥᱟᱹᱨᱤ ᱠᱟᱛᱷᱟᱧ ᱢᱮᱢᱮᱱ ᱠᱟᱱᱟ ᱵᱟᱵᱟ᱾ ᱡᱟᱶᱟᱭ ᱫᱚ ᱱᱟᱯᱟᱭ ᱪᱩᱨᱤᱛᱟᱱ ᱦᱚᱲ ᱫᱚᱭ ᱵᱟᱝ ᱠᱟᱱᱟ᱾ ᱮ ᱦᱚᱯᱚᱱ ᱵᱤᱴᱤ! ᱱᱩᱭ ᱫᱚ ᱢᱤᱫᱴᱤᱡ ᱞᱟᱞᱚᱪᱤᱭᱟᱹ ᱞᱚᱢᱯᱚᱴ᱾ ᱱᱩᱭ ᱫᱚ ᱢᱤᱫᱴᱤᱡ ᱵᱮᱥᱟᱨᱟᱢᱤᱭᱟᱹ ᱠᱟᱱᱟ᱾ ᱵᱟᱦᱧᱟᱨᱤ, ᱟᱹᱞᱤᱧ ᱫᱚ ᱤᱠᱟᱹ ᱠᱟᱹᱞᱤᱧ ᱵᱮᱱ ᱜᱚ᱾ ᱟᱹᱞᱤᱧ ᱫᱚ ᱟᱹᱞᱤᱧᱟᱜ ᱠᱟᱹᱭ ᱞᱤᱧ ᱵᱩᱡᱷᱟᱹᱣ ᱛᱤᱭᱳᱜ ᱫᱟᱲᱮ ᱠᱟᱫᱟ᱾ ᱟᱹᱞᱤᱧ ᱫᱚ ᱢᱤᱫᱴᱟᱝ ᱞᱟᱞᱚᱪ, ᱟᱹᱞᱤᱧ ᱫᱚ ᱢᱤᱫᱴᱟᱝ ᱞᱚᱢᱯᱚᱴ, ᱟᱹᱞᱤᱧ ᱫᱚ ᱢᱤᱫᱴᱟᱝ ᱵᱷᱟᱝᱠᱟᱲᱟ᱾ ᱛᱮᱦᱮᱧ ᱟᱵᱮᱱᱤᱡ ᱢᱤᱥᱨᱟ ᱛᱟᱦᱮᱱ ᱛᱩᱞᱩᱡ ᱮᱴᱟᱜ ᱛᱤᱨᱞᱟᱹᱣᱟᱜ ᱢᱟᱭᱟ ᱡᱷᱟᱹᱞᱤ ᱨᱮ ᱡᱷᱟᱹᱞᱤ ᱠᱟᱛᱮ ᱢᱤᱥᱨᱟᱢ ᱫᱚᱞᱤᱧ ᱫᱟᱞ ᱛᱚᱞ ᱟᱠᱟᱫᱮᱭᱟ᱾ ᱩᱱᱤ ᱞᱤᱧ ᱦᱟᱞᱚᱛ ᱦᱟᱨᱠᱮᱛ ᱟᱠᱟᱫᱮᱭᱟ᱾ ᱚᱱᱟ ᱠᱷᱟᱹᱛᱤᱨ ᱛᱮᱦᱮᱧ ᱟᱹᱛᱩ ᱦᱚᱲᱟᱜ ᱥᱤᱲᱤᱡ ᱨᱚᱲ, ᱦᱤᱨᱠᱟᱹ ᱦᱮᱱᱚᱥᱛᱟ ᱥᱟᱦᱟᱣ ᱦᱩᱭᱩᱜ ᱠᱟᱱ ᱛᱟᱹᱞᱤᱧᱟ᱾ ᱛᱮᱦᱮᱧ ᱟᱹᱞᱤᱧ ᱞᱮᱠᱟᱱ ᱞᱟᱞᱚᱪ ᱞᱚᱢᱯᱚᱴ ᱠᱷᱟᱹᱛᱤᱨ ᱜᱮ ᱛᱤᱨᱤ ᱯᱩᱨᱩᱥ ᱥᱟᱹᱜᱟᱹᱭ ᱛᱚᱯᱟᱜ ᱪᱷᱤᱝ ᱪᱷᱟᱹᱛᱩᱨᱚᱜ ᱠᱟᱱᱟ᱾ ᱥᱤᱸᱫᱩᱨ ᱥᱟᱠᱟᱢ ᱚᱲᱮᱡᱚᱜ ᱠᱟᱱᱟ᱾ ᱚᱱᱟ ᱠᱷᱟᱹᱛᱤᱨ ᱟᱵᱮᱱ ᱴᱷᱮᱱ ᱱᱮᱦᱚᱨ ᱠᱟᱛᱮ ᱞᱤᱧ ᱢᱮᱱᱮᱫᱼᱟ ᱜᱚ, ᱠᱷᱟᱹᱞᱤ ᱢᱤᱫ ᱫᱷᱟᱣ, ᱠᱷᱟᱹᱞᱤ ᱢᱤᱫ ᱫᱷᱟᱣ ᱥᱩᱫᱷᱨᱟᱹᱣ ᱥᱟᱢᱴᱟᱣ ᱨᱮᱱᱟᱜ ᱫᱟᱣ ᱮᱢᱟᱞᱤᱧ ᱵᱮᱱ᱾ ᱟᱹᱞᱤᱧ ᱠᱟᱛᱷᱟ ᱞᱤᱧ ᱮᱢᱟᱵᱮᱱ ᱠᱟᱱᱟ, ᱱᱚᱣᱟ ᱦᱚᱲᱢᱚ ᱨᱮ ᱡᱤᱣᱤ ᱛᱟᱦᱮᱱ ᱵᱷᱳᱨ ᱱᱚᱝᱠᱟ ᱵᱮᱵᱟᱹᱲᱤᱡ ᱵᱟᱹᱞᱤᱧ ᱠᱟᱹᱢᱤᱭᱟ ᱜᱚ, ᱱᱚᱝᱠᱟ ᱵᱮᱵᱟᱹᱲᱤᱡ ᱵᱟᱹᱞᱤᱧ ᱠᱟᱹᱢᱤᱭᱟ᱾ ᱵᱟᱵᱟ᱾ ᱵᱟᱵᱟ ᱜᱚ᱾ ᱟᱹᱞᱤᱧ ᱫᱚ ᱤᱠᱟᱹ ᱠᱟᱹᱞᱤᱧ ᱵᱮᱱ ᱵᱟᱵᱟ᱾ ᱟᱹᱞᱤᱧ ᱫᱚ ᱤᱠᱟᱹ ᱠᱟᱹᱞᱤᱧ ᱵᱮᱱ᱾ ᱮ ᱵᱟ᱾ ᱡᱚᱭ᱾ ᱟᱹᱞᱤᱧ ᱠᱟᱛᱷᱟ ᱞᱤᱧ ᱮᱢᱟᱵᱮᱱ ᱠᱟᱱᱟ᱾ ᱛᱤᱥ ᱦᱚᱸ ᱟᱫᱚ ᱱᱚᱝᱠᱟ ᱵᱮᱵᱟᱹᱲᱤᱡ ᱵᱟᱹᱞᱤᱧ ᱠᱟᱹᱢᱤᱭᱟ ᱵᱟᱵᱟ᱾ ᱚᱱᱟᱛᱮ ᱟᱹᱞᱤᱧᱟᱜ ᱢᱮᱱ ᱫᱚ, ᱫᱤᱱᱤ ᱦᱚᱯᱚᱱ ᱮᱨᱟᱢ ᱫᱚ ᱵᱤᱫᱟᱹᱣ ᱟᱹᱞᱤᱧ ᱵᱮᱱ᱾ ᱵᱟᱦᱟ᱾ ᱦᱮ ᱜᱚ, ᱮᱭ! ᱟᱢ ᱫᱚ ᱪᱮᱫ ᱵᱟᱢ ᱤᱠᱟᱹ ᱠᱟᱹᱧᱟ? ᱤᱧ ᱠᱟᱛᱷᱟᱧ ᱮᱢᱟᱢ ᱠᱟᱱᱟ ᱜᱚ᱾ ᱛᱤᱥ ᱦᱚᱸ ᱟᱫᱚ ᱱᱚᱝᱠᱟ ᱵᱟᱹᱧ ᱦᱟᱞᱚᱛ ᱦᱟᱨᱠᱮᱛ ᱢᱮᱭᱟ᱾ ᱚᱱᱟᱛᱮ ᱤᱧᱟᱹᱜ ᱢᱮᱱ ᱫᱚ, ᱪᱚᱞᱚ ᱜᱚ, ᱟᱞᱟᱝ ᱫᱚᱞᱟᱝ ᱨᱩᱣᱟᱹᱲ ᱪᱟᱞᱟᱜᱼᱟ ᱟᱵᱚ ᱚᱲᱟᱜ ᱛᱮ᱾ ᱵᱟᱦᱟ, ᱱᱚᱣᱟ ᱠᱚ ᱠᱟᱛᱷᱟ ᱫᱚ ᱢᱟᱲᱟᱝ ᱫᱚ ᱪᱮᱫᱟᱜ ᱵᱟᱢ ᱞᱟᱹᱭ ᱠᱟᱫᱤᱧᱟ ᱵᱟᱦᱟ? ᱫᱟᱫᱟ᱾ ᱟᱢ ᱫᱚ ᱵᱟᱢ ᱵᱟᱲᱟᱭᱟ, ᱱᱚᱣᱟ ᱯᱟᱨᱜᱟᱱᱟ ᱵᱟᱠᱷᱳᱞ ᱨᱮᱱ ᱢᱤᱫᱴᱮᱱ ᱜᱮ ᱥᱟᱫᱮᱨ ᱥᱩᱢᱩᱝ ᱢᱤᱥᱨᱟᱧ ᱛᱤᱧ᱾ ᱛᱤᱱᱟᱹᱜ ᱫᱩᱞᱟᱹᱲ ᱛᱮᱞᱮ ᱦᱟᱨᱟ ᱵᱩᱨᱩ ᱟᱠᱟᱫ ᱢᱮᱭᱟ᱾ ᱟᱢᱮᱢ ᱠᱩᱥᱤ ᱞᱮᱱᱛᱮ ᱱᱟᱹᱭ ᱯᱟᱨᱚᱢ ᱜᱟᱰᱟ ᱯᱟᱨᱚᱢ ᱜᱮᱞᱵᱟᱨ ᱵᱩᱨᱩ ᱯᱟᱨᱚᱢ ᱨᱮ ᱡᱟᱶᱟᱭ ᱠᱮᱫ ᱢᱮᱭᱟ᱾ ᱛᱤᱱᱟᱹᱜ ᱟᱥ ᱠᱩᱠᱢᱩ ᱛᱟᱦᱮᱸ ᱠᱟᱱ ᱛᱤᱧᱟᱹ᱾ ᱵᱟᱦᱟ ᱨᱮ, ᱯᱚᱨᱚᱵᱽ ᱨᱮ, ᱠᱟᱨᱟᱢ ᱠᱚᱨᱮ, ᱯᱟᱛᱟ ᱯᱚᱨᱚᱵᱽ ᱠᱚᱨᱮ ᱱᱮᱣᱛᱟ ᱵᱟᱨᱛᱮ ᱠᱟᱛᱮ ᱟᱹᱜᱩ ᱢᱮ ᱢᱮᱱᱛᱮ᱾ ᱢᱮᱱᱠᱷᱟᱱ ᱤᱧᱟᱹᱜ ᱟᱥᱟ ᱠᱩᱠᱢᱩ ᱟᱥᱟ ᱨᱮᱜᱮ ᱛᱟᱦᱮᱸᱭᱮᱱᱟ ᱵᱟᱦᱟ᱾ ᱟᱥᱟ ᱠᱩᱠᱢᱩ ᱟᱥᱟ ᱨᱮᱜᱮ ᱛᱟᱦᱮᱸᱭᱮᱱᱟ᱾ ᱦᱚᱲᱟᱜ ᱢᱚᱪᱟ ᱠᱷᱚᱱᱟᱜ ᱠᱟᱛᱷᱟᱧ ᱟᱸᱡᱚᱢᱟ ᱩᱠᱩ ᱫᱟᱱᱟᱝ, ᱵᱟᱝᱢᱟ ᱟᱢᱟᱜ ᱫᱚ ᱵᱟᱹᱲᱤᱡ ᱥᱟᱹᱜᱟᱹᱭ ᱢᱮᱱᱟᱜᱼᱟ᱾ ᱚᱱᱟᱛᱮ ᱟᱢ ᱫᱚ ᱡᱟᱶᱟᱭ ᱚᱲᱟᱜ ᱨᱮ ᱵᱟᱝ ᱛᱟᱦᱮᱸ ᱠᱟᱛᱮ ᱟᱯᱟ ᱵᱟᱨᱮ ᱚᱲᱟᱜ ᱨᱮ ᱢᱮᱱᱟᱜ ᱟᱠᱟᱫ ᱢᱮᱭᱟ᱾ ᱢᱮᱱᱠᱷᱟᱱ ᱦᱚᱯᱚᱱ ᱢᱟᱹᱭ, ᱚᱱᱟ ᱠᱚ ᱠᱟᱛᱷᱟ ᱤᱧ ᱵᱟᱹᱧ ᱥᱟᱦᱟᱣ ᱫᱟᱲᱮ ᱟᱠᱟᱫ ᱛᱮ, ᱨᱟᱹᱜᱤ ᱛᱮ, ᱟᱹᱲᱤᱥ ᱛᱮ ᱟᱢᱤᱧ ᱫᱟᱞ ᱠᱟᱱ ᱢᱮᱭᱟ, ᱟᱢᱤᱧ ᱫᱟᱞ ᱠᱟᱱ ᱢᱮᱭᱟ᱾ ᱮᱱᱛᱮ ᱨᱮᱦᱚᱸ ᱵᱩᱦᱤᱱ, ᱟᱢ ᱴᱷᱮᱱ ᱡᱳᱨ ᱛᱤ ᱠᱟᱛᱮ ᱤᱠᱟᱹᱧ ᱠᱷᱚᱡᱚᱜ ᱠᱟᱱᱟ ᱵᱩᱦᱤᱱ᱾ ᱫᱟᱫᱟ᱾ ᱤᱧ ᱫᱚ ᱤᱠᱟᱹ ᱠᱟᱹᱧ ᱢᱮ ᱵᱩᱦᱤᱱ᱾ ᱫᱟᱫᱟ᱾ ᱤᱧ ᱫᱚ ᱤᱠᱟᱹ ᱠᱟᱹᱧ ᱢᱮ᱾ ᱫᱟᱫᱟ᱾ ᱤᱠᱟᱹ ᱠᱟᱹᱧ ᱢᱮ᱾ ᱫᱟᱫᱟ᱾ ᱫᱟᱫᱟ, ᱪᱤᱠᱟᱹᱛᱮ ᱞᱟᱹᱭᱟᱢᱟ ᱫᱟᱫᱟ? ᱪᱤᱠᱟᱹᱛᱮ ᱞᱟᱹᱭᱟᱢᱟ? ᱟᱢ ᱢᱟᱛᱚ ᱤᱧᱟᱹᱜ ᱠᱷᱟᱹᱞᱤ ᱵᱟᱹᱲᱤᱡ ᱜᱮᱢ ᱧᱮᱞ ᱠᱮᱭᱟ᱾ ᱟᱹᱛᱩ ᱚᱲᱟᱜ, ᱯᱟᱲᱟ ᱯᱩᱲᱥᱤ ᱦᱚᱲ ᱠᱚ ᱦᱟᱱᱟ ᱱᱟᱣᱟ ᱠᱚ ᱞᱟᱹᱭᱟᱢᱟ᱾ ᱚᱲᱟᱜ ᱨᱮ ᱦᱮᱡ ᱠᱟᱛᱮ ᱫᱟᱞᱤᱧᱟᱢ ᱛᱚᱞᱤᱧᱟ᱾ ᱮᱱᱨᱮᱦᱚᱸ ᱛᱚ ᱥᱟᱦᱟᱣ ᱠᱟᱛᱮ ᱜᱮ ᱢᱤᱱᱟᱹᱧᱟ ᱫᱟᱫᱟ, ᱥᱟᱦᱟᱣ ᱠᱟᱛᱮ ᱜᱮ ᱢᱤᱱᱟᱹᱧᱟ᱾ ᱱᱚᱣᱟ ᱯᱟᱨᱜᱟᱱᱟ ᱵᱟᱠᱷᱳᱞ ᱨᱮᱱᱟᱜ ᱢᱟᱹᱱ ᱥᱚᱱᱢᱟᱱ ᱚᱠᱚᱢ ᱫᱚᱨᱭᱟ ᱫᱟᱜ ᱨᱮ ᱵᱚᱦᱮᱞ ᱥᱮᱱᱚᱜ ᱢᱟ, ᱚᱱᱟ ᱫᱚ ᱛᱤᱥ ᱦᱚᱸ ᱵᱟᱹᱧ ᱠᱷᱚᱡᱚᱜᱼᱟ ᱫᱟᱫᱟ, ᱛᱤᱥ ᱦᱚᱸ ᱵᱟᱹᱧ ᱠᱷᱚᱡᱚᱜᱼᱟ᱾ ᱟᱨ ᱟᱢ ᱪᱤᱠᱟᱹᱛᱮᱢ ᱢᱚᱱᱮ ᱠᱮᱭᱟ ᱱᱩᱭ ᱟᱢᱤᱡ ᱦᱩᱰᱤᱧ ᱢᱤᱥᱨᱟ ᱱᱚᱝᱠᱟ ᱵᱮᱵᱟᱹᱲᱤᱡ ᱮ ᱠᱟᱹᱢᱤ ᱫᱟᱲᱮᱭᱟᱜᱼᱟ? ᱵᱟᱨ ᱟᱹᱛᱩ ᱵᱟᱨ ᱢᱟᱹᱡᱷᱤ ᱫᱩᱲᱩᱵ ᱯᱟᱱᱛᱮ ᱠᱟᱛᱮ ᱜᱟᱞᱢᱟᱨᱟᱣ ᱜᱚᱴᱟ ᱟᱠᱟᱫᱟ ᱠᱤᱱ᱾ ᱯᱮᱨᱮᱡ ᱞᱚᱴᱟ ᱫᱟᱜ ᱥᱟᱹᱠᱷᱤ ᱠᱟᱛᱮ ᱫᱷᱚᱨᱚᱢ ᱨᱮᱱᱟᱜ ᱠᱤᱱ ᱠᱟᱹᱢᱤ ᱟᱠᱟᱫ᱾ ᱢᱮᱱᱫᱚ ᱞᱮᱸᱜᱟ ᱛᱤ ᱨᱮ ᱢᱮᱲᱦᱮᱫ ᱥᱟᱠᱟᱢ, ᱢᱚᱞᱚᱝ ᱦᱚᱨᱟᱥᱤ ᱨᱮ ᱯᱚᱴᱚᱢ ᱠᱤᱭᱟᱹ ᱥᱤᱸᱫᱩᱨᱤᱧ ᱧᱟᱢ ᱟᱠᱟᱫ ᱨᱮᱫᱚ, ᱚ ᱦᱚᱯᱚᱱ ᱵᱤᱴᱤ᱾ ᱚᱱᱟ ᱯᱮᱨᱮᱡ ᱞᱚᱴᱟ ᱫᱚ ᱛᱤᱥ ᱨᱮᱦᱚᱸ ᱵᱟᱭ ᱦᱤᱨᱤᱡ ᱦᱚᱪᱚᱣᱟᱜᱼᱟ ᱫᱟᱫᱟ, ᱛᱤᱥ ᱨᱮᱦᱚᱸ ᱵᱟᱭ ᱦᱤᱨᱤᱡ ᱦᱚᱪᱚᱣᱟᱜᱼᱟ᱾ ᱟᱢ ᱫᱚ ᱴᱷᱤᱠ ᱠᱟᱛᱷᱟ ᱜᱮᱢ ᱞᱟᱹᱭ ᱠᱟᱜᱼᱟ ᱦᱚᱯᱚᱱ ᱢᱟᱹᱭ, ᱟᱢ ᱫᱚ ᱟᱹᱰᱤ ᱥᱟᱹᱨᱤ ᱠᱟᱛᱷᱟ ᱜᱮᱢ ᱞᱟᱹᱭ ᱠᱟᱜᱼᱟ᱾ ᱛᱮᱦᱮᱧ ᱠᱷᱚᱱᱟᱜ ᱤᱧ ᱫᱚ ᱥᱟᱶᱛᱟ ᱥᱩᱥᱟᱹᱨ ᱠᱟᱹᱢᱤ ᱨᱮ ᱜᱚᱲᱚᱧ ᱮᱢᱚᱜᱼᱟ᱾ ᱮ ᱵᱟᱵᱟ᱾ ᱦᱳᱭ ᱵᱟᱵᱟ, ᱛᱮᱦᱮᱧ ᱠᱷᱚᱱᱟᱜ ᱤᱧ ᱫᱚ ᱥᱟᱶᱛᱟ ᱥᱩᱥᱟᱹᱨ ᱠᱟᱹᱢᱤ ᱨᱮ ᱜᱚᱲᱚᱧ ᱮᱢᱚᱜᱼᱟ᱾ ᱫᱤᱥᱚᱢ ᱨᱮᱱ ᱡᱟᱦᱟᱸ ᱛᱤᱱᱟᱹᱜ ᱦᱚᱲ ᱟᱱᱟᱴ ᱡᱷᱟᱹᱴ ᱠᱚ ᱧᱩᱨ ᱟᱠᱟᱱ, ᱩᱱᱠᱩ ᱠᱚᱧ ᱚᱣᱟᱨ ᱨᱟᱠᱟᱵ ᱫᱟᱲᱮᱭᱟᱠᱚ ᱢᱟ᱾ ᱱᱚᱣᱟ ᱠᱚ ᱞᱟᱹᱜᱤᱫ ᱥᱟᱱᱟᱢ ᱠᱚ ᱴᱷᱮᱱ ᱤᱧᱟᱹᱜ ᱢᱤᱫᱴᱮᱱ ᱜᱮ ᱟᱨᱫᱟᱥ, ᱤᱧ ᱵᱟᱵᱟ ᱯᱟᱨᱜᱟᱱᱟ ᱯᱟᱦᱴᱟ ᱤᱧᱟᱹᱜ ᱛᱤ ᱟᱸᱪᱞᱮ ᱨᱮ ᱮᱢ ᱪᱟᱞ ᱠᱟᱛᱮ ᱩᱱᱠᱩ ᱠᱚᱧ ᱚᱣᱟᱨ ᱨᱟᱠᱟᱵ ᱫᱟᱲᱮᱭᱟᱠᱚ ᱢᱟ, ᱱᱚᱣᱟ ᱠᱟᱹᱢᱤ ᱞᱤᱧ ᱥᱟᱨ ᱥᱟᱹᱜᱩᱱ ᱫᱟᱲᱮᱭᱟᱜ ᱢᱟ᱾ ᱮ ᱵᱮᱴᱟ᱾ ᱥᱟᱨ ᱥᱟᱹᱜᱩᱱ ᱫᱟᱲᱮᱭᱟᱜ ᱢᱟ᱾ ᱮ ᱵᱮᱴᱟ᱾ ᱥᱟᱨ ᱥᱟᱹᱜᱩᱱ ᱫᱟᱲᱮᱭᱟᱜ ᱢᱟ᱾ ᱫᱟᱫᱟ᱾ ᱥᱟᱨ ᱥᱟᱹᱜᱩᱱ ᱫᱟᱲᱮᱭᱟᱜ ᱢᱟ᱾ ᱵᱚᱠᱚᱧ᱾ ᱟᱢᱨᱮᱱ ᱦᱚᱱ ᱦᱚᱯᱚᱱᱟᱜ ᱠᱟᱛᱷᱟ ᱟᱸᱡᱚᱢ ᱠᱟᱛᱮ ᱠᱟᱹᱴᱤᱡ ᱠᱩᱥᱤᱧ ᱟᱹᱭᱠᱟᱹᱣ ᱠᱮᱜᱼᱟ᱾ ᱵᱚᱠᱚᱧ᱾ ᱨᱟᱹᱥᱠᱟᱹᱧ ᱟᱹᱭᱠᱟᱹᱣ ᱠᱮᱜᱼᱟ᱾ ᱵᱚᱠᱚᱧ᱾ ᱥᱟᱹᱨᱤᱜᱮ ᱟᱹᱠᱤᱱᱟᱜ ᱵᱷᱩᱞ ᱟᱹᱠᱤᱱ ᱛᱮ ᱛᱮᱦᱮᱧ ᱠᱤᱱ ᱵᱩᱡᱷᱟᱹᱣ ᱛᱤᱭᱳᱜ ᱫᱟᱲᱮ ᱠᱟᱫᱟ᱾ ᱮ ᱵᱟᱹᱵᱩ, ᱚᱱᱟ ᱠᱟᱛᱷᱟ ᱨᱮ ᱵᱟᱠᱚ ᱢᱮᱱᱟ, ᱟᱨᱮᱡ ᱪᱟᱞ ᱫᱟᱜ ᱟᱨ ᱞᱟᱹᱭ ᱪᱟᱞ ᱠᱟᱛᱷᱟ ᱟᱹᱰᱤ ᱟᱡᱷᱟᱴ ᱜᱮᱭᱟ᱾ ᱛᱮᱦᱮᱧ ᱦᱚᱲᱟᱜ ᱞᱟᱹᱭ ᱪᱟᱞ ᱠᱟᱛᱷᱟ ᱛᱮ ᱢᱤᱥᱨᱟᱢ ᱮᱢ ᱫᱟᱞ ᱛᱚᱞᱮ ᱠᱟᱱᱟ᱾ ᱱᱚᱣᱟ ᱫᱚ ᱟᱢ ᱟᱹᱰᱤ ᱵᱟᱹᱲᱤᱡ ᱮᱢ ᱠᱟᱹᱢᱤ ᱠᱟᱱᱟ, ᱟᱹᱰᱤ ᱵᱟᱹᱲᱤᱡ ᱮᱢ ᱠᱟᱹᱢᱤ ᱠᱟᱱᱟ᱾ ᱥᱩᱫᱷᱨᱟᱹᱜ ᱢᱮ, ᱥᱟᱢᱴᱟᱜ ᱢᱮ᱾ ᱟᱨ ᱵᱤᱴᱤ, ᱟᱢ ᱦᱩᱭᱩᱜ, ᱛᱮᱦᱮᱧ ᱟᱢ ᱠᱩᱥᱤ ᱛᱮ ᱦᱳᱠ, ᱟᱞᱮ ᱠᱩᱥᱤ ᱛᱮ ᱦᱳᱠ, ᱟᱢ ᱫᱚᱞᱮ ᱡᱟᱶᱟᱭ ᱠᱟᱫ ᱢᱮᱭᱟ᱾ ᱠᱩᱲᱤ ᱜᱤᱫᱽᱨᱟᱹ ᱫᱚ ᱡᱟᱶᱟᱭ ᱞᱮᱯᱮ ᱠᱷᱟᱱ ᱟᱯᱮ ᱫᱚ ᱡᱟᱶᱟᱭ ᱚᱲᱟᱜ ᱨᱮᱜᱮ ᱯᱮ ᱥᱚᱵᱷᱟᱜᱼᱟ᱾ ᱛᱮᱦᱮᱧ ᱡᱟᱶᱟᱭ ᱵᱮᱥ ᱮ ᱵᱟᱹᱲᱤᱡ ᱮ ᱞᱚᱢᱯᱚᱴ ᱮ ᱪᱤᱱᱦᱟᱹ ᱨᱮ ᱡᱟᱶᱟᱭ ᱤᱫᱤ ᱦᱮᱡ ᱟᱠᱟᱱᱟᱭ᱾ ᱟᱢ ᱫᱚ ᱡᱚᱢ ᱧᱩ ᱠᱟᱛᱮ ᱡᱟᱶᱟᱭ ᱥᱟᱶᱛᱮ ᱵᱤᱫᱟᱹᱭ ᱪᱟᱞᱟᱜ ᱢᱮ᱾ ᱯᱮᱲᱟ ᱵᱟᱵᱟ, ᱛᱮᱦᱮᱧ ᱡᱟᱶᱟᱭ ᱚᱲᱟᱜ ᱤᱧ ᱨᱩᱣᱟᱹᱲ ᱥᱮᱱᱟ, ᱯᱮᱲᱟ ᱵᱟᱵᱟ᱾ ᱡᱟᱶᱟᱭ ᱚᱲᱟᱜ ᱛᱤᱧ ᱨᱩᱣᱟᱹᱲ ᱥᱮᱱᱟ᱾ ᱟᱨ ᱡᱟᱶᱟᱭ᱾ ᱯᱮᱲᱟ ᱵᱟᱵᱟ᱾ ᱟᱵᱮᱱ ᱫᱚ ᱤᱠᱟᱹ ᱵᱮᱱ ᱠᱚᱭ ᱠᱮᱫ ᱨᱮᱦᱚᱸ ᱜᱚ, ᱟᱹᱞᱤᱧ ᱫᱚ ᱠᱟᱹᱴᱤᱡ ᱫᱚᱞᱤᱧ ᱮᱫᱨᱮ ᱟᱹᱲᱤᱥᱮᱱ ᱜᱮᱭᱟ᱾ ᱟᱵᱮᱱᱟᱜ ᱠᱟᱛᱷᱟ ᱵᱟᱨᱛᱟ, ᱟᱵᱮᱱᱟᱜ ᱟᱪᱟᱨ ᱵᱮᱣᱦᱟᱨ ᱠᱚ ᱟᱸᱡᱚᱢ ᱠᱟᱛᱮ ᱟᱹᱞᱤᱧ ᱫᱚᱞᱤᱧ ᱟᱥᱠᱮᱛᱮᱱ ᱜᱮᱭᱟ᱾ ᱪᱮᱫᱟᱜ ᱥᱮ ᱟᱹᱞᱤᱧ ᱵᱮᱥ ᱪᱮᱦᱨᱟ ᱞᱤᱧ ᱵᱩᱡᱷᱟᱹᱣ ᱛᱤᱭᱳᱜ ᱟᱠᱟᱫᱟ᱾ ᱟᱵᱮᱱ ᱫᱚ ᱚᱲᱟᱜ ᱨᱮ ᱛᱟᱦᱮᱱ ᱯᱮᱨᱮᱡ ᱠᱟᱸᱰᱟ ᱞᱮᱠᱟᱱ ᱮᱨᱟ ᱛᱟᱦᱮᱱ ᱛᱩᱞᱩᱡ ᱨᱮᱦᱚᱸ ᱮᱴᱟᱜ ᱠᱩᱲᱤ ᱜᱤᱫᱽᱨᱟᱹ ᱥᱟᱶᱛᱮ ᱜᱚᱴᱟ ᱵᱮᱱ ᱢᱟᱞᱠᱟᱣ ᱵᱟᱲᱟᱭ ᱠᱟᱱᱟ᱾ ᱟᱵᱮᱱ ᱫᱚ ᱵᱟᱲᱟᱭ ᱜᱮ ᱵᱟᱵᱮᱱ ᱵᱟᱲᱟᱭᱟ ᱛᱤᱨᱤ ᱯᱩᱨᱩᱥ ᱢᱤᱫ ᱛᱮ ᱛᱟᱦᱮᱸ ᱞᱮᱱᱠᱷᱟᱱ ᱛᱤᱱᱟᱹᱜ ᱨᱟᱹᱥᱠᱟᱹ ᱵᱩᱡᱷᱟᱹᱜᱼᱟ ᱢᱮᱱᱛᱮ᱾ ᱟᱵᱮᱱ ᱫᱚ ᱵᱟᱲᱟᱭ ᱜᱮ ᱵᱟᱵᱮᱱ ᱵᱟᱲᱟᱭᱟ ᱛᱤᱨᱤ ᱯᱩᱨᱩᱥ ᱢᱤᱫ ᱛᱮ ᱛᱟᱦᱮᱸ ᱞᱮᱱᱠᱷᱟᱱ ᱛᱤᱱᱟᱹᱜ ᱫᱟᱲᱮ ᱵᱩᱡᱷᱟᱹᱜᱼᱟ ᱢᱮᱱᱛᱮ᱾ ᱛᱮᱦᱮᱧ ᱚᱱᱟ ᱦᱚᱛᱮᱡ ᱛᱮ ᱟᱞᱮ ᱨᱮᱱ ᱠᱩᱲᱤ ᱜᱤᱫᱽᱨᱟᱹ ᱵᱮᱱ ᱦᱤᱨᱠᱟᱹ ᱟᱹᱲᱤᱥᱟᱭ ᱠᱟᱱᱟ, ᱱᱟᱦᱟᱪᱟᱨᱮ ᱠᱟᱱᱟ ᱵᱮᱱ᱾ ᱛᱚᱵᱮ ᱱᱚᱣᱟ ᱫᱚ ᱵᱟᱲᱟᱭ ᱫᱚᱦᱚ ᱠᱟᱜ ᱵᱮᱱ, ᱱᱩᱭ ᱠᱩᱲᱤ ᱜᱤᱫᱽᱨᱟᱹ ᱡᱟᱝ ᱦᱚᱸ ᱡᱟᱝ, ᱛᱚᱨᱚᱡ ᱦᱚᱸ ᱛᱚᱨᱚᱡ ᱛᱮᱦᱮᱧ ᱥᱮᱨᱣᱟ ᱨᱮ ᱟᱹᱨᱤ ᱞᱮᱠᱟᱛᱮ ᱟᱵᱮᱱ ᱞᱮ ᱞᱟᱫᱮ ᱟᱠᱟᱫ ᱵᱮᱱᱟ᱾ ᱱᱩᱭ ᱠᱩᱲᱤ ᱜᱤᱫᱽᱨᱟᱹ ᱫᱟᱭᱟᱭ ᱫᱳᱥᱟᱭ ᱚᱠᱚᱭ ᱠᱚ ᱥᱟᱵᱮᱭᱟ? ᱟᱵᱮᱱ ᱜᱮᱛᱚ᱾ ᱛᱮᱦᱮᱧ ᱡᱮ ᱱᱩᱱᱟᱹᱜ ᱫᱤᱱ ᱫᱷᱚᱨᱮ ᱟᱯᱟ ᱵᱟᱨᱮ ᱚᱲᱟᱜ ᱨᱮ ᱢᱮᱱᱟᱭᱟ, ᱟᱵᱮᱱᱟᱜ ᱠᱳᱱᱳ ᱫᱮᱠᱷᱟ ᱥᱟᱠᱠᱷᱟᱛ ᱜᱮ ᱵᱟᱹᱱᱩᱜᱼᱟ᱾ ᱛᱮᱦᱮᱧ ᱟᱯᱟ ᱵᱟᱨᱮ ᱚᱲᱟᱜ ᱨᱮ ᱛᱟᱦᱮᱸ ᱛᱟᱦᱮᱸ ᱛᱮ ᱡᱩᱫᱤ ᱡᱟᱶᱟᱭᱚᱜᱼᱟᱭ ᱡᱟᱦᱟᱸ ᱨᱮ, ᱮᱱ ᱦᱤᱞᱳᱜ ᱫᱚ ᱟᱵᱮᱱ ᱜᱮ ᱢᱟᱹᱞᱤᱠ ᱵᱮᱱ ᱩᱰᱩᱠᱚᱜᱼᱟ᱾ ᱤᱱᱟᱹ ᱦᱤᱞᱳᱜ ᱫᱚ ᱟᱵᱮᱱᱟᱜ ᱢᱚᱪᱟ ᱠᱷᱚᱱ ᱜᱮ ᱩᱰᱩᱠᱚᱜᱼᱟ ᱜᱟᱨᱡᱟᱣ ᱟᱲᱟᱝ᱾ ᱤᱧᱟᱹᱜ ᱜᱷᱟᱴᱤ ᱨᱮ ᱚᱠᱚᱭᱟᱜ ᱴᱚᱨᱚᱰᱟᱝ? ᱢᱮᱱ ᱫᱚ ᱦᱳ᱾ ᱢᱮᱱ ᱫᱚ ᱛᱤᱧᱟ, ᱤᱧ ᱛᱚ ᱦᱟᱹᱠᱩ ᱛᱚ ᱵᱟᱹᱧ ᱧᱟᱢ ᱟᱠᱟᱫ ᱠᱚᱣᱟ᱾ ᱦᱟᱹᱠᱩ ᱵᱟᱢ ᱧᱟᱢ ᱟᱠᱟᱫ ᱠᱚᱣᱟ? ᱢᱮᱱ ᱫᱚ? ᱢᱮᱱ ᱫᱚ ᱱᱚᱰᱮ ᱠᱷᱚᱡ ᱤᱧ ᱪᱟᱞᱟᱜ ᱛᱮ, ᱤᱧ ᱛᱚ ᱥᱮᱱ ᱠᱟᱛᱮ ᱤᱧ ᱧᱮᱞ ᱮᱫᱟ, ᱤᱧᱟᱹᱜ ᱜᱷᱟᱴᱤ ᱠᱷᱚᱡ ᱫᱚ ᱚᱠᱚᱭ ᱪᱚ ᱤᱧᱟᱹᱜ ᱴᱚᱨᱚᱰᱟᱝ ᱫᱚᱠᱚ ᱞᱟᱲᱟ ᱨᱟᱠᱟᱵ ᱟᱠᱟᱫᱟ ᱟᱨ ᱟᱠᱚᱣᱟᱜ ᱠᱚ ᱡᱚᱥᱟᱣ ᱟᱠᱟᱫᱟ᱾ ᱦᱟᱹᱠᱩ ᱫᱚ ᱤᱧ ᱛᱚ ᱵᱟᱹᱧ ᱧᱟᱢ ᱞᱮᱫ ᱠᱚᱣᱟ᱾ ᱟᱫᱚ ᱟᱯᱮ ᱫᱚ ᱩᱛᱩ ᱫᱚ ᱵᱮᱵᱚᱥᱛᱷᱟ ᱡᱚᱝ ᱯᱮ᱾ ᱛᱚᱵᱮ ᱤᱧ ᱫᱩᱧ ᱢᱮᱱᱟ ᱦᱳ, ᱟᱢᱟᱜ ᱴᱷᱤᱠ ᱴᱷᱤᱠᱟᱹᱱ ᱜᱮ ᱵᱟᱹᱱᱩᱜᱼᱟ᱾ ᱟᱢᱟᱜ ᱡᱩᱫᱤ ᱴᱷᱤᱠ ᱴᱷᱤᱠᱟᱹᱱ ᱛᱟᱦᱮᱸ ᱠᱚᱜᱼᱟ, ᱟᱢᱟᱜ ᱜᱷᱟᱹᱴᱤ ᱫᱚ ᱟᱢᱟᱜ ᱴᱚᱨᱚᱰᱟᱝ ᱜᱮ ᱛᱟᱦᱮᱸ ᱠᱚᱜᱼᱟ᱾ ᱟᱢᱟᱜ ᱴᱷᱤᱠ ᱴᱷᱤᱠᱟᱹᱱ ᱵᱟᱹᱱᱩᱜ ᱛᱮ ᱟᱢᱟᱜ ᱜᱷᱟᱹᱴᱤ ᱫᱚ ᱮᱴᱟᱜ ᱦᱚᱲᱟᱜ ᱴᱚᱨᱚᱰᱟᱝ᱾ ᱟᱢᱟᱜ ᱴᱷᱤᱠ ᱴᱷᱤᱠᱟᱹᱱ ᱛᱟᱦᱮᱱ ᱫᱚᱨᱠᱟᱨᱟ ᱛᱚᱵᱮ ᱛᱚ᱾ ᱟᱢ ᱱᱤᱛᱚᱜ ᱪᱮᱫ ᱥᱚᱢᱚᱥᱥᱟ ᱨᱮᱢ ᱧᱩᱨᱩ ᱠᱟᱱ ᱜᱮᱭᱟ ᱢᱟᱥᱮ ᱞᱟᱹᱭ ᱢᱮ? ᱵᱟᱝ ᱫᱚ ᱟᱹᱞᱩ ᱜᱮᱞᱮ ᱡᱚᱜᱟᱲ ᱞᱮᱫ, ᱵᱟᱝ ᱫᱚ ᱫᱟᱹᱞ ᱜᱮᱞᱮ ᱡᱚᱜᱟᱲ ᱟᱠᱟᱫ᱾ ᱟᱫᱚᱢ ᱪᱤᱠᱟᱹᱭᱟ ᱮᱱᱛᱮ ᱢᱟ? ᱤᱧ ᱢᱟ ᱱᱚᱸᱰᱮ ᱠᱷᱚᱱ ᱪᱟᱞᱟᱜ ᱛᱮᱜᱮ ᱮᱱᱮ ᱛᱚᱧ ᱱᱚᱸᱰᱮ ᱠᱷᱚᱱ ᱪᱟᱞᱟᱣᱱᱟ, ᱚᱱᱟ ᱠᱚᱧ ᱤᱫᱤ ᱦᱚᱴᱚ ᱠᱟᱫᱟ, ᱥᱚᱡᱷᱮ ᱤᱧ ᱫᱚ ᱤᱧᱟᱹᱜ ᱜᱷᱟᱹᱴᱤᱧ ᱪᱟᱞᱟᱣᱮᱱᱟ᱾ ᱥᱮᱱ ᱠᱟᱛᱮᱧ ᱧᱮᱞ ᱮᱫᱟ, ᱤᱧᱟᱹᱜ ᱫᱚᱠᱚ ᱞᱟᱲᱟ ᱨᱟᱠᱟᱵ ᱟᱠᱟᱫᱟ, ᱟᱠᱚᱣᱟᱜ ᱠᱚ ᱡᱚᱥᱟᱣ ᱟᱠᱟᱫᱟ᱾ ᱟᱫᱚ ᱤᱧ ᱫᱚ ᱧᱮᱞ ᱠᱚᱣᱟ, ᱤᱧᱟᱹᱜ ᱛᱚ ᱮᱠᱷᱮᱱᱟᱜ ᱜᱮ ᱢᱮᱱᱟᱜ ᱟᱠᱟᱫᱟ᱾ ᱟᱫᱚ ᱤᱧ ᱫᱚ ᱩᱱᱠᱩᱣᱟᱜ ᱫᱚ ᱪᱮᱫ ᱞᱟᱹᱜᱤᱫ ᱩᱭᱩᱝ ᱵᱟᱲᱟᱭᱟ? ᱟᱫᱚᱧ ᱢᱮᱱᱫᱟ, ᱟᱯᱮ ᱫᱚ ᱩᱛᱩ ᱫᱚ ᱵᱮᱵᱚᱥᱛᱷᱟ ᱡᱚᱝ ᱯᱮ, ᱵᱷᱟᱜᱽᱱᱤ ᱢᱮᱛᱟᱭ ᱢᱮ ᱥᱟᱹᱨᱩ ᱛᱟᱱᱟᱜ ᱛᱟᱲᱟᱣ ᱢᱟ᱾ ᱩᱛᱩ ᱛᱚ ᱞᱟᱜᱟᱜ ᱯᱮᱭᱟ, ᱪᱮᱫ ᱯᱮ ᱩᱛᱩᱭᱟ ᱵᱟᱠᱷᱟᱡ ᱫᱚ? ᱦᱮᱸ? ᱛᱚᱵᱮ ᱤᱧ ᱫᱩᱧ ᱢᱮᱱᱟ, ᱴᱷᱤᱠ ᱴᱷᱤᱠᱟᱹᱱ ᱜᱮ ᱵᱟᱹᱱᱩᱜᱼᱟ᱾ ᱴᱷᱤᱠ ᱴᱷᱤᱠᱟᱹᱱ ᱫᱚ ᱛᱤᱧᱟ, ᱟᱫᱚ ᱤᱧ ᱫᱚ ᱴᱷᱤᱠ ᱴᱷᱤᱠᱟᱹᱱ ᱫᱚ ᱢᱟ, ᱤᱧ ᱫᱚ ᱚᱱᱮ ᱛᱚᱧ ᱞᱟᱹᱭᱟᱫ ᱢᱮᱭᱟ, ᱴᱷᱤᱠ ᱴᱷᱤᱠᱟᱹᱱ ᱫᱚ ᱟᱫᱚ ᱪᱮᱫ ᱞᱮᱠᱟ ᱴᱷᱤᱠ ᱴᱷᱤᱠᱟᱹᱱᱟ ᱤᱧ ᱫᱚ? ᱦᱮᱸ ᱛᱤᱧᱟ᱾ ᱟᱨ ᱢᱤᱫᱴᱤᱡ ᱠᱟᱛᱷᱟ᱾ ᱢᱟ ᱪᱮᱫ ᱠᱟᱛᱷᱟ, ᱢᱟ ᱞᱟᱹᱭ ᱦᱚᱫ ᱢᱮ᱾ ᱵᱷᱟᱹᱜᱽᱱᱤ ᱢᱮᱛᱟᱭ ᱢᱮ, ᱥᱟᱹᱨᱩ ᱫᱚ ᱛᱟᱲᱟᱣ ᱟᱹᱜᱩᱭ ᱢᱟ, ᱚᱱᱟ ᱠᱚ ᱨᱮᱦᱚᱸ ᱩᱛᱩᱭ ᱯᱮ᱾ ᱟᱨ ᱢᱤᱫᱴᱤᱡ ᱠᱟᱛᱷᱟ, ᱟᱵᱚᱣᱟᱜ ᱚᱱᱟ ᱠᱩᱞᱦᱤ ᱢᱩᱪᱟᱹᱫ ᱨᱮ ᱦᱤᱡᱩᱜ ᱥᱚᱢᱚᱭ, ᱦᱮᱸ᱾ ᱢᱤᱫ ᱜᱟᱲ ᱜᱟᱲ ᱦᱚᱸᱧ ᱧᱮᱞᱮ ᱠᱟᱱᱟ, ᱯᱩᱞᱤᱥ ᱯᱩᱞᱤᱥ, ᱟᱫᱚ ᱜᱟᱲ ᱠᱟᱱᱟ ᱥᱮ ᱯᱩᱞᱤᱥ ᱠᱟᱱᱟ, ᱩᱱᱟᱹᱜ ᱫᱚ ᱵᱟᱹᱧ ᱠᱚᱭᱚᱜ ᱵᱟᱲᱟ᱾ ᱮᱭ, ᱪᱮᱫ ᱮ ᱢᱮᱛᱟᱢ ᱠᱟᱱᱟ? ᱥᱮ ᱢᱤᱛᱟᱹᱧ ᱠᱟᱱᱟ, ᱢᱮᱱᱫᱚ ᱤᱧ ᱫᱚ ᱴᱚᱨᱚᱰᱟᱝ ᱤᱧ ᱦᱚᱵᱚᱨ ᱠᱟᱛᱮ ᱤᱧ ᱫᱚᱧ ᱛᱟᱲᱟᱢ ᱟᱠᱟᱫᱟ᱾ ᱦᱮᱸ᱾ ᱟᱫᱚ ᱤᱧ ᱫᱚ ᱛᱟᱭᱚᱢ ᱥᱮᱫ ᱠᱚ ᱦᱚᱦᱚᱣᱟᱹᱧ ᱠᱟᱱᱟ, "ᱮ, ᱛᱤᱸᱜᱩ ᱞᱮᱱ ᱢᱮ, ᱛᱤᱸᱜᱩ ᱞᱮᱱ ᱢᱮ᱾" ᱟᱫᱚ ᱤᱧ ᱫᱚᱧ ᱠᱚᱭᱚᱜ ᱨᱩᱣᱟᱹᱲ ᱠᱟᱱᱟ, ᱟᱨᱦᱚᱸᱧ ᱛᱟᱲᱟᱢ ᱮᱫᱟ, ᱢᱮᱱᱫᱟᱹᱧ, "ᱥᱟᱞᱟ, ᱤᱧᱟᱹᱜ ᱴᱚᱨᱚᱰᱟᱝ ᱦᱚᱛᱮᱡ ᱛᱮᱜᱮ ᱯᱟᱪᱮᱫ ᱮ ᱞᱟᱜᱟᱣ ᱠᱟᱫᱤᱧ᱾" ᱦᱮᱸ, ᱪᱮᱫ ᱮ ᱢᱮᱛᱟᱫ ᱢᱮᱭᱟ? ᱟᱫᱚ ᱛᱟᱦᱞᱮ ᱵᱟᱝ ᱵᱟᱝ ᱛᱮ ᱤᱧ ᱫᱚ ᱥᱮᱴᱮᱨ ᱠᱤᱫᱤᱧ ᱜᱮᱭᱟ᱾ ᱦᱮᱸ᱾ ᱥᱮᱴᱮᱨ ᱠᱷᱟᱱ ᱤᱧ ᱫᱚᱧ ᱛᱤᱸᱜᱩ ᱞᱟᱯᱚᱲ ᱮᱱᱟ᱾ ᱦᱮᱸ, ᱪᱮᱫ ᱮ ᱢᱮᱛᱟᱫ ᱢᱮᱭᱟ? ᱟᱫᱚ ᱢᱤᱛᱟᱹᱧ ᱠᱟᱱᱟ, ᱢᱮᱱᱫᱟ, "ᱫᱚᱢᱮᱧ ᱦᱚᱦᱚᱣᱟᱢ ᱠᱟᱱᱟ, ᱵᱟᱢ ᱛᱤᱸᱜᱩᱱ ᱠᱟᱱᱟ᱾" ᱟᱫᱚᱧ ᱢᱮᱱᱫᱟ, "ᱵᱟᱹᱧ ᱛᱤᱸᱜᱩᱱ ᱠᱟᱱᱟ, ᱤᱧ ᱵᱚᱛᱚᱨᱚᱜ ᱠᱟᱱᱟ᱾" ᱦᱮᱸ, ᱦᱮᱸ᱾ ᱟᱪᱪᱷᱟ, ᱟᱫᱚ ᱪᱮᱫ ᱢᱮᱱᱫᱟ, "ᱪᱮᱫ ᱵᱚᱛᱚᱨ ᱨᱮᱭᱟᱜ ᱫᱚ ᱪᱮᱫ ᱦᱚᱸ ᱵᱟᱝ ᱠᱟᱱᱟ᱾" ᱦᱮᱸ᱾ ᱢᱮᱱᱫᱟ, "ᱤᱧ ᱢᱤᱫᱴᱤᱡ ᱠᱟᱛᱷᱟᱧ ᱞᱟᱹᱭᱟᱢ ᱠᱟᱱᱟ᱾" ᱦᱮᱸ, ᱪᱮᱫ ᱮ ᱞᱟᱹᱭᱟᱫ ᱢᱮᱭᱟ? ᱞᱟᱹᱭ ᱫᱚ ᱤᱧ ᱫᱚ ᱢᱤᱛᱟᱹᱧ ᱠᱟᱱᱟ, ᱢᱮᱱᱫᱟ, "ᱦᱚᱸᱜᱼᱚ ᱱᱟ ᱪᱤᱴᱷᱤ ᱥᱟᱠᱟᱢ ᱟᱯᱮᱨᱮᱱ ᱯᱟᱨᱜᱟᱱᱟ ᱵᱟᱵᱟ ᱮᱢᱟᱭ ᱢᱮ, ᱱᱮ, ᱥᱟᱵ ᱢᱮ᱾" ᱟᱫᱚ ᱢᱮᱛᱟᱫ ᱢᱮᱭᱟ ᱯᱟᱨᱜᱟᱱᱟ ᱵᱟᱵᱟ ᱮᱢᱟᱭ ᱢᱮ᱾ ᱦᱮᱸ᱾ ᱮ ᱵᱮᱴᱟ, ᱟᱹᱵᱤᱱᱟᱜ ᱚᱠᱛᱚ ᱫᱚ ᱟᱨ ᱱᱟᱥᱮ ᱱᱚᱰᱮ ᱯᱟᱲᱦᱟᱣ ᱦᱚᱪᱚᱧ ᱛᱟᱞᱟᱝ ᱢᱮ᱾ ᱦᱳᱭ ᱵᱟᱵᱟ, ᱦᱳᱭ᱾ ᱪᱮᱫ ᱠᱚᱠᱚ ᱚᱞ ᱟᱠᱟᱫ? ᱪᱮᱫ ᱠᱚ ᱚᱞ ᱟᱠᱟᱫ ᱵᱮᱴᱟ? ᱦᱳᱭ ᱵᱟᱵᱟ, ᱱᱚᱣᱟ ᱫᱚ ᱯᱷᱚᱨᱮᱥᱴ ᱰᱤᱯᱟᱨᱴᱢᱮᱱᱴ ᱠᱷᱚᱱᱟᱜ ᱠᱚ ᱱᱳᱴᱤᱥ ᱠᱟᱜ ᱵᱚᱱᱟ᱾ ᱱᱳᱴᱤᱥ ᱠᱟᱜ ᱵᱚᱱᱟ ᱠᱚ? ᱪᱤᱴᱷᱤ ᱠᱟᱜ ᱵᱚᱱᱟ᱾ ᱟᱨ ᱪᱮᱫ ᱠᱚ ᱢᱮᱱ ᱟᱠᱟᱫ? ᱦᱳᱭ, ᱯᱳᱭᱞᱳ ᱨᱮᱠᱚ ᱚᱞ ᱦᱚᱪᱚ ᱟᱠᱟᱫ, ᱡᱷᱤᱞᱤᱢᱤᱞᱤ ᱟᱹᱛᱩ ᱨᱮᱭᱟᱜ 5 ᱠᱤᱞᱳᱢᱤᱴᱟᱨ ᱮᱨᱤᱭᱟ ᱨᱮᱱ ᱦᱚᱲ ᱞᱟᱜᱟ ᱥᱮ ᱩᱪᱪᱷᱮᱫ ᱠᱟᱛᱮ ᱱᱚᱸᱰᱮ ᱫᱚ ᱦᱩᱭᱩᱜᱼᱟ ᱵᱟᱵᱟ ᱚᱵᱷᱨᱚᱠᱚᱱᱤ᱾ ᱚᱵᱷᱨᱚᱠᱚᱱᱤ! ᱫᱚᱥᱟᱨ ᱠᱚ ᱚᱞ ᱦᱚᱪᱚ ᱟᱠᱟᱫ ᱵᱟᱵᱟ, ᱢᱟᱱ ᱫᱤᱥᱚᱢ ᱨᱮᱭᱟᱜ ᱠᱤᱪᱷᱩ ᱜᱟᱱ, ᱵᱟᱨᱟ ᱫᱤᱥᱚᱢ ᱨᱮᱭᱟᱜ ᱠᱤᱪᱷᱩ ᱜᱟᱱ, ᱜᱚᱴᱟ ᱛᱟᱢᱟᱢ ᱛᱩᱱ ᱫᱤᱥᱚᱢ ᱨᱮᱱ ᱦᱚᱲ ᱞᱟᱜᱟ ᱥᱮ ᱩᱪᱪᱷᱮᱫ ᱠᱟᱛᱮ ᱱᱚᱸᱰᱮ ᱫᱚ ᱦᱩᱭᱩᱜᱼᱟ ᱵᱟᱵᱟ ᱢᱚᱭᱩᱨ ᱡᱷᱚᱨᱱᱟ᱾ ᱫᱟᱫᱟ, ᱟᱯᱮ ᱦᱚᱸᱠᱚ ᱱᱳᱴᱤᱥ ᱟᱠᱟᱫ ᱯᱮᱭᱟ᱾ ᱱᱳᱴᱤᱥ ᱟᱠᱟᱫ ᱞᱮᱭᱟ ᱠᱚ᱾ ᱟᱯᱮ ᱠᱚ ᱚᱪᱚᱜ ᱠᱟᱛᱮ ᱱᱚᱰᱮ ᱠᱚ ᱵᱮᱱᱟᱣᱟ ᱚᱵᱷᱨᱚᱠᱚᱱᱤ᱾ ᱚᱵᱷᱨᱚᱠᱚᱱᱤ᱾ ᱟᱯᱮ ᱠᱚ ᱞᱟᱜᱟ ᱠᱟᱛᱮ ᱱᱚᱰᱮ ᱠᱚ ᱵᱮᱱᱟᱣᱟ ᱢᱚᱭᱩᱨ ᱡᱷᱚᱨᱱᱟ᱾ ᱢᱚᱭᱩᱨ ᱡᱷᱚᱨᱱᱟ᱾ ᱢᱟ ᱛᱟᱦᱞᱮ ᱫᱟᱫᱟ᱾ ᱵᱟᱝ, ᱵᱟᱝ, ᱵᱟᱵᱟ, ᱟᱞᱚᱢ ᱵᱟᱹᱜᱤᱭᱟᱞᱮᱭᱟ᱾ ᱵᱟᱝ, ᱵᱟᱝ, ᱵᱟᱝ᱾ ᱛᱮᱦᱮᱧ ᱟᱞᱮᱭᱟᱜ ᱱᱚᱝᱠᱟᱱ ᱢᱩᱦᱤᱢ ᱫᱚ ᱥᱟᱡᱮᱱ ᱠᱟᱛᱮ ᱟᱢ ᱫᱚ ᱟᱞᱚᱢ ᱧᱤᱨ ᱵᱟᱹᱜᱤ ᱟᱞᱮᱭᱟ ᱵᱚᱠᱚᱧ, ᱟᱢ ᱫᱚ ᱟᱞᱚᱢ ᱧᱤᱨ ᱵᱟᱵᱟ, ᱵᱟᱵᱟ, ᱫᱟᱫᱟ, ᱤᱧ ᱫᱚ ᱵᱟᱹᱧ ᱜᱚᱲᱚ ᱫᱟᱲᱮᱭᱟᱯᱮᱭᱟ᱾ ᱤᱧ ᱫᱚ ᱵᱟᱹᱧ ᱜᱚᱲᱚ ᱫᱟᱲᱮᱭᱟᱯᱮᱭᱟ᱾ ᱤᱧ ᱫᱚ ᱠᱟᱬᱟ ᱦᱚᱲ ᱴᱷᱮᱱ ᱮᱵᱷᱮᱱ ᱥᱟᱠᱣᱟ ᱚᱨᱚᱝ ᱠᱟᱛᱮ ᱫᱚ ᱪᱮᱫ ᱦᱩᱭᱩᱜ ᱛᱤᱧᱟᱹ ᱫᱟᱫᱟ? ᱤᱧ ᱫᱚ ᱠᱟᱬᱟ ᱦᱚᱲ ᱴᱷᱮᱱ ᱟᱨᱥᱤ ᱟᱹᱠᱷᱨᱤᱧ ᱦᱮᱡ ᱟᱠᱟᱱ ᱞᱮᱠᱟᱧ ᱟᱹᱭᱠᱟᱹᱣ ᱮᱫᱟ᱾ ᱮ ᱵᱟᱵᱟ, ᱮ ᱵᱟᱵᱟ, ᱮ ᱵᱟᱵᱟ᱾ ᱵᱟᱵᱟ, ᱱᱚᱝᱠᱟᱱ ᱢᱩᱦᱤᱢ ᱫᱚᱥᱟ ᱨᱮᱫᱚ ᱟᱞᱚᱢ ᱵᱟᱹᱜᱤᱭᱟᱞᱮᱭᱟ᱾ ᱟᱢ ᱫᱚ ᱜᱚᱲᱚ ᱮᱢᱟ ᱞᱮᱜᱮ ᱢᱮ᱾ ᱵᱟᱝ! ᱟᱯᱮ ᱠᱚ ᱞᱟᱜᱟ ᱯᱮᱭᱟ ᱥᱮ ᱠᱚ ᱪᱮᱫ ᱯᱮᱭᱟ ᱵᱟᱹᱵᱩ, ᱚᱱᱟ ᱫᱚ ᱟᱯᱮᱭᱟᱜ ᱵᱮᱯᱟᱨ ᱠᱟᱱᱟ᱾ ᱮᱭᱟ, ᱤᱧ ᱫᱚ ᱵᱟᱹᱧ ᱜᱚᱲᱚ ᱫᱟᱲᱮᱭᱟᱯᱮᱭᱟ᱾ ᱮᱭᱟ, ᱩᱱᱟᱹᱜ ᱜᱮ ᱡᱩᱫᱤ ᱟᱢᱟᱜ ᱦᱚᱲ ᱨᱮᱱᱟᱜ ᱞᱟᱹᱠᱛᱤ ᱢᱮᱱᱟᱜᱼᱟ, ᱟᱯᱮ ᱨᱮᱱ ᱦᱚᱸᱛᱚ ᱫᱟᱹᱭ ᱛᱮᱧᱟᱝ ᱦᱟᱛᱚᱢ ᱠᱩᱢᱟᱹᱝ ᱢᱟᱢᱟ ᱢᱟᱢᱤ ᱢᱮᱱᱟᱜ ᱠᱚᱣᱟ᱾ ᱵᱟᱵᱟ, ᱵᱟᱵᱟ, ᱵᱟᱵᱟ᱾ ᱮᱭᱟ, ᱩᱱᱟᱹᱜ ᱜᱮ ᱡᱩᱫᱤ ᱦᱚᱲ ᱨᱮᱱᱟᱜ ᱞᱟᱹᱠᱛᱤ ᱢᱮᱱᱟᱜ ᱛᱟᱢᱟ, ᱟᱨ ᱱᱚᱣᱟ ᱚᱲᱟᱜ ᱨᱮ ᱫᱩᱲᱩᱵ ᱠᱟᱛᱮ ᱥᱳᱥᱟᱞ ᱢᱤᱰᱤᱭᱟ ᱨᱮ ᱟᱲᱟᱜ ᱢᱮ, ᱛᱟᱢᱟᱢ ᱫᱩᱱᱤᱭᱟᱹ ᱨᱮᱱ ᱦᱚᱲ ᱠᱚ ᱵᱩᱡᱷᱟᱹᱣ ᱧᱟᱢᱟ, ᱩᱱᱠᱩ ᱠᱚ ᱜᱚᱲᱚ ᱟᱢᱟ᱾ ᱤᱧ ᱵᱚᱭᱮᱥ ᱟᱠᱟᱱ ᱦᱚᱲ ᱜᱚᱲᱚ ᱨᱮᱱᱟᱜ ᱞᱟᱹᱠᱛᱤ ᱵᱟᱝ ᱯᱟᱲᱟᱜᱼᱟ᱾ ᱟᱨ ᱚᱱᱟ ᱵᱮᱜᱚᱨ ᱟᱢ ᱛᱚ ᱯᱟᱨᱜᱟᱱᱟ ᱠᱟᱱᱟ᱾ ᱵᱟᱝᱜᱮ᱾ ᱟᱢ ᱛᱚ ᱢᱤᱫᱴᱟᱝ ᱯᱟᱨᱜᱟᱱᱟ᱾ ᱟᱢ ᱫᱚ ᱟᱨᱚ ᱪᱮᱫ ᱤᱧ ᱜᱚᱲᱚ ᱟᱢᱟ? ᱟᱢ ᱫᱚ ᱪᱮᱫ ᱤᱧ ᱜᱚᱲᱚ ᱟᱢᱟ? ᱤᱧ ᱫᱚ ᱫᱩᱣᱟᱹᱨ ᱟᱲᱟᱜ ᱢᱮ, ᱤᱧ ᱫᱚ ᱪᱟᱞᱟᱜ ᱵᱟᱝ, ᱟᱞᱚᱢ ᱵᱟᱹᱜᱤᱭᱟᱞᱮ᱾ ᱤᱠᱟᱹ ᱠᱟᱹᱧ ᱢᱮ ᱯᱮᱲᱟ ᱵᱟᱵᱟ, ᱤᱠᱟᱹ ᱠᱟᱹᱧ ᱢᱮ᱾ ᱤᱧ ᱫᱚ ᱟᱹᱰᱤ ᱜᱟᱱᱤᱧ ᱨᱚᱲ ᱥᱮᱬᱤᱧ ᱠᱟᱱ ᱢᱮᱭᱟ, ᱟᱹᱰᱤ ᱜᱟᱱᱤᱧ ᱨᱚᱲ ᱵᱟᱹᱲᱤᱡ ᱠᱟᱱ ᱢᱮᱭᱟ᱾ ᱤᱱᱟᱹ ᱵᱮᱜᱚᱨ ᱤᱧ ᱫᱚ ᱥᱟᱹᱨᱤᱱ ᱯᱟᱨᱜᱟᱱᱟ ᱫᱚᱧ ᱵᱟᱝ ᱠᱟᱱᱟ᱾ ᱦᱮᱸ? ᱟᱢ ᱫᱚ ᱯᱟᱨᱜᱟᱱᱟ ᱫᱚ ᱵᱟᱝ ᱠᱟᱱᱟ? ᱵᱟᱝᱟ ᱯᱮᱲᱟ ᱵᱟᱵᱟ, ᱤᱧ ᱫᱚ ᱥᱟᱹᱨᱤᱱ ᱯᱟᱨᱜᱟᱱᱟ ᱫᱚ ᱵᱟᱝ ᱠᱟᱹᱱᱟᱹᱧ᱾ ᱛᱟᱦᱞᱮ ᱠᱷᱟᱱ ᱟᱢ ᱫᱚ? ᱠᱤᱪᱷᱩ ᱜᱤᱫᱽᱨᱟᱹ ᱜᱟᱛᱮ ᱠᱚ ᱩᱲᱟᱹᱱ ᱛᱮ ᱤᱧ ᱫᱚ ᱯᱟᱨᱜᱟᱱᱟ ᱠᱚ ᱵᱮᱱᱟᱣ ᱞᱤᱫᱤᱧᱟ᱾ ᱥᱟᱵᱟᱥ ᱵᱟᱹᱵᱩ, ᱥᱟᱵᱟᱥ᱾ ᱛᱮᱦᱮᱧ ᱟᱢ ᱞᱮᱠᱟᱱ ᱡᱩᱣᱟᱹᱱ ᱠᱚ ᱩᱠᱩ ᱠᱩᱢᱵᱽᱲᱩ ᱯᱮ ᱯᱟᱨᱜᱟᱱᱟᱜ ᱠᱟᱱ ᱠᱷᱟᱹᱛᱤᱨ ᱟᱵᱚ ᱥᱟᱶᱛᱟ ᱨᱮᱭᱟᱜ ᱡᱩᱜᱩᱫ ᱡᱩᱢᱤᱫ ᱥᱟᱱᱟᱢ ᱯᱮ ᱫᱷᱤᱸᱜᱟᱹᱞ ᱫᱷᱟᱥᱟᱞ ᱪᱟᱵᱟᱭᱮᱫ ᱛᱟᱵᱚᱱᱟ᱾ ᱱᱤᱛᱚᱜ ᱫᱚᱢ ᱵᱩᱡᱷᱟᱹᱣ ᱛᱤᱭᱳᱜ ᱫᱟᱲᱮᱭᱟᱜ ᱠᱟᱱᱟ? ᱟᱯᱮ ᱠᱚ ᱱᱳᱴᱤᱥ ᱟᱠᱟᱫ ᱯᱮᱭᱟ, ᱟᱯᱮ ᱠᱚ ᱪᱮᱫ ᱯᱮ ᱞᱟᱹᱜᱤᱫ? ᱟᱯᱮ ᱠᱚ ᱞᱟᱜᱟ ᱠᱟᱛᱮ ᱱᱚᱰᱮ ᱠᱚ ᱵᱮᱱᱟᱣᱟ ᱚᱵᱷᱨᱚ ᱠᱷᱚᱱᱤ, ᱥᱚᱱᱟ ᱠᱷᱚᱱᱤ, ᱱᱚᱰᱮ ᱠᱚ ᱵᱮᱱᱟᱣᱟ ᱢᱚᱭᱩᱨ ᱡᱷᱚᱨᱱᱟ᱾ ᱱᱤᱛᱚᱜ ᱫᱚᱢ ᱵᱩᱡᱷᱟᱹᱣ ᱛᱤᱭᱳᱜ ᱫᱟᱲᱮᱭᱟᱜ ᱠᱟᱱᱟ ᱟᱵᱚᱣᱟᱜ ᱡᱩᱢᱤᱫ ᱨᱮᱱᱟᱜ ᱞᱟᱹᱠᱛᱤ ᱫᱚ ᱪᱮᱫᱟᱜ? ᱱᱤᱛᱚᱜ ᱫᱚᱢ ᱵᱩᱡᱷᱟᱹᱣ ᱛᱤᱭᱳᱜ ᱫᱟᱲᱮᱭᱟᱜ ᱠᱟᱱᱟ ᱥᱟᱱᱛᱟᱲ ᱠᱚᱣᱟᱜ ᱡᱩᱜᱩᱫ ᱨᱮᱱᱟᱜ ᱞᱟᱹᱠᱛᱤ ᱫᱚ ᱪᱮᱫᱟᱜ? ᱥᱚᱱᱛᱚᱨᱚᱜ ᱯᱮ ᱵᱟᱹᱵᱩ᱾ ᱮᱭᱟ, ᱱᱩᱭ ᱟᱯᱮ ᱨᱮᱱ ᱜᱚᱰᱮᱛ ᱵᱟᱵᱟ ᱧᱮᱞᱮ ᱢᱮ, ᱟᱭᱟᱜ ᱜᱷᱟᱹᱴᱤ ᱟᱨ ᱟᱭᱟᱜ ᱴᱚᱨᱚᱰᱟᱝ, ᱟᱨ ᱟᱭᱟᱜ ᱜᱷᱟᱹᱴᱤ ᱨᱮ ᱛᱮᱦᱮᱧ ᱮᱴᱟᱜ ᱦᱚᱲᱟᱜ ᱴᱚᱨᱚᱰᱟᱝ᱾ ᱚᱱᱟᱛᱮ ᱜᱟᱨᱡᱟᱣ ᱠᱟᱛᱮ ᱢᱮᱱ ᱫᱟᱲᱮᱭᱟᱜ ᱠᱟᱱᱟ, ᱤᱧᱟᱹᱜ ᱜᱷᱟᱹᱴᱤ ᱨᱮ ᱚᱠᱚᱭᱟᱜ ᱴᱚᱨᱚᱰᱟᱝ? ᱮᱭᱟ ᱵᱟᱹᱵᱩ, ᱟᱢ ᱞᱮᱠᱟᱱ ᱡᱩᱣᱟᱹᱱ ᱠᱚ ᱥᱟᱶᱛᱮ ᱛᱮᱦᱮᱧ ᱛᱟᱢᱟᱢ ᱥᱟᱱᱛᱟᱲ ᱠᱚ ᱩᱭᱦᱟᱹᱨ ᱞᱟᱜᱟᱣ ᱵᱚᱱᱟ᱾ ᱟᱯᱮ ᱨᱮᱱ ᱱᱩᱭ ᱜᱚᱰᱮᱛ ᱵᱟᱵᱟᱣᱟᱜ ᱱᱚᱣᱟ ᱜᱷᱟᱹᱴᱤ ᱟᱨ ᱟᱵᱚ ᱥᱟᱱᱛᱟᱲ ᱠᱚᱣᱟᱜ ᱫᱚᱥᱟ ᱱᱤᱛᱚᱜ ᱥᱚᱢᱟᱱ ᱜᱮᱭᱟ᱾ ᱢᱮᱱᱫᱚ ᱟᱵᱚᱣᱟᱜ ᱚᱛ ᱦᱟᱥᱟ ᱠᱷᱚᱱ ᱡᱩᱫᱤ ᱠᱚ ᱩᱪᱪᱷᱮᱫ ᱵᱚᱱᱟ, ᱟᱵᱚᱣᱟᱜ ᱫᱷᱚᱨᱚᱢ ᱠᱚᱨᱚᱢ ᱞᱟᱭᱼᱞᱟᱠᱪᱟᱨ ᱮᱱᱮᱡ ᱥᱮᱨᱮᱧ ᱥᱟᱱᱟᱢ ᱟᱫ ᱪᱟᱵᱟ ᱩᱛᱟᱹᱨᱚᱜᱼᱟ᱾ ᱮᱭᱟ ᱵᱟᱹᱵᱩ, ᱟᱵᱚ ᱛᱮᱦᱮᱧ ᱩᱭᱦᱟᱹᱨ ᱞᱟᱜᱟᱣ ᱵᱚᱱᱟ᱾ ᱥᱟᱱᱟᱢ ᱠᱚ ᱛᱮᱦᱮᱧ ᱩᱭᱦᱟᱹᱨ ᱠᱟᱛᱮ ᱧᱮᱞ ᱯᱮ, ᱟᱵᱚᱨᱮᱱ ᱟᱹᱜᱤᱞ ᱦᱟᱯᱲᱟᱢ ᱠᱚ ᱡᱚᱠᱷᱚᱱ ᱪᱩᱨᱩᱡ ᱪᱟᱣᱞᱮ ᱥᱤᱢ ᱵᱩᱥᱟᱹᱜ ᱟᱛᱮᱫ ᱟᱹᱛᱩ ᱠᱚ ᱪᱤᱭᱟᱹ ᱞᱮᱫᱟ, ᱩᱱ ᱨᱮᱜᱮ ᱫᱷᱚᱨᱚᱢ ᱫᱟᱲᱮ ᱛᱮᱠᱚ ᱛᱮᱵᱟ ᱛᱤᱭᱳᱜ ᱫᱟᱲᱮᱭᱟᱜ ᱛᱟᱦᱮᱸᱫ᱾ ᱱᱤᱛ ᱩᱭᱦᱟᱹᱨ ᱠᱟᱛᱮ ᱵᱚᱱ ᱧᱮᱞ ᱢᱟ, ᱡᱟᱦᱟᱸ ᱡᱟᱦᱟᱸ ᱮᱨᱤᱭᱟ ᱨᱮ ᱥᱟᱱᱛᱟᱲ ᱠᱚ ᱢᱮᱱᱟᱜ ᱠᱚᱣᱟ, ᱚᱸᱰᱮ ᱜᱮ ᱫᱷᱚᱱ ᱫᱩᱨᱤᱵ ᱛᱮ ᱯᱮᱨᱮᱡ ᱢᱮᱱᱟᱜᱼᱟ᱾ ᱟᱨ ᱱᱩᱠᱩ ᱥᱟᱭᱮᱱᱴᱤᱥᱴ ᱢᱮᱱᱫᱚ ᱥᱟᱬᱮᱥᱤ ᱦᱚᱞᱟ ᱢᱟᱦᱱᱫᱮᱨ ᱦᱮᱡ ᱠᱟᱛᱮ ᱠᱚ ᱢᱮᱱᱫᱟ, ᱱᱚᱰᱮ ᱚᱵᱷᱨᱚ ᱢᱮᱱᱟᱜᱼᱟ, ᱱᱚᱰᱮ ᱠᱚᱭᱞᱟ ᱢᱮᱱᱟᱜᱼᱟ, ᱱᱚᱰᱮ ᱫᱷᱤᱨᱤ ᱢᱮᱱᱟᱜᱼᱟ, ᱟᱯᱮ ᱫᱚ ᱩᱪᱪᱷᱮᱫᱚᱜ ᱞᱟᱜᱟᱣ ᱯᱮᱭᱟ᱾ ᱢᱮᱱᱠᱷᱟᱱ ᱵᱟᱝ, ᱱᱚᱣᱟ ᱫᱚ ᱵᱟᱵᱚᱱ ᱪᱟᱞᱟᱣ ᱦᱚᱪᱚᱣᱟᱜᱼᱟ᱾ ᱮ ᱵᱟᱹᱵᱩ, ᱛᱮᱦᱮᱧ ᱥᱚᱝᱵᱤᱫᱷᱟᱱ ᱯᱟᱲᱦᱟᱣ ᱞᱟᱜᱟᱣ ᱵᱚᱱᱟ, ᱥᱚᱝᱵᱤᱫᱷᱟᱱ ᱩᱨᱩᱢ ᱞᱟᱜᱟᱣ ᱵᱚᱱᱟ, ᱟᱵᱚᱣᱟᱜ ᱦᱚᱠ ᱟᱹᱭᱫᱟᱹᱨ ᱧᱮᱞ ᱩᱨᱩᱢ ᱠᱟᱛᱮ ᱚᱱᱟ ᱧᱟᱢ ᱞᱟᱹᱜᱤᱫ ᱞᱟᱹᱲᱦᱟᱹᱭ ᱞᱟᱜᱟᱣ ᱵᱚᱱᱟ᱾ ᱟᱨ ᱚᱱᱟ ᱦᱚᱸ ᱡᱩᱫᱤ ᱵᱟᱵᱚᱱ ᱫᱟᱲᱮᱭᱟᱜᱼᱟ, ᱟᱵᱚ ᱫᱚᱠᱚ ᱞᱟᱜᱟ ᱰᱤᱜᱽᱞᱟᱹᱣ ᱵᱚᱱᱟ᱾ ᱮᱱ ᱦᱤᱞᱳᱜ ᱫᱚ ᱚᱠᱚᱭ ᱪᱮᱫ ᱮᱢ ᱢᱮᱛᱟᱭᱟ? ᱟᱵᱚᱣᱟᱜ ᱜᱷᱟᱹᱴᱤ ᱢᱮᱱᱫᱚ ᱟᱵᱚᱨᱮᱱ ᱟᱹᱜᱤᱞ ᱦᱟᱯᱲᱟᱢ ᱠᱚᱣᱟᱜ ᱛᱮᱭᱟᱨ ᱚᱛ ᱦᱟᱥᱟ ᱠᱷᱚᱱ ᱡᱩᱫᱤ ᱠᱚ ᱞᱟᱜᱟ ᱥᱮ ᱠᱚ ᱩᱪᱪᱷᱮᱫ ᱵᱚᱱᱟ, ᱛᱚᱵᱮ ᱩᱭᱦᱟᱹᱨ ᱨᱮᱵᱚᱱ ᱫᱚᱦᱚ ᱠᱟᱜ ᱢᱟ, ᱦᱟᱯᱮᱱ ᱫᱤᱱ ᱨᱮ ᱟᱵᱚᱨᱮᱱ ᱯᱚᱯᱚᱝᱲᱟ ᱠᱚ ᱢᱚᱪᱟ ᱠᱷᱚᱱ ᱩᱰᱩᱠᱚᱜ ᱜᱮᱭᱟ ᱜᱟᱨᱡᱟᱣ ᱟᱲᱟᱝ᱾ ᱤᱧᱟᱹᱜ ᱜᱷᱟᱹᱴᱤ ᱨᱮ ᱚᱠᱚᱭᱟᱜ ᱴᱚᱨᱚᱰᱟᱝ? ᱤᱧᱟᱹᱜ ᱜᱷᱟᱹᱴᱤ ᱨᱮ ᱚᱠᱚᱭᱟᱜ ᱴᱚᱨᱚᱰᱟᱝ? ᱟᱹᱵᱤᱱᱟᱜ ᱚᱠᱛᱚ ᱫᱚ ᱪᱟᱵᱟ ᱟᱠᱟᱱᱟ᱾